ᱦᱮᱸ, ᱵᱚᱞᱮ ᱢᱤᱫ ᱫᱷᱟᱥᱟ ᱨᱮ ᱯᱮ ᱦᱚᱲ ᱵᱚᱱ ᱛᱟᱦᱮᱱ ᱠᱷᱟᱱ ᱫᱚ ᱚᱱᱟ ᱫᱚ ᱟᱨᱚ ᱜᱮ ᱵᱷᱟᱜᱮ᱾ ᱪᱮᱫᱟᱜ ᱚᱱᱟ ᱫᱚ, ᱦᱮᱸ, ᱯᱮ ᱦᱚᱲ ᱛᱮᱵᱚᱱ ᱜᱚᱞᱯᱚ ᱞᱮᱠᱷᱟᱡ ᱫᱚ ᱵᱚᱞᱮ ᱡᱷᱟᱢᱮᱞᱟ ᱠᱚ ᱢᱟᱨᱟᱜᱼᱟ ᱥᱮ ᱚᱠᱟ ᱠᱚ ᱮᱲᱮᱭᱟᱜ ᱠᱚ ᱥᱟᱹᱨᱤᱭᱟᱜ ᱠᱚ ᱥᱟᱱᱟᱢᱟᱜ ᱩᱰᱩᱝᱚᱜᱼᱟ ᱥᱮ ᱵᱟᱝ, ᱚᱱᱟᱜᱮ᱾ ᱚᱱᱟ ᱢᱟ ᱵᱮᱥ ᱠᱟᱛᱷᱟ ᱜᱮ ᱢᱮᱱᱮᱫᱼᱟ᱾ ᱟᱪᱪᱷᱟ, ᱴᱷᱤᱠ ᱜᱮᱭᱟ, ᱚᱱᱟ ᱠᱷᱟᱴᱚ ᱢᱟᱪᱷᱟ ᱧᱚᱜ ᱞᱤᱧ ᱨᱚᱲ ᱮᱫᱟ, ᱦᱮᱸ? ᱢᱟ ᱨᱚᱲ ᱵᱮᱱ, ᱪᱮᱫ ᱵᱮᱱ ᱨᱚᱲᱟ? ᱦᱮᱸ᱾ ᱟᱪᱪᱷᱟ, ᱪᱮᱫ ᱞᱮᱠᱟ, ᱦᱮᱸ? ᱟᱫᱚ ᱥᱮᱫᱟᱭ ᱦᱟᱲᱟᱢ ᱪᱮᱫ ᱞᱮᱠᱟ ᱠᱚ ᱜᱚᱞᱯᱚ ᱵᱟᱲᱟ ᱟᱠᱟᱫ, ᱚᱱᱟ ᱠᱚ ᱜᱷᱚᱴᱚᱱᱟ ᱫᱚ ᱵᱟᱥᱛᱚᱵ ᱜᱷᱚᱴᱚᱱᱟ ᱠᱟᱱᱟ ᱥᱮ ᱥᱟᱹᱨᱤᱱᱟᱜ ᱜᱷᱚᱴᱚᱱᱟ ᱠᱟᱱᱟ? ᱡᱮᱢᱚᱱ ᱱᱤᱭᱟᱹ ᱫᱷᱟᱹᱨᱛᱤ ᱵᱮᱱᱟᱣ ᱵᱟᱵᱚᱫ ᱛᱮ, ᱦᱮᱸ, ᱥᱮ ᱟᱵᱚᱨᱮᱱ ᱥᱤᱨᱡᱚᱱᱤᱭᱟᱹ ᱥᱨᱤᱥᱴᱤ ᱵᱟᱵᱚᱫ ᱛᱮ, ᱥᱮ ᱵᱤᱜᱽᱜᱟᱱ ᱞᱮᱠᱟ ᱛᱮᱫᱚ ᱥᱮᱨᱚᱠᱚᱢ ᱫᱚ ᱦᱚᱭᱛᱳ ᱟᱭᱢᱟ ᱫᱚ ᱵᱟᱹᱞᱤᱧ ᱯᱨᱚᱢᱟᱱ ᱫᱟᱲᱮᱜ ᱜᱮᱭᱟ, ᱳᱨ ᱢᱚᱫᱽᱫᱷᱮ ᱱᱟᱥᱮ ᱱᱟᱥᱮ᱾ ᱟᱫᱚ ᱫᱤᱭᱮ, ᱟᱫᱚ ᱪᱮᱫ ᱱᱤᱭᱟᱹ ᱠᱚᱫᱚ ᱵᱟᱥᱛᱚᱵ ᱜᱷᱚᱴᱚᱱᱟ ᱠᱟᱱᱟ ᱥᱮ ᱥᱟᱹᱨᱤᱱᱟᱜ ᱜᱷᱚᱴᱚᱱᱟ ᱠᱟᱱᱟ? ᱢᱚᱡᱽ ᱛᱮ ᱵᱟᱹᱞᱤᱧ ᱵᱩᱡᱷᱟᱹᱣ ᱧᱚᱜ ᱞᱮᱫᱟ ᱦᱚᱞᱮ᱾ ᱚ᱾ ᱵᱟᱝ, ᱱᱚᱜᱼᱚᱭ ᱡᱮᱴᱟ ᱠᱚ ᱞᱟᱹᱭᱮᱫ ᱠᱟᱱ ᱠᱚ, ᱢᱮᱱ ᱫᱟᱠᱚ ᱡᱮ ᱱᱤᱭᱟᱹ ᱫᱷᱟᱹᱨᱛᱤ ᱵᱮᱱᱟᱣ ᱠᱟᱱᱟ ᱥᱮ ᱵᱟᱝ? ᱦᱮᱸ, ᱦᱮᱸ᱾ ᱟᱪᱪᱷᱟ, ᱴᱷᱤᱠ ᱜᱮᱭᱟ, ᱱᱤᱭᱟᱹ ᱢᱟ ᱟᱵᱚ ᱱᱚᱜᱼᱚᱭ ᱱᱚᱣᱟ ᱵᱮᱱᱟᱣ ᱠᱟᱱ ᱛᱟᱵᱚᱱ, ᱢᱮᱱᱟᱜ ᱵᱚᱱ ᱜᱮ᱾ ᱟᱫᱚ ᱡᱮ ᱠᱤᱥᱟᱹ ᱛᱷᱚᱲᱟ ᱠᱚ ᱦᱟᱱᱛᱮ ᱱᱟᱛᱮ ᱧᱚᱜ ᱠᱟᱱᱟ, ᱦᱮᱸ? ᱦᱮᱸ, ᱦᱮᱸ, ᱦᱮᱸ᱾ ᱦᱮᱸ, ᱠᱩᱫᱩᱢ ᱠᱚ, ᱠᱟᱹᱦᱱᱤ ᱠᱚ, ᱠᱤᱥᱟᱹ ᱠᱚ ᱛᱷᱚᱲᱟ ᱠᱚ ᱦᱟᱱᱛᱮ ᱱᱟᱛᱮ ᱧᱚᱜ ᱠᱟᱱᱟ᱾ ᱫᱤᱭᱮ ᱱᱤᱭᱟᱹ ᱠᱚᱫᱚ ᱪᱮᱫ ᱞᱮᱠᱟ ᱵᱚᱞᱮ, ᱥᱚᱴᱷᱤᱠ ᱫᱚ ᱵᱚᱞᱮ ᱚᱠᱟᱴᱟᱜ ᱠᱟᱱᱟ? ᱦᱮᱸ, ᱚᱱᱟ ᱤᱥᱞᱟᱢ ᱛᱚᱨᱚᱯ ᱠᱷᱚᱡ ᱥᱮ ᱥᱟᱨᱱᱟ ᱛᱚᱨᱚᱯ ᱠᱷᱚᱡ ᱥᱮ ᱱᱚᱜᱼᱚᱭ ᱵᱟᱭᱵᱮᱞ ᱛᱚᱨᱚᱯ ᱠᱷᱚᱡ ᱥᱮ ᱩᱱᱠᱩ ᱥᱟᱹᱫᱷᱩ ᱛᱚᱨᱚᱯ ᱠᱷᱚᱡ ᱥᱮ ᱥᱤᱠᱷ ᱛᱚᱨᱚᱯ ᱠᱷᱚᱡ, ᱟᱫᱚ ᱚᱠᱟᱴᱟᱜ ᱠᱟᱱᱟ ᱴᱷᱤᱠ? ᱥᱮ ᱱᱚᱣᱟ ᱠᱟᱛᱷᱟ ᱢᱟᱵᱮᱱ ᱢᱮᱱ ᱠᱮᱫ, ᱢᱟ ᱟᱹᱰᱤ ᱡᱚᱛᱷᱟᱛ ᱠᱟᱛᱷᱟ ᱵᱮᱱ ᱢᱮᱱ ᱠᱮᱫᱟ᱾ ᱵᱚᱞᱮ ᱞᱤᱧ ᱢᱮᱱᱟ, ᱦᱳᱭ᱾ ᱦᱮᱸ, ᱢᱟ᱾ ᱱᱚᱣᱟ ᱫᱷᱟᱹᱨᱛᱤ ᱪᱮᱫ ᱞᱮᱠᱟᱛᱮ ᱥᱤᱨᱡᱟᱹᱣ ᱞᱮᱱᱟ ᱥᱮ ᱵᱟᱝ ᱥᱤᱨᱡᱟᱹᱣ ᱞᱮᱱᱟ, ᱪᱮᱫ ᱞᱮᱠᱟᱭᱮᱱᱟ? ᱦᱮᱸ, ᱟᱫᱚ ᱚᱱᱟ ᱫᱚ ᱟᱵᱚ ᱵᱚᱱ ᱵᱟᱰᱟᱭᱟ, ᱵᱟᱝ? ᱦᱮᱸ, ᱟᱫᱚ ᱪᱮᱫ ᱥᱚᱴᱷᱤᱠ ᱵᱟᱲᱟᱭ ᱦᱩᱭᱩᱜᱼᱟ? ᱪᱮᱫᱟᱜ ᱟᱭᱢᱟ ᱟᱭᱢᱟ ᱨᱚᱠᱚᱢ, ᱟᱭᱢᱟ ᱟᱭᱢᱟ ᱠᱚ ᱠᱩᱫᱩᱢ ᱠᱟᱹᱦᱱᱤ ᱠᱚ ᱤᱭᱟᱹ ᱠᱚᱨᱮ ᱵᱮᱱᱟᱣ ᱠᱟᱫᱟ ᱠᱚ᱾ ᱦᱮᱸ, ᱟᱹᱞᱤᱧ ᱫᱚ ᱛᱷᱚᱲᱟ ᱛᱷᱚᱲᱟ ᱜᱟᱱ ᱯᱮᱲᱟ ᱞᱮᱠᱟ ᱫᱷᱚᱨᱢᱚ ᱞᱤᱧ ᱟᱸᱡᱚᱢ ᱫᱟᱞᱤᱧ, ᱦᱮᱸ, ᱛᱷᱚᱲᱟ ᱜᱚᱱᱰᱚᱜᱳᱞ ᱞᱤᱧ ᱟᱹᱭᱠᱟᱹᱣ ᱮᱫᱟ᱾ ᱦᱮᱸ, ᱱᱩᱭ ᱫᱚᱭ ᱞᱟᱹᱭᱫᱟ ᱦᱟᱱᱠᱟ ᱟᱨ ᱱᱩᱭ ᱫᱚᱭ ᱞᱟᱹᱭ ᱠᱮᱫᱟ ᱱᱚᱝᱠᱟ᱾ ᱵᱟᱝ, ᱦᱮᱸ᱾ ᱟᱪᱪᱷᱟ, ᱴᱷᱤᱠ ᱢᱤᱫ ᱦᱚᱲ ᱫᱚ ᱟᱹᱞᱤᱧᱟᱜ ᱠᱟᱛᱷᱟ ᱟᱸᱡᱚᱢ ᱵᱮᱱ᱾ ᱦᱮᱸ ᱢᱟ᱾ ᱚᱱᱟ ᱵᱮᱱ ᱠᱩᱞᱤ ᱞᱤᱧᱟ, ᱴᱷᱤᱠ ᱜᱮᱭᱟ, ᱚᱱᱟ ᱛᱟᱞᱟᱨᱮ ᱞᱤᱧ ᱠᱩᱞᱤ ᱵᱮᱱᱟ ᱵᱮᱱ, ᱦᱳᱭ᱾ ᱦᱮᱸ ᱢᱟ᱾ ᱢᱚᱴᱷᱚ ᱛᱮ ᱱᱤᱭᱟᱹ ᱫᱷᱟᱹᱨᱛᱤ ᱨᱮ ᱚᱠᱚᱭ ᱵᱚᱱ ᱞᱟᱦᱟᱣᱟ ᱩᱱᱤ? ᱪᱤᱞᱤ ᱵᱚᱱ ᱞᱟᱦᱟᱣᱟ? ᱵᱚᱞᱮ ᱱᱤᱭᱟᱹ ᱫᱷᱟᱹᱨᱛᱤ ᱨᱮ ᱚᱠᱚᱭ ᱵᱚᱱ ᱞᱟᱦᱟᱣᱟ? ᱦᱳᱭ᱾ ᱚᱠᱚᱭ ᱢᱟᱱᱣᱟᱭ ᱞᱟᱦᱟᱣᱟ, ᱢᱟᱱᱮ ᱚᱠᱚᱭ ᱵᱚ ᱢᱟᱱᱣᱟ ᱵᱚ ᱞᱟᱦᱟᱣᱟ? ᱟᱵᱮᱱᱟᱜ ᱤᱭᱟᱹ ᱨᱮ? ᱵᱚᱞᱮ ᱟᱹᱞᱤᱧᱟᱜ ᱵᱟᱭᱵᱮᱞ ᱛᱚᱨᱚᱯ ᱠᱷᱚᱡ? ᱦᱮᱸ, ᱟᱵᱮᱱᱟᱜ ᱵᱟᱭᱵᱮᱞ ᱥᱮ ᱟᱵᱮᱱᱟᱜ ᱢᱚᱱᱮ ᱛᱚᱨᱚᱯ ᱠᱷᱚᱡ ᱥᱮ ᱡᱟᱦᱟᱱᱟᱜ ᱛᱚᱨᱚᱯ ᱠᱷᱚᱡ ᱜᱮ᱾ ᱚ, ᱦᱮᱸ, ᱥᱮ ᱵᱮᱫ ᱛᱚᱨᱚᱯ ᱠᱷᱚᱡ? ᱡᱟᱦᱟᱱᱟᱜ ᱛᱚᱨᱚᱯ ᱠᱷᱚᱡ ᱵᱮᱱ ᱞᱟᱹᱭ ᱫᱟᱲᱮᱭᱟᱜᱼᱟ, ᱟᱵᱮᱱᱟᱜ ᱤᱪᱪᱷᱟ᱾ ᱚ, ᱡᱟᱦᱟᱱᱟᱜ ᱛᱚᱨᱚᱯ ᱠᱷᱚᱡ ᱜᱮ ᱥᱮ ᱵᱟᱝ? ᱟᱫᱚ ᱞᱟᱹᱭ ᱫᱟᱲᱮᱭᱟᱜᱼᱟ ᱵᱮᱱ᱾ ᱦᱮᱸ, ᱵᱚᱞᱮ ᱠᱚ ᱞᱟᱹᱭᱟ, ᱵᱤᱜᱽᱜᱟᱱ ᱛᱚᱨᱚᱯ ᱠᱷᱚᱡ ᱫᱚᱠᱚ ᱞᱟᱹᱭᱟ ᱠᱚ ᱡᱮ ᱦᱟᱹᱲᱩ ᱠᱷᱚᱡ ᱠᱚ ᱦᱚᱲ ᱟᱠᱟᱱᱟ᱾ ᱦᱮᱸ, ᱦᱚᱲ ᱜᱮ ᱵᱚᱞᱮ ᱟᱹᱫᱤᱢ ᱡᱩᱜᱽ ᱨᱮᱱ ᱠᱟᱱᱟ ᱠᱚ, ᱟᱨ ᱦᱚᱲ ᱜᱮ ᱵᱚᱞᱮ ᱟᱹᱰᱤ ᱫᱤᱱ ᱠᱷᱚᱡ ᱜᱮ ᱢᱮᱱᱟᱜ ᱠᱚᱣᱟ ᱵᱚᱞᱮ ᱦᱚᱲ ᱜᱮ᱾ ᱦᱮᱸ, ᱟᱵᱚ ᱥᱟᱱᱛᱟᱲ ᱜᱮ ᱥᱮ ᱫᱤᱠᱩ? ᱥᱟᱱᱛᱟᱲ ᱥᱮ ᱫᱤᱠᱩ? ᱦᱮᱸ, ᱟᱫᱚ ᱛᱚᱠᱷᱚᱱ ᱫᱚ ᱡᱟᱹᱛ ᱠᱚ ᱛᱚ ᱵᱟᱝ ᱛᱟᱦᱮᱸ ᱠᱟᱱᱟ, ᱛᱤᱱ ᱟᱱᱟ ᱠᱚ ᱦᱚᱲ ᱠᱚ ᱥᱟᱸᱜᱮᱭᱮᱱᱟ, ᱫᱤᱭᱮ ᱡᱟᱹᱛ ᱠᱚ ᱵᱷᱮᱜᱟᱨ ᱠᱮᱫᱟ, ᱥᱮ ᱡᱟᱹᱛ ᱠᱚ ᱥᱮ ᱫᱷᱚᱨᱢᱚ ᱠᱚ ᱛᱚᱠᱷᱚᱱ ᱠᱚ ᱵᱷᱮᱜᱟᱨ ᱠᱮᱫᱟ᱾ ᱟᱨ ᱵᱟᱠᱷᱟᱡ ᱛᱚᱠᱷᱚᱱ ᱫᱚ ᱚᱠᱚᱭ ᱜᱮ ᱵᱟᱵᱚᱱ ᱞᱟᱹᱭ ᱫᱟᱲᱮᱭᱟᱜᱼᱟ ᱡᱮ ᱱᱩᱠᱩ ᱠᱚ ᱞᱟᱦᱟ ᱜᱮᱭᱟ ᱥᱮ ᱦᱟᱹᱱᱠᱩ ᱠᱚ ᱞᱟᱦᱟ ᱜᱮᱭᱟ᱾ ᱟᱫᱚ ᱚᱱᱟ ᱜᱮᱪᱚ ᱞᱤᱧ ᱞᱟᱹᱭ, ᱟᱹᱞᱤᱧ ᱞᱤᱧ ᱠᱩᱞᱤᱭᱮᱫ ᱵᱤᱱ, ᱚᱠᱚᱭ ᱡᱟᱹᱛ ᱵᱚᱱ ᱞᱟᱦᱟᱣᱟ, ᱫᱤᱠᱩ ᱥᱮ ᱟᱵᱚ ᱥᱟᱱᱛᱟᱲ? ᱚᱱᱟ ᱜᱮᱛᱚ ᱟᱹᱞᱤᱧ ᱦᱚᱸ ᱴᱷᱤᱠ ᱢᱚᱛᱚᱱ ᱛᱮ ᱪᱤᱠᱟ ᱞᱤᱧ ᱞᱟᱹᱭ ᱫᱟᱲᱮᱭᱟᱜᱼᱟ? ᱟᱹᱞᱤᱧ ᱫᱚᱞᱤᱧ ᱵᱟᱲᱟᱭᱟ ᱡᱮ ᱥᱚᱵ ᱥᱚᱢᱚᱭ ᱟᱵᱚ ᱦᱚᱲ ᱠᱚ ᱞᱟᱹᱭᱟ ᱠᱚ ᱡᱮ ᱟᱵᱚ ᱦᱚᱲ ᱥᱟᱱᱛᱟᱲ ᱜᱮᱵᱚᱱ ᱞᱟᱦᱟᱣᱟ, ᱚᱱᱠᱟ ᱠᱚ ᱞᱟᱹᱭᱟ ᱠᱚ᱾ ᱟᱪᱪᱷᱟ, ᱦᱚᱲ ᱠᱚ ᱞᱟᱹᱭᱟ ᱥᱮ? ᱦᱮᱸ, ᱦᱮᱸ᱾ ᱛᱟᱨᱯᱚᱨᱮ ᱞᱟᱹᱭ ᱫᱚ ᱡᱟᱦᱟᱸᱭ ᱜᱮᱠᱚ ᱞᱟᱹᱭ ᱫᱟᱲᱮᱭᱟᱜᱼᱟ᱾ ᱱᱚᱛᱮ ᱟᱸᱡᱚᱢ ᱢᱮ, ᱞᱟᱹᱭ ᱫᱚ ᱡᱟᱦᱟᱸᱭ ᱜᱮᱠᱚ ᱞᱟᱹᱭ ᱫᱟᱲᱮᱭᱟᱜᱼᱟ, ᱟᱵᱮᱱ ᱵᱮᱱ ᱞᱟᱹᱭ ᱫᱟᱲᱮᱭᱟᱜᱼᱟ, ᱟᱹᱞᱤᱧ ᱞᱤᱧ ᱞᱟᱹᱭ ᱫᱟᱲᱮᱭᱟᱜᱼᱟ, ᱡᱟᱦᱟᱸᱭ ᱜᱮ ᱚᱠᱚᱭ ᱨᱚᱲ ᱫᱟᱲᱮᱭᱟᱜᱼᱟ ᱩᱱᱤ ᱜᱮ ᱞᱟᱹᱭ ᱫᱟᱲᱮᱭᱟᱜᱼᱟ, ᱞᱟᱹᱭ ᱢᱟ᱾ ᱦᱮᱸ ᱥᱮ ᱵᱟᱝ? ᱞᱟᱹᱭ ᱢᱮ, ᱞᱟᱹᱭ ᱵᱚᱞᱮ ᱫᱟᱲᱮᱭᱟᱜᱼᱟ᱾ ᱟᱵᱮᱱ ᱵᱟᱭᱵᱮᱞ ᱞᱮᱠᱟᱛᱮ ᱪᱮᱫ ᱞᱮᱠᱟᱭ ᱞᱟᱹᱭ ᱟᱵᱮᱱ ᱠᱟᱱᱟ? ᱡᱮ ᱵᱟᱭᱵᱮᱞ ᱵᱮᱱ ᱯᱟᱲᱦᱟᱣᱮᱫᱼᱟ, ᱵᱟᱭᱵᱮᱞ ᱞᱮᱠᱟᱛᱮ ᱪᱮᱫ ᱞᱮᱠᱟᱭ ᱞᱟᱹᱭ ᱟᱵᱮᱱ ᱠᱟᱱᱟ? ᱵᱟᱭᱵᱮᱞ ᱥᱮᱫ ᱞᱮᱠᱟ ᱛᱮᱫᱚ ᱪᱮᱫ ᱞᱮᱠᱟᱭ ᱞᱟᱹᱭᱫᱟ? ᱢᱮᱱᱫᱟ ᱡᱮ ᱯᱨᱚᱛᱷᱚᱢ ᱜᱚᱜᱚ ᱵᱟᱵᱟ ᱠᱤᱱ ᱛᱟᱦᱮᱸ ᱠᱟᱱ, ᱦᱮᱸ, ᱯᱨᱚᱛᱷᱚᱢ ᱜᱚᱜᱚ ᱵᱟᱵᱟ ᱠᱤᱱ ᱛᱟᱦᱮᱸ ᱠᱟᱱᱟ ᱚᱱᱟ ᱤᱭᱟᱹ ᱠᱚᱨᱮ ᱜᱮ, ᱦᱚᱭᱛᱳ ᱤᱭᱟᱹ ᱠᱚᱨᱮ ᱠᱤᱱ ᱛᱟᱦᱮᱸ ᱠᱟᱱᱟ, ᱵᱤᱨ ᱵᱩᱨᱩ ᱠᱚᱨᱮ᱾ ᱦᱮᱸ, ᱦᱮᱸ᱾ ᱵᱚᱞᱮ ᱦᱟᱹᱨᱭᱟᱹᱲ ᱵᱟᱜᱟᱱ ᱠᱚᱨᱮ ᱠᱤᱱ ᱛᱟᱦᱮᱸ ᱠᱟᱱᱟ᱾ ᱦᱮᱸ, ᱮᱫᱮᱱ ᱵᱟᱜᱽᱣᱟᱱ ᱠᱚᱨᱮ, ᱤᱱᱟᱹᱜᱮ᱾ ᱦᱮᱸ ᱢᱟ, ᱚᱱᱟ ᱢᱟᱞᱤᱧ ᱯᱟᱹᱛᱭᱟᱹᱣ ᱮᱱᱟ᱾ ᱟᱪᱪᱷᱟ, ᱮᱫᱮᱱ ᱵᱟᱜᱟᱱ ᱠᱚ ᱞᱟᱹᱭᱮᱫ ᱛᱟᱦᱮᱸ ᱠᱟᱱᱟ᱾ ᱟᱪᱪᱷᱟ, ᱚᱠᱚᱭ ᱡᱟᱱᱟᱢ ᱞᱮᱫ ᱠᱤᱱᱟ? ᱦᱚᱸ, ᱟᱫᱚ ᱡᱟᱦᱟᱸᱭᱮ ᱡᱟᱱᱟᱢ ᱞᱮᱫ ᱠᱤᱱ, ᱵᱚᱞᱮ ᱡᱟᱱᱟᱢ ᱫᱚ ᱵᱟᱝ ᱛᱮ, ᱡᱟᱦᱟᱸᱭ ᱵᱚᱞᱮ ᱤᱭᱟᱹ ᱞᱮᱫ ᱠᱤᱱ, ᱥᱤᱨᱡᱚᱱᱤᱭᱟᱹ ᱞᱮᱫ ᱠᱤᱱ, ᱥᱤᱨᱡᱚᱱᱤᱭᱟᱹ, ᱦᱮᱸ᱾ ᱟᱫᱚ ᱩᱱᱤ ᱫᱚ, ᱟᱵᱚ ᱢᱟᱱᱣᱟ ᱫᱚ ᱧᱩᱛᱩᱢ ᱫᱚ, ᱩᱱᱤ ᱫᱚ ᱧᱩᱛᱩᱢ ᱫᱚ ᱵᱟᱵᱚᱱ ᱮᱢ ᱫᱟᱲᱮᱭᱟᱭᱟ ᱥᱮ ᱵᱟᱝ? ᱩᱱᱤ ᱫᱚ ᱟᱵᱚ ᱠᱷᱚᱡ ᱞᱟᱹᱴᱩ ᱜᱮᱭᱟ, ᱦᱮᱸ, ᱢᱮᱱᱟᱭᱟ ᱥᱟᱹᱨᱤ ᱜᱮ, ᱦᱮᱸ, ᱩᱱᱤ ᱜᱮᱵᱚᱱ ᱰᱚᱵᱚᱜ ᱟᱭ ᱠᱟᱱᱟ᱾ ᱟᱵᱚ ᱢᱟᱱᱣᱟ ᱵᱚᱱ ᱧᱩᱛᱩᱢ ᱵᱟᱲᱟᱭᱟ᱾ ᱟᱫᱚ ᱪᱮᱫ ᱞᱮᱠᱟ ᱵᱷᱟᱜᱮ ᱵᱷᱟᱜᱮ ᱵᱚᱱ ᱧᱩᱛᱩᱢ ᱵᱟᱲᱟᱭᱟ? ᱚᱠᱚᱭ ᱫᱚᱭ ᱧᱩᱛᱩᱢ ᱵᱟᱲᱟᱭᱟ ᱢᱟᱨᱟᱝ ᱵᱩᱨᱩ, ᱦᱮᱸ, ᱚᱠᱚᱭ ᱫᱚ ᱤᱥᱥᱚᱨ, ᱚᱠᱚᱭ ᱫᱚ ᱟᱞᱞᱟ, ᱚᱠᱚᱭ ᱫᱚ ᱭᱟᱦᱳᱵᱟ, ᱚᱠᱚᱭ ᱫᱚ ᱨᱟᱵᱵᱟ᱾ ᱵᱚᱞᱮ ᱚᱱᱠᱟ ᱜᱮ ᱟᱭᱢᱟ ᱨᱚᱠᱚᱢ᱾ ᱚᱠᱚᱭ, ᱦᱮᱸ᱾ ᱱᱚᱛᱮ ᱟᱸᱡᱚᱢ ᱵᱮᱱ, ᱦᱳᱭ᱾ ᱦᱮᱸ, ᱢᱟ᱾ ᱥᱮᱫᱟᱭ ᱠᱷᱚᱱ ᱫᱷᱚᱨᱚᱢ ᱫᱚ ᱢᱤᱫᱴᱮᱡ ᱜᱮ ᱛᱟᱦᱮᱸ ᱠᱟᱱᱟ, ᱵᱟᱰᱟᱭ? ᱟᱫᱚ ᱫᱷᱚᱨᱚᱢ ᱫᱚ ᱵᱟᱝ ᱛᱟᱦᱮᱸ ᱠᱟᱱᱟ ᱥᱟᱨᱱᱟ, ᱵᱟᱝ ᱛᱟᱦᱮᱸ ᱠᱟᱱᱟ ᱥᱟᱹᱨᱤ ᱫᱷᱚᱨᱚᱢ, ᱱᱟ ᱵᱟᱝ ᱛᱟᱦᱮᱸ ᱠᱟᱱᱟ ᱤᱥᱟᱹᱭ ᱫᱷᱚᱨᱚᱢ, ᱱᱟ ᱵᱟᱝ ᱛᱟᱦᱮᱸ ᱠᱟᱱᱟ ᱡᱟᱦᱟᱱ ᱫᱷᱚᱨᱚᱢ ᱜᱮ᱾ ᱦᱮᱸ᱾ ᱛᱚᱵᱮ ᱡᱟᱵ ᱛᱟᱠ ᱱᱤᱭᱟᱹ ᱫᱷᱟᱹᱨᱛᱤ ᱨᱮ ᱡᱚ ᱛᱟᱦᱮᱸ ᱠᱟᱱᱟ, ᱟᱵᱚ ᱫᱚ ᱟᱹᱫᱤᱢ ᱡᱟᱹᱛ ᱠᱟᱱᱟ ᱵᱚᱱ, ᱦᱮᱸ ᱥᱮ ᱵᱟᱝ? ᱦᱮᱸ, ᱵᱚᱞᱮ ᱟᱵᱚ ᱫᱚ ᱟᱹᱫᱤᱵᱟᱹᱥᱤ ᱠᱟᱱᱟ ᱵᱚᱱ᱾ ᱦᱮᱸ, ᱵᱟᱝ? ᱟᱹᱰᱤ ᱯᱟᱹᱦᱤᱞ ᱠᱷᱚᱡ ᱟᱹᱫᱤᱢ ᱡᱟᱹᱛ᱾ ᱟᱹᱰᱤ ᱫᱤᱱ ᱠᱷᱚᱱ᱾ ᱛᱚᱵᱮ ᱟᱹᱫᱤᱵᱟᱹᱥᱤ ᱫᱚ ᱚᱠᱟ ᱨᱮᱠᱚ ᱯᱩᱡᱟᱹᱜᱼᱟ? ᱟᱹᱰᱤ ᱫᱤᱱ ᱨᱮᱱ ᱦᱚᱲ ᱫᱚ ᱚᱠᱟ ᱨᱮᱠᱚ ᱯᱩᱡᱟᱹᱜ ᱠᱟᱱ ᱛᱟᱦᱮᱱᱟ? ᱚᱠᱟ ᱨᱮᱠᱚ ᱯᱩᱡᱟᱹᱜᱼᱟ? ᱚᱸᱰᱮ ᱫᱩᱠ ᱵᱤᱯᱚᱫ ᱨᱮ ᱚᱱᱟ ᱤᱭᱟᱹ ᱠᱚᱨᱮ ᱠᱚ ᱯᱩᱡᱟᱹᱜ ᱠᱟᱱ ᱛᱟᱦᱮᱸᱫ ᱠᱚ᱾ ᱦᱮᱸ, ᱵᱤᱨ ᱵᱩᱨᱩ ᱠᱚᱨᱮ, ᱵᱤᱨ ᱵᱩᱨᱩ ᱠᱚᱨᱮ ᱡᱟᱦᱟᱸ ᱴᱷᱮᱡ ᱢᱤᱫᱴᱮᱱ ᱚᱱᱟ, ᱦᱮᱸ, ᱥᱛᱷᱟᱱ ᱠᱚ ᱵᱮᱱᱟᱣ ᱠᱟᱜᱼᱟ, ᱦᱮᱸ, ᱛᱷᱟᱱ ᱠᱚ ᱵᱮᱱᱟᱣ ᱠᱟᱜᱼᱟ, ᱥᱮ ᱚᱱᱟ ᱯᱤᱴ ᱠᱚ ᱢᱮᱛᱟᱜᱼᱟ, ᱥᱮ ᱯᱩᱡᱟᱹ ᱜᱮᱠᱚ ᱢᱮᱛᱟᱜᱼᱟ ᱚᱱᱟ᱾ ᱦᱮᱸ, ᱚᱸᱰᱮ ᱵᱤᱨ ᱵᱩᱨᱩ ᱢᱮᱛᱟᱜᱼᱟ ᱚᱱᱟ ᱫᱚ᱾ ᱦᱚᱭᱛᱳ ᱡᱟᱦᱟᱱ ᱛᱷᱟᱱᱤᱧ ᱞᱟᱹᱭ ᱠᱮᱫᱟ᱾ ᱪᱮᱫ ᱞᱮᱠᱟ? ᱦᱮᱸ, ᱦᱚᱭᱛᱳ ᱛᱷᱟᱱᱤᱧ ᱞᱟᱹᱭ ᱠᱮᱫᱟ, ᱦᱚᱭᱛᱳ ᱯᱤᱴ ᱤᱧ ᱞᱟᱹᱭ ᱠᱮᱫᱟ, ᱦᱮᱸ, ᱦᱚᱭᱛᱳ ᱢᱚᱱᱫᱤᱨ ᱤᱧ ᱞᱟᱹᱭ ᱠᱮᱫᱟ᱾ ᱟᱫᱚ ᱚᱱᱠᱟᱱ ᱡᱟᱭᱜᱟ ᱨᱮ ᱩᱱᱠᱩ ᱫᱚᱠᱚ ᱵᱮᱱᱟᱣ ᱠᱟᱛᱮ ᱠᱚ, ᱵᱚᱞᱮ ᱚᱱᱟ ᱵᱤᱨ ᱵᱩᱨᱩ ᱠᱚᱨᱮ ᱠᱚ ᱛᱟᱦᱮᱸ ᱠᱟᱱᱟ, ᱛᱚ ᱚᱸᱰᱮ ᱜᱮ ᱟᱫᱚ ᱢᱤᱫᱴᱮᱡ ᱡᱟᱦᱮᱨ ᱛᱷᱟᱱ ᱞᱮᱠᱟ ᱠᱚ ᱵᱮᱱᱟᱣ ᱠᱮᱫᱟ, ᱟᱫᱚ ᱚᱸᱰᱮ ᱠᱚ ᱯᱩᱡᱟᱹᱜ ᱟᱠᱚ᱾ ᱦᱳᱭ᱾ ᱟᱫᱚ ᱵᱚᱞᱮ ᱟᱹᱫᱤᱢ ᱦᱚᱲ ᱫᱚ ᱵᱤᱨ ᱵᱩᱨᱩ, ᱫᱟᱨᱮ ᱱᱟᱹᱲᱤ ᱚᱱᱟ ᱠᱚ ᱯᱩᱡᱟᱹᱣᱟᱜᱼᱟ, ᱪᱮᱫᱟᱜ ᱥᱮ ᱚᱱᱟ ᱠᱚ ᱦᱚᱭᱮ ᱧᱟᱢᱟ, ᱫᱟᱨᱮ ᱠᱷᱚᱡ ᱡᱚ ᱵᱚᱱ ᱧᱟᱢᱮᱫ ᱠᱟᱱ ᱛᱟᱦᱮᱱᱟ, ᱫᱟᱨᱮ ᱠᱷᱚᱡ ᱡᱟ ᱠᱤᱪᱷᱩ ᱡᱚᱛᱚ ᱵᱚᱱ ᱧᱟᱢᱮᱫ ᱠᱟᱱᱟ, ᱥᱮ ᱵᱟᱝ? ᱚᱱᱟ ᱡᱚᱢ ᱞᱟᱹᱜᱤᱫ ᱵᱚᱱ ᱧᱟᱢᱮᱫ ᱠᱟᱱ ᱛᱟᱦᱮᱱᱟ, ᱛᱮᱵᱚᱱ ᱯᱩᱡᱟᱹᱭᱮᱫ ᱠᱟᱱ ᱛᱟᱦᱮᱱᱟ᱾ ᱛᱚᱵᱮ ᱟᱹᱫᱤᱢ ᱦᱚᱲ ᱫᱚ ᱯᱨᱟᱠᱨᱤᱛᱤᱠ ᱠᱚ ᱯᱩᱡᱟᱹᱭᱟ᱾ ᱵᱤᱨ ᱵᱩᱨᱩ ᱨᱮ, ᱵᱤᱨ ᱨᱮᱠᱚ ᱯᱩᱡᱟᱹᱜ ᱟᱠᱚ, ᱫᱟᱨᱮ ᱵᱩᱴᱟᱹ ᱨᱮᱠᱚ ᱯᱩᱡᱟᱹᱜ ᱟᱠᱚ᱾ ᱚᱱᱟ ᱦᱚᱸ ᱡᱩᱨᱤ ᱥᱟᱨᱡᱚᱢ ᱵᱩᱴᱟᱹ ᱨᱮ ᱡᱟᱦᱮᱨ ᱛᱷᱟᱱ, ᱢᱟᱹᱡᱷᱤ ᱛᱷᱟᱱ ᱛᱟᱦᱮᱱ ᱛᱟᱠᱚᱣᱟ ᱩᱱᱠᱩᱣᱟᱜ ᱫᱚ᱾ ᱵᱚᱞᱮ ᱟᱹᱛᱩ ᱠᱚ ᱵᱮᱱᱟᱣ ᱠᱮᱫᱟ ᱥᱮ᱾ ᱟᱹᱛᱩ ᱫᱚ ᱪᱮᱫᱟᱜ? ᱟᱹᱛᱩ ᱠᱚ ᱵᱮᱱᱟᱣ ᱠᱮᱫ ᱠᱷᱟᱱ ᱫᱚ ᱢᱟᱹᱡᱷᱤ ᱦᱟᱲᱟᱢ ᱞᱟᱜᱟᱜᱼᱟ, ᱯᱟᱨᱟᱱᱤᱠ ᱞᱟᱜᱟᱜᱼᱟ, ᱡᱚᱜᱽ ᱢᱟᱹᱡᱷᱤ ᱞᱟᱜᱟᱜᱼᱟ, ᱡᱚᱜᱽ ᱯᱟᱨᱟᱱᱤᱠ ᱞᱟᱜᱟᱜᱼᱟ, ᱱᱟᱭᱠᱮ, ᱜᱚᱰᱮᱛ᱾ ᱛᱚᱵᱮ ᱩᱱᱠᱩ ᱜᱮᱠᱚ ᱢᱮᱛᱟ ᱠᱚᱣᱟ ᱟᱹᱫᱤᱢ ᱦᱚᱲ ᱫᱚ, ᱢᱟᱱᱮ ᱩᱱᱠᱩ ᱫᱚ ᱢᱟᱨᱮ ᱦᱚᱲ ᱠᱟᱱᱟ ᱠᱚ, ᱟᱹᱰᱤ ᱫᱤᱱ ᱠᱷᱚᱱᱟᱱ ᱦᱚᱲ ᱠᱟᱱ ᱛᱮᱠᱚ ᱚᱱᱟ ᱫᱚ ᱞᱟᱜᱟᱜᱼᱟ᱾ ᱵᱟᱯᱞᱟᱜ ᱟᱭ ᱵᱟᱠᱷᱟᱡ ᱪᱤᱠᱟᱛᱮ? ᱪᱮᱫ ᱞᱮᱠᱟᱭ ᱵᱟᱯᱞᱟᱜᱼᱟ? ᱢᱟᱹᱡᱷᱤ ᱯᱟᱨᱟᱱᱤᱠ ᱵᱟᱭ ᱛᱟᱦᱮᱱ ᱠᱷᱟᱡ, ᱡᱚᱜᱽ ᱢᱟᱹᱡᱷᱤ ᱱᱟᱭᱠᱮ ᱜᱚᱰᱮᱛ ᱵᱟᱭ ᱛᱟᱦᱮᱱ ᱠᱷᱟᱡ ᱪᱤᱠᱟᱛᱮᱭ ᱵᱟᱯᱞᱟᱜᱼᱟ? ᱚᱱᱟᱛᱮ ᱩᱱᱠᱩ ᱠᱚ ᱥᱤᱨᱡᱟᱹᱣ ᱠᱮᱫ ᱠᱚᱣᱟ᱾ ᱵᱟᱯᱞᱟ, ᱵᱷᱟᱸᱰᱟᱱ, ᱥᱤᱢᱟᱜ ᱛᱮᱱ ᱦᱩᱭᱩᱜᱼᱟ, ᱪᱷᱩᱛ, ᱪᱷᱟᱹᱴᱭᱟᱹᱨ, ᱚᱱᱟ ᱞᱟᱹᱜᱤᱫ ᱛᱮ ᱩᱱᱠᱩ ᱫᱚᱵᱚᱱ ᱫᱚᱦᱚ ᱟᱠᱟᱫ ᱠᱚᱣᱟ᱾ ᱟᱫᱚ ᱱᱤᱛᱚᱜ ᱫᱤᱱ ᱫᱤᱱ ᱛᱮ ᱮᱴᱟᱜ ᱡᱟᱹᱛᱤ ᱠᱚ ᱮᱦᱚᱵ, ᱮᱴᱟᱜ ᱡᱟᱹᱛᱤ ᱠᱚ ᱦᱮᱡ ᱤᱫᱤᱭᱮᱱ ᱛᱮ ᱫᱷᱚᱨᱚᱢ ᱠᱚ ᱟᱭᱢᱟ ᱵᱷᱮᱜᱟᱨ ᱮᱱᱟ᱾ ᱟᱫᱚ ᱠᱚ ᱢᱮᱱᱟ ᱟᱞᱮᱭᱟᱜ ᱞᱟᱹᱴᱩᱣᱟ, ᱛᱚᱵᱮ ᱟᱞᱮᱭᱟᱜ ᱞᱟᱹᱴᱩᱣᱟ᱾ ᱢᱚᱴᱷᱚ ᱛᱮ ᱱᱤᱭᱟᱹ ᱫᱷᱟᱹᱨᱛᱤ ᱨᱮ ᱚᱠᱚᱭᱮ ᱞᱟᱦᱟᱣᱟ ᱩᱱᱤᱭᱟᱜ ᱫᱷᱚᱨᱚᱢ ᱜᱮ ᱞᱟᱹᱴᱩᱣᱟ, ᱵᱩᱡᱷᱟᱹᱣ? ᱟᱫᱚ ᱥᱮ ᱪᱮᱫ ᱞᱮᱠᱟ ᱯᱮ ᱢᱮᱱᱫᱟ? ᱵᱟᱝ, ᱵᱟᱝ, ᱵᱟᱝ᱾ ᱟᱪᱪᱷᱟ, ᱦᱮᱸ, ᱟᱪᱪᱷᱟ, ᱟᱵᱮᱱᱟᱜ ᱦᱤᱥᱟᱹᱵ ᱛᱮᱫᱚ ᱴᱷᱤᱠ ᱞᱤᱧ ᱞᱟᱹᱭ, ᱴᱷᱤᱠ ᱵᱮᱱ ᱞᱟᱹᱭ ᱠᱮᱫᱟ᱾ ᱟᱨ ᱟᱹᱞᱤᱧᱟᱜ ᱦᱤᱥᱟᱹᱵ ᱛᱮᱫᱚ, ᱡᱚᱠᱷᱚᱱ ᱵᱟᱨᱭᱟ ᱜᱚᱜᱚ ᱵᱟᱵᱟ ᱠᱤᱱ ᱛᱟᱦᱮᱸ ᱠᱟᱱᱟ, ᱛᱚᱠᱷᱚᱱ ᱫᱚ ᱩᱱᱠᱤᱱ ᱫᱚ ᱫᱷᱚᱨᱚᱢ ᱨᱮᱫᱚ ᱩᱱᱟᱹᱜ ᱫᱚ ᱵᱟᱹᱠᱤᱱ ᱛᱟᱦᱮᱸ ᱠᱟᱱᱟ᱾ ᱛᱤᱱ ᱦᱟᱱᱮ, ᱜᱚᱢᱠᱮ, ᱫᱷᱚᱨᱚᱢ ᱫᱚ ᱵᱟᱝ ᱛᱟᱦᱮᱸ ᱠᱟᱱᱟ, ᱚᱱᱮᱧ ᱞᱟᱹᱭᱮᱫ ᱠᱟᱱ, ᱫᱷᱚᱨᱚᱢ ᱫᱚ ᱵᱟᱝ ᱛᱟᱦᱮᱸ ᱠᱟᱱᱟ ᱩᱱ ᱡᱚᱠᱷᱟᱡ ᱫᱚ᱾ ᱦᱮᱸ, ᱚᱱᱟᱜᱮ, ᱚᱱᱟ ᱤᱭᱟᱹᱛᱮ ᱚᱠᱚᱭ ᱜᱮ ᱵᱟᱠᱚ ᱞᱟᱹᱭ ᱫᱟᱲᱮᱭᱟᱜᱼᱟ, ᱵᱟᱨᱭᱟ ᱜᱚᱜᱚ ᱵᱟᱵᱟ ᱨᱮ ᱛᱚᱠᱷᱚᱱ ᱚᱠᱚᱭ ᱜᱮ ᱵᱟᱠᱚ ᱞᱟᱹᱭ ᱫᱟᱲᱮᱭᱟᱜᱼᱟ ᱡᱮ ᱦᱟᱱᱟ ᱫᱷᱚᱨᱚᱢ ᱛᱟᱦᱮᱸ ᱠᱟᱱᱟ ᱥᱮ ᱱᱤᱭᱟᱹ ᱫᱷᱚᱨᱚᱢ ᱛᱟᱦᱮᱸ ᱠᱟᱱᱟ, ᱚᱱᱟ ᱵᱟᱠᱚ ᱞᱟᱹᱭ ᱫᱟᱲᱮᱭᱟᱜᱼᱟ᱾ ᱱᱤᱭᱟᱹ ᱠᱚ ᱞᱟᱹᱭ ᱫᱟᱲᱮᱭᱟᱜᱼᱟ ᱡᱮ ᱡᱚᱠᱷᱚᱱ ᱦᱚᱲ ᱠᱚ ᱥᱟᱸᱜᱮᱭᱮᱱᱟ, ᱛᱚᱠᱷᱚᱱ ᱠᱷᱚᱡ ᱟᱵᱚ ᱦᱚᱲ ᱵᱚᱱ ᱵᱟᱪᱷᱟᱣ ᱠᱮᱫᱟ᱾ ᱱᱤᱭᱟᱹ ᱠᱚ ᱠᱟᱛᱷᱟ ᱫᱚ ᱮᱱᱟᱱ ᱨᱮᱜᱮ ᱞᱟᱹᱭ ᱠᱮᱫᱟᱹᱧ᱾ ᱱᱚᱛᱮ ᱟᱸᱡᱚᱢ ᱵᱮᱱ, ᱦᱮᱸ᱾ ᱦᱮᱸ, ᱦᱮᱸ᱾ ᱚᱱᱟ ᱜᱮᱪᱚ ᱢᱟᱞᱤᱧ ᱢᱮᱱᱮᱫ ᱠᱟᱱ᱾ ᱟᱵᱚ ᱢᱩᱫᱽ ᱨᱮ ᱜᱚᱜᱚ ᱵᱟᱵᱟ ᱫᱚ ᱚᱠᱚᱭ ᱥᱤᱨᱡᱟᱹᱣ ᱞᱮᱫ ᱠᱟᱱ, ᱪᱮᱫ ᱞᱮᱠᱟ ᱛᱮᱠᱤᱱ ᱥᱤᱨᱡᱟᱹᱣ ᱞᱮᱱᱟ? ᱟᱫᱚ ᱦᱳᱭ, ᱚᱱᱟ ᱜᱮ ᱚᱠᱚᱭ ᱥᱤᱨᱡᱟᱹᱣ ᱞᱮᱫ ᱠᱤᱱᱟ? ᱦᱮᱸ, ᱦᱳᱭ, ᱚᱱᱟ ᱜᱮ ᱛᱷᱚᱲᱟ ᱜᱚᱱᱰᱚᱜᱳᱞ ᱤᱧ ᱠᱟᱫᱟ᱾ ᱮᱴᱟᱜ ᱮᱴᱟᱜ ᱰᱟᱦᱟᱨ ᱥᱮᱫ ᱞᱮᱠᱟ ᱫᱚ ᱮᱴᱟᱜ ᱮᱴᱟᱜ ᱠᱚ ᱞᱟᱹᱭᱫᱟ, ᱱᱤᱭᱟᱹ ᱰᱟᱦᱟᱨ ᱥᱮᱫ ᱞᱮᱠᱟ ᱫᱚ ᱱᱤᱭᱟᱹ ᱠᱚ ᱡᱩᱫᱟᱹ᱾ ᱦᱮᱸ, ᱱᱚᱛᱮ ᱟᱫᱚ ᱟᱸᱡᱚᱢ ᱵᱤᱱ᱾ ᱦᱮᱸ᱾ ᱟᱵᱮᱱ ᱢᱟ ᱵᱟᱭᱵᱮᱞ ᱵᱤᱱ ᱯᱟᱲᱦᱟᱜ ᱠᱟᱱᱟ ᱥᱮ ᱵᱟᱝ? ᱦᱮᱸ᱾ ᱟᱵᱮᱱᱟᱜ ᱵᱟᱭᱵᱮᱞ ᱦᱤᱥᱟᱹᱵ ᱛᱮ ᱪᱮᱫ ᱮ ᱢᱮᱱᱫᱟᱭ? ᱚᱱᱟ ᱫᱚᱭ ᱞᱟᱹᱭᱫᱟ, ᱚᱱᱟᱛᱮ ᱮᱱᱟᱝ ᱨᱮᱞᱤᱧ ᱞᱟᱹᱭ ᱠᱮᱫᱟ, ᱟᱹᱞᱤᱧ ᱦᱚᱸ ᱱᱟᱥᱮᱭᱟᱜ ᱴᱟᱭᱤᱢ ᱵᱟᱹᱞᱤᱧ ᱧᱟᱢᱟ, ᱟᱵᱮᱱ ᱦᱚᱸ ᱱᱟᱥᱮᱭᱟᱜ ᱴᱟᱭᱤᱢ ᱵᱟᱵᱮᱱ ᱧᱟᱢᱟ, ᱵᱟᱠᱷᱟᱡ ᱱᱤᱭᱟᱹ ᱠᱚ ᱠᱤᱪᱷᱩ ᱫᱚ ᱞᱟᱹᱴᱩ ᱧᱚᱜ ᱜᱮᱭᱟ᱾ ᱟᱪᱪᱷᱟ, ᱴᱷᱤᱠ ᱜᱮᱭᱟ, ᱢᱚᱴᱟᱢᱩᱴᱤ ᱞᱟᱝ ᱜᱟᱞᱢᱟᱨᱟᱜᱼᱟ, ᱦᱮᱸ, ᱛᱷᱚᱠ ᱛᱷᱚᱠ, ᱦᱮᱸ᱾ ᱦᱮᱸ, ᱢᱚᱴᱟᱢᱩᱴᱤ, ᱵᱟᱠᱷᱟᱡ ᱱᱤᱛᱚᱜ ᱫᱚ ᱛᱷᱚᱲᱟ ᱟᱹᱭᱩᱵᱚᱜ ᱠᱟᱱᱟ ᱛᱚ᱾ ᱟᱫᱚ, ᱦᱮᱸ, ᱟᱫᱚ ᱵᱟᱭᱵᱮᱞ ᱛᱚᱨᱚᱯ ᱠᱷᱚᱱ ᱫᱚ ᱪᱮᱫ ᱮ ᱞᱟᱹᱭ ᱫᱟᱭ? ᱢᱮᱱᱫᱟᱭ ᱡᱮ, ᱦᱮᱸ, ᱦᱟᱥᱟ ᱨᱮᱱ ᱦᱚᱲᱮ ᱵᱮᱱᱟᱣ ᱠᱮᱫ ᱠᱤᱱᱟᱭ, ᱦᱟᱥᱟ ᱨᱮᱱ, ᱦᱟᱥᱟ ᱨᱮᱱ᱾ ᱦᱟᱥᱟ ᱨᱮᱱ ᱦᱚᱲ᱾ ᱦᱮᱸ, ᱦᱟᱥᱟ ᱨᱮᱱ ᱦᱚᱲᱮ ᱵᱮᱱᱟᱣ ᱠᱮᱫ ᱠᱤᱱᱟ, ᱩᱱᱠᱤᱱ ᱜᱮ ᱧᱩᱛᱩᱢ ᱠᱮᱫ ᱠᱤᱱᱟ ᱟᱫᱟᱢ ᱦᱟᱣᱟ, ᱥᱮ ᱟᱯᱮ ᱫᱚ ᱯᱤᱞᱪᱩ ᱦᱟᱲᱟᱢ ᱯᱤᱞᱪᱩ ᱵᱩᱰᱷᱤ ᱯᱮ ᱢᱮᱛᱟ ᱠᱤᱱ ᱠᱟᱱ᱾ ᱚᱸᱰᱮ ᱠᱷᱚᱱ᱾ ᱟᱪᱪᱷᱟ, ᱴᱷᱤᱠ ᱟᱪᱷᱮ᱾ ᱦᱮᱸ, ᱵᱩᱡᱷᱟᱹᱣ ᱠᱮᱫᱟᱞᱤᱧ᱾ ᱦᱮᱸ, ᱦᱮᱸ᱾ ᱵᱩᱡᱷᱟᱹᱣ ᱠᱮᱫᱟᱞᱤᱧ᱾ ᱟᱪᱪᱷᱟ, ᱚᱱᱟ ᱨᱮ ᱢᱤᱫᱴᱮᱱ ᱞᱤᱧ ᱠᱩᱞᱤ ᱵᱮᱱᱟ, ᱦᱳᱭ᱾ ᱦᱮᱸ᱾ ᱯᱟᱹᱨᱤᱥ ᱫᱚ ᱛᱚᱵᱮ ᱪᱮᱠᱟ ᱛᱮᱵᱚᱱ ᱧᱟᱢ ᱠᱮᱫᱟ ᱟᱵᱚ ᱫᱚ? ᱟᱫᱚ ᱯᱟᱹᱨᱤᱥ ᱫᱚ ᱟᱵᱚ ᱫᱚ ᱚᱠᱟ ᱠᱷᱚᱡ ᱵᱚᱱ ᱧᱟᱢ ᱠᱮᱫᱟ? ᱯᱤᱞᱪᱩ ᱦᱟᱲᱟᱢ ᱯᱤᱞᱪᱩ ᱵᱩᱰᱷᱤ ᱴᱷᱮᱡ ᱠᱷᱚᱡ᱾ ᱟᱪᱪᱷᱟ, ᱯᱤᱞᱪᱩ ᱦᱟᱲᱟᱢ ᱯᱤᱞᱪᱩ ᱵᱩᱰᱷᱤ ᱫᱚ ᱚᱠᱚᱭ ᱵᱮᱱᱟᱣ ᱞᱮᱫ ᱠᱤᱱᱟ? ᱟᱫᱚ, ᱦᱮᱸ, ᱟᱫᱚ ᱤᱧ ᱫᱚ ᱵᱟᱭᱵᱮᱞ ᱛᱚᱨᱚᱯ ᱠᱷᱚᱱ ᱞᱟᱹᱭ ᱠᱮᱫᱟ ᱥᱮ ᱵᱟᱝ? ᱟᱫᱟᱢ ᱦᱟᱣᱟ, ᱭᱟᱦᱳᱵᱟ ᱥᱮ ᱤᱥᱥᱚᱨ᱾ ᱟᱫᱟᱢ ᱦᱟᱣᱟ᱾ ᱦᱮᱸ᱾ ᱦᱮᱸ, ᱟᱪᱪᱷᱟ, ᱤᱥᱥᱚᱨ, ᱟᱪᱪᱷᱟ, ᱤᱥᱥᱚᱨ ᱜᱮ, ᱟᱪᱪᱷᱟ᱾ ᱦᱮᱸ, ᱛᱚ ᱦᱚᱭᱛᱳ ᱚᱠᱚᱭ ᱫᱚ ᱭᱟᱦᱳᱵᱟ ᱠᱚ ᱢᱮᱛᱟᱭ ᱠᱟᱱᱟ, ᱚᱠᱚᱭ ᱫᱚ ᱤᱥᱥᱚᱨ ᱠᱚ ᱢᱮᱛᱟᱭ ᱠᱟᱱᱟ, ᱚᱠᱚᱭ ᱫᱚ ᱢᱟᱨᱟᱝ ᱵᱩᱨᱩ ᱥᱮ ᱤᱭᱟᱹ᱾ ᱦᱮᱸ, ᱱᱚᱛᱮ ᱟᱸᱡᱚᱢ ᱵᱮᱱ᱾ ᱤᱭᱟᱹ, ᱦᱮᱸ᱾ ᱟᱫᱟᱢ ᱦᱟᱣᱟ ᱫᱚ ᱤᱝᱨᱮᱡᱽ ᱵᱷᱟᱥᱟ ᱛᱮᱠᱚ ᱢᱮᱛᱟᱣ ᱠᱚᱣᱟ᱾ ᱟᱵᱚ ᱥᱟᱱᱛᱟᱞ ᱵᱷᱟᱥᱟ ᱫᱚ ᱯᱤᱞᱪᱩ ᱦᱟᱲᱟᱢ ᱯᱤᱞᱪᱩ ᱵᱩᱰᱷᱤ, ᱵᱩᱡᱷᱟᱹᱣ ᱠᱮᱫᱟ ᱵᱮᱱ? ᱱᱤᱭᱟᱹ ᱜᱮ ᱢᱟ ᱟᱭᱢᱟ ᱨᱚᱠᱚᱢ ᱦᱚᱭᱛᱳ ᱞᱤᱧ ᱞᱟᱹᱭ ᱠᱮᱜᱼᱟ, ᱦᱤᱱᱫᱩ ᱛᱮᱦᱚᱸ ᱞᱤᱧ ᱞᱟᱹᱭ ᱠᱮᱜᱼᱟ᱾ ᱦᱮᱸ, ᱱᱚᱛᱮ ᱟᱸᱡᱚᱢ ᱵᱮᱱ, ᱦᱮᱸ᱾ ᱦᱮᱸ, ᱦᱮᱸ᱾ ᱢᱚᱴᱷᱚ ᱛᱮ ᱟᱹᱞᱤᱧ ᱠᱩᱞᱤ ᱵᱤᱱᱟ, ᱱᱤᱭᱟᱹ ᱯᱟᱹᱨᱤᱥ ᱚᱠᱟ ᱠᱷᱚᱡ ᱵᱚᱱ ᱧᱟᱢ ᱠᱮᱫᱟ ᱟᱵᱚ? ᱚ, ᱱᱤᱭᱟᱹ ᱯᱟᱹᱨᱤᱥ? ᱦᱳᱭ, ᱚᱠᱚᱭ ᱮᱢᱟ ᱵᱚᱱᱟ? ᱚ, ᱱᱤᱭᱟᱹ ᱯᱟᱹᱨᱤᱥ ᱫᱚᱵᱚᱱ ᱧᱟᱢ ᱠᱟᱫᱟ ᱯᱤᱞᱪᱩ ᱦᱟᱲᱟᱢ ᱨᱮᱱ ᱯᱤᱞᱪᱩ ᱛᱟᱠᱚ ᱨᱮᱱ ᱜᱤᱫᱽᱨᱟᱹ ᱠᱷᱚᱡ, ᱮᱭᱟᱭ ᱜᱤᱫᱽᱨᱟᱹ ᱠᱷᱚᱡ, ᱥᱟᱛᱴᱤ ᱜᱤᱫᱽᱨᱟᱹ ᱠᱷᱚᱡ ᱵᱚᱞᱮ, ᱤᱭᱟᱹ ᱠᱷᱚᱡ, ᱠᱚᱲᱟ ᱠᱷᱚᱡ, ᱥᱟᱛᱴᱤ ᱠᱚᱲᱟ ᱠᱷᱚᱡ ᱵᱚᱱ ᱧᱟᱢ ᱠᱟᱫᱟ᱾ ᱟᱫᱚ, ᱦᱮᱸ, ᱚᱱᱟ ᱵᱚᱞᱮ ᱯᱟᱹᱛᱭᱟᱹᱣ ᱮᱱᱟ᱾ ᱟᱪᱪᱷᱟ, ᱥᱟᱛᱴᱤ ᱠᱚᱲᱟ, ᱚᱠᱚᱭᱴᱟᱜ ᱫᱚ ᱞᱟᱹᱴᱩᱭ ᱛᱟᱦᱮᱸ ᱠᱟᱱᱟ? ᱚᱠᱚᱭᱴᱟᱜ ᱫᱚ ᱞᱟᱹᱴᱩᱭ ᱛᱟᱦᱮᱸ ᱠᱟᱱᱟ? ᱦᱮᱸ, ᱱᱤᱭᱟᱹ ᱠᱚᱫᱚ ᱵᱟᱹᱞᱤᱧ ᱫᱤᱥᱟᱹᱭᱮᱫᱟ, ᱪᱮᱫᱟᱜ ᱟᱸᱡᱚᱢ ᱜᱮᱞᱤᱧ ᱟᱸᱡᱚᱢ ᱜᱮᱭᱟ ᱛᱚ, ᱢᱚᱱᱮᱨᱮ ᱵᱟᱹᱞᱤᱧ ᱨᱮᱵᱮᱫ ᱫᱚᱦᱚ ᱫᱟᱲᱮᱭᱟᱜ ᱠᱟᱱᱟ᱾ ᱦᱮᱸ, ᱟᱫᱚᱞᱤᱧ ᱵᱟᱲᱟᱭᱟ, ᱚᱱᱟ ᱫᱚ ᱪᱮᱫ ᱞᱮᱠᱟ ᱞᱤᱧ ᱵᱟᱲᱟᱭᱟ? ᱥᱟᱛᱴᱤ ᱠᱚᱲᱟ ᱠᱷᱚᱡ ᱵᱚᱱ ᱧᱟᱢᱟ, ᱛᱟᱭᱱᱚᱢ ᱛᱮ ᱟᱨᱦᱚᱸ ᱛᱷᱚᱲᱟ ᱥᱟᱸᱜᱮ ᱧᱚᱜ ᱠᱟᱛᱮ, ᱮᱴᱟᱜ ᱥᱮᱫ ᱪᱟᱞᱟᱣ ᱠᱟᱛᱮ ᱥᱮ ᱮᱴᱟᱜ, ᱟᱭᱢᱟ ᱩᱛᱟᱹᱨ ᱜᱟᱲ ᱛᱟᱦᱮᱸ ᱠᱟᱱᱟ, ᱟᱨ ᱟᱨᱦᱚᱸ ᱚᱱᱛᱮ ᱜᱟᱲ ᱨᱮ ᱟᱨᱦᱚᱸ ᱯᱟᱸᱪᱴᱤ ᱯᱟᱹᱨᱤᱥ ᱫᱚᱠᱚ ᱮᱢ ᱮᱱᱟ᱾ ᱟᱫᱚ ᱫᱤᱭᱮ ᱚᱱᱮ 12ᱴᱤ ᱯᱟᱹᱨᱤᱥ ᱦᱩᱭ ᱮᱱᱟ᱾ ᱥᱟᱸᱜᱮ ᱢᱟᱵᱚᱱ ᱥᱟᱸᱜᱮᱭᱮᱱ ᱜᱮ, ᱦᱚᱲ ᱜᱮᱵᱚᱱ ᱥᱟᱸᱜᱮ ᱠᱚᱜᱼᱟ, ᱫᱤᱠᱩ ᱪᱤᱠᱟᱹ ᱛᱮᱠᱚ ᱥᱟᱸᱜᱮᱭᱮᱱᱟ? ᱚᱠᱟ ᱠᱷᱚᱡ ᱠᱚ ᱦᱮᱡ ᱮᱱᱟ? ᱪᱤᱠᱟᱹ ᱛᱮᱠᱚ ᱫᱤᱠᱩᱭᱮᱱᱟ? ᱦᱳᱭ, ᱧᱮᱞ ᱫᱟᱵᱮᱱ, ᱦᱚᱸᱜᱼᱚ ᱱᱤᱭᱟᱹ ᱜᱮ ᱛᱷᱚᱲᱟ ᱟᱹᱞᱤᱧ ᱜᱚᱱᱰᱚᱜᱳᱞ ᱞᱤᱧ ᱟᱹᱭᱠᱟᱹᱣ ᱮᱫᱟ᱾ ᱦᱮᱸ, ᱪᱮᱫᱟᱜ? ᱟᱯᱮᱭᱟᱜ ᱛᱚᱨᱚᱯ ᱠᱷᱚᱡ ᱫᱚ ᱡᱩᱫᱟᱹ ᱜᱮ ᱞᱟᱹᱭᱫᱟ, ᱦᱮᱸ, ᱵᱟᱭᱵᱮᱞ ᱛᱚᱨᱚᱯ ᱠᱷᱚᱡ ᱡᱩᱫᱟᱹ ᱜᱮ ᱞᱟᱹᱭᱫᱟ, ᱦᱮᱸ, ᱛᱟᱨᱯᱚᱨ ᱦᱟᱱᱟ ᱛᱚᱨᱚᱯ ᱠᱷᱚᱡ ᱡᱩᱫᱟᱹ ᱜᱮ ᱞᱟᱹᱭᱫᱟ᱾ ᱤᱱᱠᱟᱹ ᱥᱚᱴᱷᱤᱠ ᱫᱚ ᱪᱮᱫ ᱞᱮᱠᱟ ᱵᱚᱱ ᱟᱹᱭᱠᱟᱹᱣᱟ? ᱤᱧ ᱫᱚ ᱤᱧᱟᱹᱜ ᱰᱟᱦᱟᱨ ᱨᱮ ᱤᱧ ᱜᱮ ᱥᱚᱴᱷᱤᱠ ᱤᱧ ᱟᱹᱭᱠᱟᱹᱣᱟ, ᱱᱩᱭ ᱦᱚᱸᱭ ᱞᱟᱹᱭᱟ ᱤᱧ ᱫᱚ ᱤᱧᱟᱹᱜ ᱰᱟᱦᱟᱨ ᱨᱮ ᱥᱚᱴᱷᱤᱠ ᱤᱧ ᱟᱹᱭᱠᱟᱹᱣᱟ᱾ ᱢᱟ, ᱛᱤᱱᱟᱹᱜ ᱡᱷᱟᱢᱮᱞᱟ ᱢᱟᱥᱮ ᱞᱟᱹᱭ ᱢᱮ᱾ ᱟᱪᱪᱷᱟ, ᱚᱱᱟᱛᱮ ᱢᱟᱧ ᱢᱮᱱ ᱠᱮᱫ, ᱚᱱᱟ ᱟᱵᱚ ᱵᱟᱵᱚᱱ ᱞᱟᱹᱭ ᱫᱟᱲᱮᱭᱟᱜᱼᱟ ᱵᱟᱝ? ᱦᱮᱸ᱾ ᱚᱱᱟᱛᱮ ᱟᱹᱞᱤᱧ ᱱᱤᱭᱟᱹ ᱨᱮᱭᱟᱜ ᱮᱱᱥᱟᱨ ᱞᱟᱜᱟᱣ ᱞᱤᱧᱟᱹ ᱠᱤ ᱟᱵᱚ ᱯᱟᱹᱨᱤᱥ ᱚᱠᱟ ᱠᱷᱚᱡ ᱵᱚᱱ ᱧᱟᱢ ᱠᱮᱫᱟ, ᱚᱸᱰᱮ ᱠᱷᱚᱡ ᱜᱮ ᱤᱭᱟᱹ ᱮᱦᱚᱵᱚᱜᱼᱟ ᱦᱟᱸᱜ᱾ ᱦᱮᱸ, ᱵᱷᱮᱜᱟᱨᱚᱜᱼᱟ, ᱦᱮᱸ᱾ ᱦᱮᱸ, ᱚᱸᱰᱮ ᱠᱷᱚᱡ ᱵᱷᱮᱜᱟᱨᱚᱜᱼᱟ ᱯᱟᱹᱨᱤᱥ ᱢᱟ᱾ ᱯᱟᱹᱨᱤᱥ ᱨᱮᱭᱟᱜ ᱟᱵᱮᱱ ᱮᱰᱨᱮᱥ ᱵᱮᱱ ᱞᱟᱹᱭ ᱫᱟᱲᱮᱭᱟᱜᱼᱟ, ᱡᱩᱫᱤ ᱚᱠᱚᱭ ᱮᱢᱟᱣ ᱠᱟᱜ ᱵᱚᱱᱟ, ᱪᱮᱫ ᱞᱮᱠᱟᱛᱮ ᱮᱢᱟᱜ ᱵᱚᱱᱟ, ᱚᱠᱚᱭ ᱮᱢᱤᱡ ᱛᱟᱦᱮᱸ ᱠᱟᱱᱟ, ᱚᱠᱚᱭᱴᱟᱜ, ᱚᱱᱟᱜᱮ ᱮᱱᱛᱮ ᱟᱹᱞᱤᱧ ᱞᱟᱜᱟᱣ ᱞᱤᱧᱟ, ᱚᱱᱟ ᱠᱷᱚᱡ ᱜᱮ ᱮᱱᱥᱟᱨ ᱧᱟᱢᱚᱜᱼᱟ᱾ ᱚᱠᱚᱭ ᱵᱚᱱ ᱤᱭᱟᱹᱣᱟ ᱮᱱᱛᱮ, ᱚᱠᱚᱭ ᱵᱚᱱ ᱞᱟᱦᱟᱣᱟ᱾ ᱟᱪᱪᱷᱟ, ᱟᱵᱮᱱᱟᱜ ᱟᱭᱰᱤᱭᱟ ᱛᱮ᱾ ᱦᱮᱸ, ᱛᱚ ᱵᱚᱞᱮ ᱤᱧ ᱫᱚᱧ ᱵᱟᱲᱟᱭᱟ ᱡᱮ ᱟᱵᱚ ᱫᱚ, ᱦᱮᱸ, ᱵᱚᱞᱮ ᱟᱵᱚ ᱫᱚ ᱛᱮ ᱟᱵᱚ ᱥᱟᱱᱛᱟᱲ ᱫᱚ ᱯᱨᱚᱛᱷᱚᱢ ᱠᱷᱚᱡ ᱜᱮ ᱢᱮᱱᱟᱜ ᱵᱚᱱᱟ, ᱮᱠᱷᱚᱱᱳ ᱤᱭᱟᱹ ᱠᱷᱚᱡ ᱜᱮ᱾ ᱦᱮᱸ, ᱮᱠᱷᱚᱱ ᱤᱱᱟᱹ ᱫᱷᱟᱹᱨᱛᱤ ᱢᱩᱪᱟᱹᱫ ᱦᱟᱹᱨᱤᱡ ᱵᱚᱱ ᱛᱟᱦᱮᱱᱟ, ᱥᱮ ᱫᱷᱟᱹᱨᱛᱤ ᱤᱭᱟᱹ ᱠᱚ ᱛᱟᱦᱮᱸ ᱦᱟᱹᱨᱤᱡ ᱵᱚᱱ ᱛᱟᱦᱮᱱ ᱠᱟᱱ ᱜᱮᱭᱟ᱾ ᱵᱚᱞᱮ ᱟᱵᱚ ᱥᱟᱱᱛᱟᱲ ᱡᱟᱹᱛ, ᱦᱮᱸ, ᱥᱟᱱᱛᱟᱲᱤ ᱡᱟᱹᱛ᱾ ᱦᱮᱸ, ᱟᱨ ᱵᱚᱱ ᱛᱟᱦᱮᱱ ᱠᱟᱱ ᱜᱮᱭᱟ᱾ ᱟᱨ ᱟᱪᱪᱷᱟ, ᱫᱤᱠᱩ ᱡᱟᱹᱛ ᱫᱚ ᱟᱯᱮᱭᱟᱜ ᱰᱟᱦᱟᱨ ᱠᱷᱚᱡ ᱫᱚ ᱡᱩᱫᱟᱹ ᱜᱮ ᱞᱟᱹᱭᱫᱟ ᱟᱨ ᱟᱞᱮᱭᱟᱜ ᱰᱟᱦᱟᱨ ᱠᱷᱚᱡ ᱫᱚ ᱡᱩᱫᱟᱹ ᱜᱮ ᱞᱟᱹᱭᱫᱟ᱾ ᱫᱤᱠᱩ ᱡᱟᱹᱛ ᱫᱚ ᱪᱮᱫ ᱟᱯᱮᱭᱟᱜ ᱰᱟᱦᱟᱨ ᱠᱷᱚᱡ ᱫᱚ ᱚᱠᱟ ᱞᱮᱠᱟᱭ ᱢᱮᱱᱫᱟᱭ? ᱢᱮᱱᱫᱟᱭ, ᱟᱞᱮᱭᱟᱜ ᱰᱟᱦᱟᱨ ᱠᱷᱚᱡ ᱫᱚᱭ ᱞᱟᱹᱭᱫᱟ, ᱟᱫᱟᱢ ᱦᱟᱣᱟ ᱠᱷᱚᱡ ᱩᱱᱠᱩ ᱠᱚ ᱥᱟᱸᱜᱮᱭᱮᱱᱟ, ᱦᱮᱸ᱾ ᱟᱪᱪᱷᱟ᱾ ᱟᱨ ᱜᱚᱴᱟ ᱜᱚᱴᱟᱧ ᱪᱟᱞᱟᱜ ᱠᱟᱱᱟ, ᱤᱭᱟᱹ ᱫᱚ ᱵᱟᱝ, ᱠᱷᱩᱪᱨᱟᱹ ᱠᱷᱩᱪᱨᱟᱹ ᱫᱚ ᱵᱟᱝ᱾ ᱦᱮᱸ, ᱜᱚᱴᱟ ᱱᱚᱛᱮ ᱟᱸᱡᱚᱢ ᱢᱮ᱾ ᱦᱮᱸ᱾ ᱱᱚᱛᱮ ᱟᱸᱡᱚᱢ ᱢᱮ᱾ ᱦᱮᱸ᱾ ᱟᱫᱟᱢ ᱟᱨ ᱦᱟᱣᱟ ᱨᱮᱱ, ᱟᱪᱪᱷᱟ, ᱵᱟᱨᱮ ᱛᱤᱱᱟᱹᱜ ᱜᱤᱫᱽᱨᱟᱹ ᱠᱚ ᱛᱟᱦᱮᱸ ᱠᱟᱱᱟ? ᱟᱫᱟᱢ ᱦᱟᱣᱟ ᱨᱮᱱ? ᱦᱳᱭ᱾ ᱟᱫᱟᱢ ᱦᱟᱣᱟ ᱨᱮ ᱛᱤᱱᱟᱹᱜ ᱠᱚ ᱛᱟᱦᱮᱸ ᱠᱟᱱᱟ? ᱵᱟᱨᱭᱟ ᱠᱤᱱ ᱛᱟᱦᱮᱸ ᱠᱟᱱᱟ᱾ ᱵᱟᱨᱭᱟ ᱠᱤᱱ ᱛᱟᱦᱮᱸ ᱠᱟᱱᱟ ᱟᱫᱟᱢ ᱦᱟᱣᱟ ᱨᱮᱱ ᱜᱤᱫᱽᱨᱟᱹ᱾ ᱟᱨ ᱩᱱᱠᱤᱱ ᱵᱟᱨᱭᱟ ᱜᱤᱫᱽᱨᱟᱹ ᱠᱷᱚᱡ ᱟᱨ ᱛᱤᱱᱟᱹᱜ ᱜᱤᱫᱽᱨᱟᱹ ᱠᱚ ᱥᱟᱸᱜᱮᱭᱮᱱᱟ ᱩᱱᱠᱤᱱ ᱨᱮᱱ ᱠᱷᱚᱡ? ᱩᱱᱠᱩ ᱨᱮᱱ ᱠᱷᱚᱡ? ᱩᱱᱠᱩ ᱨᱮᱱ ᱠᱷᱚᱡ ᱫᱚᱠᱚ ᱥᱟᱸᱜᱮᱭᱮᱱᱟ᱾ ᱦᱮᱸ, ᱟᱫᱚ ᱵᱟᱝ, ᱟᱹᱞᱤᱧ ᱫᱚ ᱯᱟᱲᱦᱟᱣ ᱦᱚᱲ ᱫᱚ ᱵᱟᱝ ᱠᱟᱱᱟᱞᱤᱧ᱾ ᱛᱤᱱᱟᱹᱜ ᱞᱤᱧ ᱟᱸᱡᱚᱢ ᱠᱟᱜ, ᱤᱱᱟᱹᱜ ᱞᱤᱧ ᱞᱟᱹᱭᱫᱟ, ᱦᱮᱸ, ᱟᱨ ᱵᱟᱠᱷᱟᱡ ᱯᱟᱲᱦᱟᱣ ᱟᱫᱚ ᱟᱫᱚ ᱟᱵᱮᱱ ᱵᱟᱭᱵᱮᱞᱟᱜ ᱤᱭᱟᱹ ᱧᱮᱞ ᱛᱮᱜᱮ ᱞᱟᱹᱭ ᱵᱤᱱ᱾ ᱟᱹᱞᱤᱧ ᱟᱪᱪᱷᱟ ᱢᱚᱪᱟ ᱠᱟᱛᱷᱟ ᱛᱮᱞᱤᱧ ᱞᱟᱹᱭᱟ, ᱟᱵᱮᱱ ᱵᱟᱭᱵᱮᱞᱟᱜ ᱠᱟᱛᱷᱟ ᱛᱮ ᱞᱟᱹᱭ ᱵᱤᱱ᱾ ᱦᱮᱸ᱾ ᱵᱟ, ᱯᱟᱲᱦᱟᱣ ᱦᱚᱲ ᱫᱚ ᱵᱟᱝ ᱠᱟᱱᱟᱞᱤᱧ, ᱵᱟᱭᱵᱮᱞᱟᱜ ᱠᱟᱛᱷᱟ ᱛᱮᱜᱮ ᱞᱤᱧ ᱞᱟᱹᱭ ᱫᱟᱞᱤᱧ, ᱦᱮᱸ᱾ ᱦᱮᱸ ᱛᱚ, ᱚᱱᱟ ᱛᱮᱜᱮ ᱞᱟᱹᱭ ᱵᱤᱱ ᱛᱮ᱾ ᱱᱩᱭᱴᱟᱜ ᱜᱚᱝᱠᱮ ᱟᱸᱡᱚᱢᱮᱫ ᱠᱟᱱ ᱜᱮᱭᱟ? ᱦᱮᱸ, ᱩᱱᱤ ᱢᱟ ᱞᱟᱹᱭᱮᱫ ᱠᱟᱱ ᱠᱟᱹᱢᱤ ᱜᱤᱭᱟᱹᱧ ᱤᱧ ᱫᱚ᱾ ᱢᱟ ᱞᱟᱹᱭ ᱵᱤᱱ, ᱢᱟ ᱞᱟᱹᱭ ᱵᱤᱱ ᱛᱚᱵᱮ, ᱢᱟ ᱞᱟᱹᱭ ᱵᱤᱱ᱾ ᱚᱱᱟ ᱜᱮᱛᱚ᱾ ᱦᱮᱸ, ᱟᱹᱞᱤᱧ ᱫᱚ ᱩᱱᱟᱹᱜ ᱵᱟᱭᱵᱮᱞ ᱵᱟᱹᱞᱤᱧ ᱯᱟᱲᱦᱟᱣ ᱟᱠᱟᱫ ᱛᱮ ᱩᱱᱟᱹᱜ ᱫᱚ ᱵᱟᱹᱞᱤᱧ ᱞᱟᱹᱭ ᱫᱟᱲᱮᱭᱟᱜ ᱠᱟᱱᱟ᱾ ᱡᱮᱴᱩᱠᱩ ᱠᱚ ᱞᱟᱹᱭ ᱟᱠᱟᱫ ᱞᱤᱧ, ᱦᱮᱸ, ᱩᱱᱠᱩ ᱢᱚᱦᱟᱥᱚᱭ ᱠᱚ ᱦᱚᱲ, ᱩᱱᱠᱩᱣᱟᱜ ᱞᱟᱹᱭ ᱛᱮᱞᱤᱧ ᱞᱟᱹᱭ ᱫᱟᱞᱤᱧ᱾ ᱵᱚᱞᱮ ᱛᱤᱱᱟᱹᱜ ᱫᱤᱥᱟᱹ ᱤᱱᱟᱹ, ᱚᱠᱟ ᱤᱱᱟᱹ ᱠᱚ ᱟᱪᱪᱷᱟ, ᱢᱚᱦᱟᱥᱚᱭ ᱦᱚᱲ᱾ ᱩᱱᱠᱩ ᱪᱮᱛᱟᱱ ᱞᱮᱵᱮᱞ ᱨᱮᱱ ᱢᱚᱦᱟᱥᱚᱭ ᱫᱚ ᱚᱠᱚᱭ ᱠᱚ ᱛᱟᱦᱮᱸ ᱠᱟᱱᱟ? ᱦᱮᱸ? ᱵᱟᱭᱵᱮᱞ ᱫᱚ ᱚᱠᱚᱭ ᱵᱮᱱᱟᱣ ᱟᱠᱟᱫ ᱨᱮᱦᱚᱸ? ᱵᱟᱭᱵᱮᱞ? ᱚᱠᱚᱭ ᱵᱮᱱᱟᱣ ᱟᱠᱟᱫᱟ? ᱵᱟᱭᱵᱮᱞ ᱫᱚ ᱤᱥᱚᱨᱮ ᱵᱮᱱᱟᱣ ᱟᱠᱟᱫᱟ, ᱱᱤᱭᱟᱹ ᱫᱷᱟᱹᱨᱛᱤ, ᱫᱷᱩᱲᱤ ᱫᱷᱟᱹᱨᱛᱤ ᱡᱟᱦᱟᱸᱭ ᱵᱮᱱᱟᱣ ᱟᱠᱟᱫ ᱩᱱᱤ᱾ ᱩᱱᱤ ᱵᱮᱱᱟᱣ ᱠᱟᱫᱟ᱾ ᱟᱪᱪᱷᱟ, ᱩᱱᱤ ᱵᱮᱱᱟᱣ ᱠᱮᱫᱟ᱾ ᱟᱪᱪᱷᱟ, ᱴᱷᱤᱠ ᱟᱪᱷᱮ, ᱚᱱᱟ ᱯᱟᱹᱛᱭᱟᱹᱜ ᱠᱟᱱᱟᱞᱤᱧ, ᱩᱱᱤ ᱵᱮᱱᱟᱣ ᱠᱟᱜᱼᱟ, ᱵᱟᱭᱵᱮᱞ ᱤᱥᱚᱨᱮ ᱵᱮᱱᱟᱣ ᱠᱟᱜᱼᱟ᱾ ᱛᱚᱵᱮ ᱚᱠᱚᱭᱟᱜ ᱛᱤ ᱨᱮ ᱛᱟᱦᱮᱸ, ᱚᱠᱚᱭᱟᱜ ᱛᱤ ᱨᱮ ᱵᱮᱱᱟᱣ ᱞᱟᱦᱟᱣ ᱠᱟᱫᱟ? ᱟᱵᱚ ᱥᱟᱱᱛᱟᱲᱟᱜ ᱥᱮ ᱤᱝᱨᱮᱡᱟᱜ? ᱚ, ᱟᱫᱚ ᱱᱤᱭᱟᱹ ᱠᱚᱫᱚ, ᱦᱮᱸ, ᱤᱝᱨᱮᱡᱽ ᱫᱚ ᱫᱤᱠᱷᱤ ᱱᱟᱦᱟᱜ ᱛᱮᱠᱚ ᱢᱮᱛᱟ ᱠᱚᱣᱟ᱾ ᱟᱪᱪᱷᱟ, ᱱᱤᱭᱟᱹᱧ ᱞᱟᱹᱭ ᱫᱟᱹᱧ, ᱦᱮᱸ᱾ ᱟᱪᱪᱷᱟ, ᱴᱷᱤᱠ ᱜᱮᱭᱟ, ᱚᱱᱟ ᱠᱚᱫᱚ ᱯᱚᱨᱮ ᱛᱮᱞᱟᱝ ᱤᱭᱟᱹᱭᱟ, ᱦᱮᱸ, ᱱᱤᱭᱟᱹ ᱫᱚ ᱥᱚᱨᱴᱠᱟᱴ ᱛᱮ, ᱦᱮᱸ᱾ ᱢᱤᱫ ᱦᱚᱲᱮ ᱛᱟᱦᱮᱸ ᱠᱟᱱᱟ, ᱦᱮᱸ, ᱨᱟᱡᱟ ᱛᱟᱞᱟᱨᱮ ᱢᱤᱫᱴᱮᱡ ᱜᱤᱫᱽᱨᱟᱹ, ᱚᱱᱟ ᱫᱤᱥᱚᱢ ᱦᱚᱲ ᱠᱟᱡᱟᱠ ᱠᱚ ᱥᱟᱢᱴᱟᱣ ᱠᱚᱛᱮ, ᱫᱤᱭᱮ ᱩᱱᱤ ᱜᱤᱫᱽᱨᱟᱹᱭ ᱦᱟᱨᱟᱭᱮᱱᱟ, ᱩᱱᱤ ᱜᱤᱫᱽᱨᱟᱹ ᱦᱟᱨᱟ ᱠᱟᱛᱮ, ᱫᱤᱭᱮ ᱩᱱᱤ ᱫᱚᱠᱚ ᱢᱮᱛᱟᱭᱟ ᱢᱩᱥᱟᱹ ᱱᱟᱵᱤ᱾ ᱫᱤᱭᱮ ᱢᱩᱥᱟᱹ ᱱᱟᱵᱤ ᱴᱷᱮᱡ ᱚᱱᱟ ᱠᱚᱭ ᱥᱚᱫᱚᱨ ᱠᱟᱫᱟᱭ, ᱚᱱᱟ ᱵᱟᱭᱵᱮᱞ ᱠᱟᱛᱷᱟᱭ ᱥᱚᱫᱚᱨ ᱠᱟᱫᱟᱭ᱾ ᱚᱠᱚᱭᱴᱟᱜ ᱜᱤᱫᱽᱨᱟᱹ? ᱦᱮᱸ, ᱛᱚᱠᱷᱚᱱ ᱤᱝᱨᱮᱡᱽ ᱫᱤᱥᱚᱢ ᱨᱮ ᱦᱚᱲ ᱠᱟᱡᱟᱠ ᱠᱚ ᱥᱟᱢᱴᱟᱣ ᱦᱚᱪᱚ ᱠᱟᱱ ᱛᱟᱦᱮᱸ ᱛᱚ, ᱟᱫᱚ ᱫᱤᱭᱮ ᱵᱟᱵᱟ ᱤᱥᱚᱨᱮ ᱞᱟᱹᱭ ᱠᱮᱫᱟ, ᱢᱮᱱᱫᱟᱭ, ᱱᱩᱠᱩ ᱯᱷᱟᱨᱚᱱ ᱨᱟᱡᱽ ᱴᱷᱮᱡ ᱠᱷᱚᱡ ᱪᱷᱟᱰᱟᱣ ᱞᱟᱹᱜᱤᱫ ᱢᱤᱫᱴᱮᱡ ᱠᱚᱲᱟ ᱜᱤᱫᱽᱨᱟᱹ, ᱩᱱᱤ ᱠᱚᱲᱟ ᱜᱤᱫᱽᱨᱟᱹᱭ ᱡᱟᱱᱟᱢᱚᱜᱼᱟ, ᱡᱟᱱᱟᱢ ᱠᱟᱛᱮ ᱛᱟᱨᱯᱚᱨᱮ ᱩᱱᱤ ᱠᱚᱲᱟ ᱜᱤᱫᱽᱨᱟᱹᱭ ᱪᱷᱟᱰᱟᱣ ᱠᱚᱣᱟ᱾ ᱦᱮᱸ, ᱫᱤᱭᱮ ᱚᱱᱟ ᱤᱭᱟᱹᱛᱮ ᱚᱱᱟ ᱢᱤᱥᱚᱨ ᱫᱤᱥᱚᱢ ᱨᱮ, ᱚᱱᱟ ᱢᱤᱥᱚᱨ ᱫᱤᱥᱚᱢ ᱨᱮ ᱥᱤᱱᱟᱹᱭ ᱵᱩᱨᱩ ᱨᱮ ᱚᱱᱟ ᱰᱟᱭᱨᱮᱠᱴ ᱩᱱᱤ 10 ᱦᱩᱠᱩᱢᱮ ᱮᱢᱟ ᱫᱮᱭᱟ᱾ ᱵᱚᱞᱮ 10ᱴᱤ ᱦᱩᱠᱩᱢᱮ ᱮᱢᱟ ᱫᱮᱭᱟ ᱛᱚ, ᱟᱫᱚ 10ᱴᱤ ᱦᱩᱠᱩᱢ ᱠᱟᱛᱮ ᱚᱸᱰᱮ ᱠᱷᱚᱡ ᱟᱫᱚ ᱵᱟᱭᱵᱮᱞ ᱫᱚ ᱤᱭᱟᱹ ᱠᱟᱱᱟ, ᱯᱟᱥᱱᱟᱣ ᱠᱟᱱᱟ᱾ ᱦᱮᱸ, ᱫᱤᱭᱮ, ᱦᱮᱸ, ᱵᱟᱭᱵᱮᱞ ᱚᱸᱰᱮ ᱠᱷᱚᱡ ᱟᱭᱢᱟ ᱩᱛᱟᱹᱨ ᱯᱟᱥᱱᱟᱣ ᱠᱟᱱᱟ᱾ ᱦᱮᱸ᱾ ᱟᱫᱚ ᱚᱱᱟ ᱫᱷᱤᱱᱟᱹᱱ ᱵᱮᱲᱟ ᱢᱚᱡᱽ ᱛᱮᱞᱟᱝ ᱜᱟᱞᱢᱟᱨᱟᱜᱼᱟ ᱦᱟᱸᱜ᱾ ᱦᱮᱸ, ᱢᱟ ᱞᱟᱹᱭ ᱢᱮ᱾ ᱫᱷᱤᱱᱟᱹᱱ ᱢᱟ ᱠᱟᱹᱢᱤ ᱞᱤᱧ ᱛᱟᱦᱮᱱᱟ, ᱵᱤᱡᱤ ᱞᱤᱧ ᱛᱟᱦᱮᱱᱟ᱾ ᱫᱷᱤᱱᱟᱹᱱ ᱪᱮᱫ ᱵᱮᱱ ᱪᱤᱠᱟᱹᱭ ᱛᱮ? ᱰᱤᱯᱴᱤ ᱞᱤᱧ ᱪᱟᱞᱟᱜᱼᱟ ᱥᱮ, ᱟᱹᱞᱤᱧ ᱰᱤᱯᱴᱤ ᱞᱤᱧ ᱪᱟᱞᱟᱜᱼᱟ, ᱰᱤᱯᱴᱤ ᱨᱮ ᱚᱸᱰᱮ ᱵᱟᱝ ᱜᱟᱞᱢᱟᱨᱟᱣ ᱵᱟᱝ, ᱚᱱᱟ ᱞᱟᱹᱴᱩ ᱞᱟᱹᱴᱩ ᱦᱮᱸ, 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 ᱛᱮ ᱵᱚᱞᱮ ᱩᱱᱠᱩ ᱠᱚ ᱤᱭᱟᱹ ᱥᱟᱢᱟᱝ ᱨᱮ, ᱠᱟᱹᱢᱤ ᱦᱚᱲ ᱥᱟᱢᱟᱝ ᱨᱮ ᱵᱟᱠᱚ ᱠᱚ ᱮᱢᱚᱜᱼᱟ᱾ ᱦᱮᱸ᱾ ᱟᱵᱮᱱ ᱦᱚᱸ ᱮᱱᱟᱝ ᱧᱚᱜ ᱨᱮ, ᱦᱮᱸ, ᱵᱟᱵᱮᱱ ᱠᱚᱞ ᱧᱚᱜ ᱞᱮᱫᱟ ᱮᱱᱟᱝ ᱨᱮ? ᱮᱱᱟᱝ ᱨᱮᱜᱮ ᱞᱤᱧ ᱠᱚᱞ ᱠᱟᱜᱼᱟ ᱞᱤᱧ ᱢᱟ, ᱠᱩᱞᱤ ᱵᱮᱱ ᱥᱮ᱾ ᱮᱱᱟᱝ ᱨᱮᱜᱮ ᱞᱤᱧ ᱠᱚᱞ ᱞᱮᱫᱟ᱾ ᱟᱫᱚᱭ ᱢᱮᱱᱫᱟ, ᱟᱵᱮᱱ ᱜᱮ ᱵᱟᱵᱮᱱ ᱩᱴᱷᱟᱹᱣᱮᱫ ᱠᱟᱱᱟ ᱯᱷᱳᱱ᱾ ᱚᱱᱟ ᱛᱮᱞᱤᱧ ᱢᱮᱱᱫᱟ, ᱤᱧᱟᱹᱜ ᱱᱟᱢᱵᱟᱨ, ᱟᱨ ᱟᱹᱞᱤᱧᱟᱜ ᱱᱟᱢᱵᱟᱨ ᱫᱚᱦᱚᱭ ᱵᱮᱱ ᱠᱷᱟᱡ, ᱟᱵᱮᱱᱟᱜ ᱱᱟᱢᱵᱟᱨ ᱮᱢᱚᱜ ᱵᱮᱱ, ᱟᱞᱮ ᱮᱴᱟᱜ ᱫᱤᱱ ᱯᱷᱮᱥ ᱛᱮᱞᱟᱝ ᱜᱟᱞᱢᱟᱨᱟᱜᱼᱟ᱾ ᱚᱱᱟ ᱜᱮᱛᱚ ᱢᱚᱡᱽ, ᱟᱫᱚ ᱪᱮᱫ ᱞᱤᱧ ᱞᱟᱹᱭ ᱠᱮᱫᱟ, ᱠᱟᱛᱷᱟ ᱢᱟ ᱟᱹᱰᱤ ᱜᱟᱱ ᱞᱟᱹᱴᱩ ᱜᱮᱭᱟ, ᱚᱱᱟ ᱛᱚ ᱦᱟᱯᱮ ᱛᱟᱦᱞᱮ, ᱚᱱᱟ ᱟᱹᱞᱤᱧᱟᱜ ᱱᱟᱢᱵᱟᱨ ᱞᱤᱧ ᱞᱟᱹᱭ ᱫᱟᱞᱤᱧ, ᱦᱮᱸ? ᱢᱟ ᱞᱟᱹᱭ ᱵᱤᱱ᱾ 76᱾ ᱦᱮᱸ, 76, ᱤᱱᱟᱹ ᱠᱟᱛᱮ? 79᱾ 79? ᱦᱮᱸ᱾ 89 ᱥᱮ 79? 79᱾ ᱦᱮᱸ, ᱦᱮᱸ, ᱚᱛᱟ ᱠᱮᱫᱟᱞᱤᱧ ᱢᱟ᱾ ᱟᱪᱪᱷᱟ᱾ 13᱾ ᱪᱮᱫ ᱞᱮᱠᱟ? 13᱾ 72? 1᱾ ᱚ, 442, 42᱾ ᱵᱟᱝ, ᱵᱟᱝ, 1 ᱟᱨ 3᱾ 1 ᱟᱨ 3? ᱦᱮᱸ᱾ ᱦᱮᱸ᱾ ᱦᱮᱸ, 13᱾ ᱤᱱᱟᱹ ᱠᱟᱛᱮ? ᱦᱮᱸ᱾ 3, 16᱾ 16? ᱦᱮᱸ᱾ 16, ᱦᱮᱸ, ᱤᱱᱟᱹ ᱠᱟᱛᱮ? 51᱾ 51᱾ ᱦᱮᱸ᱾ ᱦᱩᱭᱱᱟ, ᱦᱟᱝ? ᱟᱪᱪᱷᱟ, ᱴᱷᱤᱠ ᱜᱮᱭᱟ, ᱢᱟᱥᱮ ᱢᱤᱫ ᱫᱷᱟᱣ ᱠᱚᱞ ᱞᱮᱵᱮᱱ᱾ ᱵᱟᱝ, ᱞᱟᱹᱭ ᱫᱚᱦᱲᱟ ᱟᱵᱮᱱᱟᱞᱤᱧ ᱥᱮ ᱪᱮᱫ ᱞᱮᱠᱟ? ᱦᱮᱸ, ᱦᱮᱸ, ᱦᱮᱸ᱾ 767᱾ ᱦᱮᱸ᱾ 91, ᱦᱮᱸ᱾ 31᱾ ᱵᱟᱝ, ᱵᱟᱝ, ᱵᱟᱝ᱾ 9131 ᱫᱚ ᱵᱟᱝ? ᱵᱟᱝ, ᱵᱟᱝ, ᱵᱟᱝ᱾ ᱛᱚᱵᱮ ᱪᱮᱫ ᱞᱮᱠᱟ? ᱯᱨᱚᱛᱷᱚᱢ ᱨᱮ 76, ᱯᱨᱚᱛᱷᱚᱢ ᱨᱮ 7 ᱟᱨ 6᱾ ᱦᱮᱸ, 7 ᱟᱨ 6, ᱦᱳᱭ᱾ ᱦᱮᱸ, ᱟᱨ ᱛᱟᱨᱯᱚᱨᱮ 7, 9᱾ ᱦᱮᱸ, 7, 9᱾ 7, 9, ᱛᱟᱨᱯᱚᱨᱮ 3, 1᱾ ᱦᱮᱸ, 3, 1᱾ ᱦᱮᱸ, ᱛᱟᱨᱯᱚᱨᱮ 1, 6᱾ 6, 5᱾ ᱵᱟᱝ, 1, 6᱾ ᱦᱮᱸ, 1, 6᱾ ᱛᱟᱨᱯᱚᱨᱮ 5, 1᱾ ᱴᱷᱤᱠ ᱜᱮᱭᱟ, ᱟᱫᱚ ᱟᱹᱞᱤᱧ ᱯᱮᱭᱟ ᱯᱮᱭᱟ ᱞᱤᱧ ᱞᱟᱹᱭᱫᱟ, ᱵᱟᱵᱮᱱ ᱵᱩᱡᱷᱟᱹᱣ᱾ ᱦᱮᱸ? ᱯᱮᱭᱟ ᱯᱮᱭᱟ ᱞᱤᱧ ᱞᱟᱹᱭ ᱟᱵᱮᱱ ᱠᱟᱱᱛᱮ ᱵᱟᱵᱮᱱ ᱵᱩᱡᱷᱟᱹᱣ ᱵᱷᱮᱜᱟᱨ ᱫᱟ᱾ ᱚ, ᱯᱮᱭᱟ ᱯᱮᱭᱟ ᱵᱮᱱ ᱞᱟᱹᱭᱫᱟ ᱟᱨ ᱟᱹᱞᱤᱧ ᱫᱚ ᱵᱟᱨᱭᱟ ᱵᱟᱨᱭᱟ᱾ ᱦᱮᱸ᱾ ᱚ, ᱴᱷᱤᱠ ᱫᱚ ᱴᱷᱤᱠ ᱜᱮᱭᱟ ᱛᱟᱦᱚᱞᱮ, ᱦᱮᱸ? ᱦᱩᱸ, ᱴᱷᱤᱠ ᱜᱮᱭᱟ᱾ ᱚ᱾ ᱟᱪᱪᱷᱟ, ᱴᱷᱤᱠ ᱜᱮᱭᱟ ᱛᱟᱦᱚᱞᱮ, ᱫᱷᱤᱱᱟᱹᱱ ᱛᱤᱱ ᱥᱚᱢᱚᱭ ᱴᱟᱭᱤᱢ ᱵᱮᱱ ᱧᱟᱢᱟ? ᱵᱟᱝ᱾ ᱦᱮᱸ, ᱦᱮᱞᱳ᱾ ᱦᱮᱸ, ᱛᱚ ᱪᱟᱞᱟᱣ ᱱᱟ᱾ ᱦᱮᱸ, ᱦᱮᱸ᱾ ᱦᱮᱸ? ᱦᱮᱸ? ᱵᱟᱵᱮᱱ ᱟᱸᱡᱚᱢ ᱫᱟ? ᱦᱮᱸ, ᱜᱚᱢᱠᱮ᱾ ᱦᱮᱸ, ᱦᱮᱸ, ᱚᱠᱟᱴᱟᱜ ᱱᱟᱢᱵᱟᱨ ᱠᱟᱱ ᱛᱮ? ᱱᱚᱜᱼᱚᱭ ᱞᱤᱧ ᱯᱷᱳᱱ ᱞᱮᱫ ᱫᱚ, ᱵᱟᱝ ᱵᱚᱞᱚ ᱞᱮᱱ ᱛᱮ᱾ ᱦᱟᱯᱮ, ᱦᱟᱯᱮ, ᱛᱤᱱᱟᱹᱜ ᱠᱟᱱᱟ? 2 7 ᱟᱨ 3 6᱾ ᱦᱳᱭ, ᱦᱳᱭ, ᱦᱳᱭ᱾ ᱯᱷᱟᱥ ᱨᱮ ᱢᱮᱱᱟᱜᱼᱟ 2 7᱾ 2 7 ᱟᱨ 3 6᱾ ᱦᱮᱸ᱾ ᱚ, ᱴᱷᱤᱠ ᱜᱮᱭᱟ᱾ ᱛᱟᱦᱞᱮ ᱵᱚᱞᱚ ᱟᱠᱟᱱᱟ᱾ ᱛᱤᱱ ᱥᱚᱢᱚᱭ ᱞᱟᱝ ᱨᱚᱯᱚᱲᱟ, ᱢᱟ ᱞᱟᱹᱭ ᱢᱮ? ᱜᱟᱯᱟ 12 ᱵᱟᱡᱮ ᱥᱮᱫ ᱯᱷᱳᱱ ᱵᱮᱱ᱾ ᱚ, ᱜᱟᱯᱟ 12 ᱵᱟᱡᱮ? ᱦᱩᱸ᱾ ᱚ, ᱚᱱᱟ ᱜᱮᱛᱚ᱾ ᱟᱫᱚ ᱱᱤᱛᱚᱜ ᱟᱵᱮᱱ ᱪᱮᱫ ᱵᱮᱱ ᱪᱤᱠᱟᱹᱭᱟ? ᱱᱤᱛ ᱪᱮᱫ ᱦᱚᱸ ᱵᱟᱹᱞᱤᱧ ᱪᱤᱠᱟᱹᱭᱟ, ᱟᱹᱞᱤᱧ 4:30 ᱞᱤᱧ ᱪᱟᱞᱟᱜᱼᱟ ᱠᱟᱹᱢᱤ᱾ ᱚ᱾ ᱚᱱᱟ ᱛᱮᱞᱤᱧ ᱢᱮᱱᱫᱟ ᱜᱟᱞᱢᱟᱨᱟᱣ᱾ ᱦᱚᱸ, ᱵᱚᱞᱮ ᱚᱱᱟ ᱫᱚ ᱦᱮᱸ᱾ ᱢᱤᱫ ᱵᱟᱨ ᱠᱟᱛᱷᱟ ᱵᱮᱱ ᱢᱮᱱᱮᱫ ᱵᱮᱱ ᱜᱚᱴᱟᱭᱮᱫ ᱠᱟᱱ ᱠᱷᱟᱡ ᱵᱮᱱ ᱢᱮᱱ ᱵᱮᱱ᱾ ᱚ᱾ ᱦᱩᱸ᱾ ᱟᱪᱪᱷᱟ, ᱴᱷᱤᱠ ᱜᱮᱭᱟ᱾ ᱛᱟᱦᱞᱮ, ᱦᱮᱸ᱾ ᱛᱟᱦᱞᱮ ᱧᱮᱞ ᱵᱮᱱ, ᱟᱹᱞᱤᱧ ᱫᱚ, ᱦᱮᱸ, ᱦᱮᱸ, ᱟᱹᱞᱤᱧ ᱫᱚ ᱟᱹᱞᱤᱧᱟᱜ ᱰᱟᱦᱟᱨ ᱨᱮ ᱢᱮᱱᱟᱜ ᱞᱤᱧ ᱛᱮ ᱞᱟᱹᱴᱩ ᱜᱮᱞᱤᱧ ᱟᱹᱭᱠᱟᱹᱣᱟ, ᱟᱵᱮᱱ ᱦᱚᱸ ᱟᱵᱮᱱᱟᱜ ᱰᱟᱦᱟᱨ ᱨᱮ ᱢᱮᱱᱟᱜ ᱵᱮᱱ ᱛᱮ ᱟᱵᱮᱱᱟᱜ ᱰᱟᱦᱟᱨ ᱦᱚᱸ ᱞᱟᱹᱴᱩ ᱜᱮᱵᱮᱱ ᱟᱹᱭᱠᱟᱹᱣᱟ᱾ ᱪᱮᱫᱟᱜ? ᱟᱹᱞᱤᱧ ᱫᱚ ᱪᱮᱫ ᱞᱤᱧ ᱢᱮᱱᱟ, ᱠᱟᱛᱷᱟ ᱠᱟᱛᱷᱟ ᱛᱮ ᱡᱮᱱᱚ ᱵᱚ ᱨᱮᱴᱮ ᱯᱮᱴᱮᱜ ᱢᱟ, ᱥᱟᱹᱨᱤᱭᱟᱜ ᱡᱮᱱᱚ ᱵᱚᱱ ᱨᱚᱲ ᱩᱰᱩᱠ ᱢᱟ᱾ ᱦᱮᱸ, ᱟᱨ ᱵᱟᱠᱷᱟᱱ ᱱᱤᱭᱟᱹ ᱫᱚ ᱪᱮᱫ ᱦᱩᱭᱩᱜ ᱠᱟᱱᱟ, ᱦᱮᱸ? ᱦᱮᱸ᱾ ᱡᱟᱦᱟᱸᱭ ᱫᱚᱭ ᱞᱟᱹᱭᱟ, ᱤᱧᱟᱹᱜ ᱫᱚ ᱥᱚᱱᱟᱛᱚᱱ ᱫᱷᱚᱨᱢᱚ ᱠᱟᱱᱟ, ᱥᱚᱱᱟᱛᱚᱱ ᱫᱚ ᱢᱟᱱᱮ ᱮᱠᱫᱚᱢ ᱤᱭᱟᱹ ᱠᱷᱚᱡ ᱢᱮᱱᱟᱜᱼᱟ, ᱡᱩᱜᱽ ᱠᱷᱚᱡ ᱢᱮᱱᱟᱜᱼᱟ, ᱦᱮᱸ, ᱥᱟᱹᱨᱤᱭᱟᱜ ᱡᱩᱜᱽ ᱠᱷᱚᱡ ᱢᱮᱱᱟᱜᱼᱟ, ᱥᱟᱹᱨᱤ ᱠᱷᱚᱡ ᱜᱮ ᱱᱚᱜᱼᱚᱭ ᱢᱮᱱᱟᱜᱼᱟ᱾ ᱦᱮᱸ, ᱫᱟᱯᱚᱨ ᱡᱩᱜᱽ ᱠᱷᱚᱡ, ᱚᱱᱠᱟ ᱠᱚ ᱞᱟᱹᱭᱟᱠᱚ ᱥᱩᱫᱷᱩ ᱦᱚᱲ ᱫᱚ᱾ ᱟᱨ ᱥᱟᱨᱱᱟ ᱫᱷᱚᱨᱢᱚ ᱨᱮᱫᱚ ᱞᱟᱹᱭᱟ, ᱦᱟᱱᱮ ᱥᱟᱹᱨᱤ ᱜᱮ ᱦᱩᱭ ᱠᱟᱱ, ᱥᱟᱹᱨᱤ ᱤᱭᱟᱹ ᱠᱷᱚᱡ ᱜᱮ ᱢᱮᱱᱟᱜ ᱞᱮ, ᱡᱩᱜᱽ ᱠᱷᱚᱡ ᱜᱮ ᱟᱞᱮ ᱜᱮ ᱥᱟᱨᱱᱟ᱾ ᱛᱟᱦᱞᱮ ᱟᱫᱚ ᱮᱱᱛᱮ ᱚᱱᱟ ᱫᱚ ᱱᱚᱛᱮ ᱟᱸᱡᱚᱢ ᱵᱮᱱ, ᱚᱱᱟ ᱫᱚ ᱵᱚᱞᱮ ᱵᱚ ᱞᱟᱹᱭᱟ, ᱦᱮᱸ ᱥᱮ ᱵᱟᱝ? ᱛᱚ ᱰᱷᱮᱨ ᱱᱟ ᱚᱠᱚᱭ ᱵᱟᱵᱚᱱ ᱵᱟᱰᱟᱭᱟ ᱵᱟᱝ? ᱟᱫᱚ ᱟᱹᱞᱤᱧ ᱫᱚ ᱚᱱᱟ ᱛᱮᱞᱤᱧ ᱯᱟᱸᱡᱟᱭᱟ, ᱴᱟᱭᱴᱮᱞ ᱠᱷᱚᱡ ᱞᱤᱧ ᱯᱟᱸᱡᱟᱭᱟ, ᱯᱟᱹᱨᱤᱥ ᱪᱮᱠᱟ ᱛᱮᱵᱚᱱ ᱧᱟᱢ ᱠᱮᱫᱟ, ᱚᱠᱟ ᱠᱷᱚᱡ ᱵᱚᱱ ᱧᱟᱢ ᱠᱮᱫᱟ, ᱚᱠᱚᱭ ᱮᱢᱟᱜ ᱵᱚᱱᱟ, ᱚᱱᱟ ᱠᱷᱚᱡ ᱞᱤᱧ ᱯᱟᱸᱡᱟᱭᱟ ᱟᱹᱞᱤᱧ ᱫᱚ᱾ ᱟᱹᱞᱤᱧ ᱵᱟᱹᱞᱤᱧ ᱢᱮᱱᱫᱟ ᱟᱞᱮᱭᱟᱜ ᱞᱟᱹᱴᱩᱣᱟ ᱥᱮ ᱟᱯᱮᱭᱟᱜ ᱞᱟᱹᱴᱩᱣᱟ, ᱦᱟᱹᱱᱠᱩᱣᱟᱜ ᱞᱟᱹᱴᱩ, ᱩᱱᱠᱩᱣᱟᱜ ᱞᱟᱹᱴᱩ, ᱚᱱᱟ ᱵᱟᱹᱞᱤᱧ ᱢᱮᱱᱟ᱾ ᱟᱹᱞᱤᱧ ᱯᱟᱹᱨᱤᱥ ᱞᱤᱧ ᱥᱮᱸᱫᱽᱨᱟᱭᱟ, ᱯᱟᱹᱨᱤᱥ ᱠᱷᱚᱡ ᱚᱠᱟ ᱠᱷᱚᱡ ᱵᱚᱱ ᱧᱟᱢ ᱠᱮᱫᱟ, ᱚᱠᱚᱭ ᱮᱢᱟᱜ ᱵᱚᱱᱟ, ᱪᱮᱫ ᱞᱮᱠᱟ ᱵᱚᱱ ᱧᱟᱢ ᱠᱮᱫᱟ, ᱛᱤᱱᱟᱹᱜ ᱫᱤᱱ ᱵᱚᱱ ᱧᱟᱢ ᱮᱫᱟ, ᱪᱮᱫᱟᱜ ᱠᱚ ᱮᱢᱟᱜ ᱵᱚᱱᱟ, ᱚᱱᱟ ᱞᱤᱧ ᱥᱮᱸᱫᱽᱨᱟᱭᱟ ᱟᱹᱞᱤᱧ᱾ ᱦᱮᱸ᱾ ᱟᱫᱚ ᱟᱸᱡᱚᱢ ᱵᱮᱱ, ᱟᱹᱰᱤ ᱫᱤᱱ ᱫᱚ ᱤᱭᱟᱹ ᱫᱚ ᱵᱟᱝ ᱛᱟᱦᱮᱸ ᱠᱟᱱᱟ, ᱫᱷᱚᱨᱢᱚ ᱫᱚ ᱵᱟᱝ ᱛᱟᱦᱮᱸ ᱠᱟᱱᱟ᱾ ᱛᱤᱱ ᱦᱟᱱᱮ ᱠᱚ ᱦᱮᱸ, ᱚᱱᱟ ᱢᱟᱞᱤᱧ ᱞᱟᱹᱭᱮᱫ ᱠᱟᱱ, ᱫᱷᱚᱨᱢᱚ ᱵᱟᱝ ᱛᱟᱦᱮᱸ ᱠᱟᱱᱟ ᱟᱹᱰᱤ ᱫᱤᱱ ᱫᱚ᱾ ᱛᱚᱠᱷᱚᱱ ᱵᱟᱝ ᱛᱟᱦᱮᱸ ᱠᱟᱱᱟ, ᱛᱤᱱ ᱦᱟᱱᱮ ᱦᱚᱲ ᱠᱚ ᱥᱟᱸᱜᱮᱭᱮᱱᱟ, ᱦᱮᱸ, ᱦᱚᱲ ᱠᱚ ᱥᱟᱸᱜᱮᱭᱮᱱ ᱠᱷᱟᱡ ᱫᱚ ᱛᱟᱭᱱᱚᱢ ᱛᱮ ᱢᱤᱫᱴᱮᱡ ᱡᱟᱦᱟᱸ ᱢᱤᱫᱴᱮᱡ ᱡᱷᱟᱢᱮᱞᱟ ᱞᱮᱠᱟ ᱦᱩᱭᱮᱱ ᱛᱟᱠᱚᱣᱟ, ᱟᱫᱚ ᱫᱤᱭᱮ ᱠᱚ ᱚᱱᱟ ᱠᱚ ᱤᱭᱟᱹᱭᱮᱱᱟ ᱠᱚ, ᱵᱚᱞᱮ ᱠᱚ ᱯᱟᱥᱱᱟᱣ ᱮᱱᱟ ᱠᱚ᱾ ᱦᱮᱸ, ᱟᱫᱚ ᱡᱩᱫᱤ ᱟᱵᱮᱱ ᱞᱤᱧ ᱠᱩᱞᱤ ᱵᱮᱱ ᱠᱷᱟᱡ, ᱟᱵᱮᱱ ᱦᱚᱸ ᱡᱩᱫᱤ ᱴᱷᱤᱠ ᱛᱮᱵᱮᱱ, ᱟᱵᱮᱱ ᱵᱮᱱ ᱞᱟᱹᱭ ᱟᱹᱞᱤᱧ ᱠᱷᱟᱡ ᱫᱚ ᱵᱷᱟᱜᱤ ᱜᱮ᱾ ᱦᱮᱸ, ᱟᱹᱞᱤᱧ ᱞᱤᱧ ᱠᱩᱞᱤᱭᱮᱫ ᱵᱮᱱᱟ, ᱟᱪᱪᱷᱟ᱾ ᱟᱹᱞᱤᱧ ᱢᱟᱞᱤᱧ ᱞᱟᱹᱭ ᱠᱮᱫ ᱥᱮ ᱵᱟᱝ ᱡᱮ ᱢᱤᱫᱴᱮᱡ ᱜᱚᱜᱚ ᱵᱟᱵᱟ ᱠᱷᱚᱡ ᱜᱮ ᱡᱚᱛᱚ ᱫᱤᱠᱩ ᱥᱮ ᱦᱤᱱᱫᱩ ᱥᱮ ᱦᱚᱲ ᱠᱚ ᱤᱭᱟᱹ ᱠᱚ ᱡᱚᱛᱚ ᱠᱚ ᱦᱩᱭ ᱠᱟᱱᱟ᱾ ᱦᱮᱸ, ᱵᱚᱞᱮ ᱟᱞᱮᱭᱟᱜ ᱵᱟᱭᱵᱮᱞ ᱛᱚᱨᱚᱯ ᱠᱷᱚᱡ ᱫᱚ᱾ ᱠᱩᱞᱤ ᱫᱟᱲᱮᱭᱟᱞᱤᱧᱟ ᱵᱮᱱ᱾ ᱦᱮᱸ, ᱦᱮᱸ᱾ ᱡᱟᱦᱟᱸ ᱠᱩᱞᱤ ᱨᱮᱭᱟᱜ ᱢᱚᱛᱞᱚᱵ ᱢᱮᱱᱟᱜᱼᱟ, ᱠᱩᱞᱤ ᱫᱟᱲᱮᱭᱟᱞᱤᱧᱟ ᱵᱮᱱ᱾ ᱦᱮᱸ, ᱦᱮᱸ, ᱢᱮᱱᱟᱜ ᱫᱚ ᱢᱮᱱᱟᱜ ᱜᱮᱭᱟ ᱵᱚᱞᱮ᱾ ᱦᱮᱸ, ᱱᱤᱛᱚᱜ ᱫᱚ ᱦᱚᱭᱛᱳ ᱪᱷᱳᱴᱳ ᱠᱷᱟᱴᱳ ᱛᱮᱞᱤᱧ ᱠᱩᱞᱤ ᱵᱮᱱᱟ, ᱦᱚᱭᱛᱳ ᱜᱟᱯᱟ ᱡᱩᱫᱤ ᱵᱮᱱ ᱴᱟᱭᱤᱢ ᱵᱮᱱ ᱧᱟᱢ ᱠᱷᱟᱡ ᱫᱚ᱾ ᱵᱟᱝ, ᱵᱟᱝ, ᱜᱟᱯᱟ ᱨᱮᱦᱚᱸ ᱴᱟᱭᱤᱢ ᱵᱟᱹᱞᱤᱧ ᱧᱟᱢᱟ᱾ ᱥᱮ ᱴᱟᱭᱤᱢ ᱞᱤᱧ ᱧᱟᱢᱟ᱾ ᱟᱵᱮᱱᱟᱜ ᱴᱟᱭᱤᱢ ᱠᱟᱱᱟ᱾ ᱦᱮᱸ, ᱦᱮᱸ, ᱚᱱᱟ 1ᱴᱟ ᱥᱚᱢᱚᱭ ᱠᱷᱚᱡ ᱜᱟᱯᱟ ᱜᱤᱨᱡᱟᱹ ᱞᱮ ᱪᱟᱞᱟᱜᱼᱟ ᱛᱚ᱾ ᱦᱚᱸ, ᱜᱟᱯᱟ ᱢᱟ ᱨᱚᱵᱤᱵᱟᱨ ᱠᱟᱱᱟ ᱥᱮ? ᱦᱮᱸ, ᱦᱮᱸ, ᱚᱱᱟ ᱤᱭᱟᱹ ᱛᱮᱞᱮ ᱪᱟᱞᱟᱜ ᱟᱞᱮ᱾ ᱦᱮᱸ, ᱟᱫᱚ 1ᱴᱟ ᱠᱷᱚᱡ᱾ ᱥᱳᱢᱵᱟᱨ ᱦᱤᱞᱳᱜ ᱛᱚ? ᱦᱮᱸ, ᱦᱮᱸ, ᱵᱟᱝ, ᱵᱟᱝ, ᱜᱟᱯᱟ ᱦᱩᱭᱩᱜ ᱜᱮᱭᱟ᱾ ᱚᱱᱟ 1ᱴᱟ ᱠᱷᱚᱡ ᱥᱚᱢᱚᱭ ᱞᱤᱧ ᱧᱟᱢᱟ, ᱥᱟᱨᱟᱫᱤᱱ ᱟᱫᱚ ᱜᱟᱯᱟ ᱫᱚ ᱚᱠᱟ ᱥᱮᱫ ᱜᱮ ᱵᱟᱹᱞᱤᱧ ᱪᱟᱞᱟᱜᱼᱟ᱾ ᱚ, ᱟᱫᱚ ᱱᱤᱛ ᱦᱚᱸ ᱨᱚᱲ ᱠᱷᱟᱡ ᱫᱚ ᱨᱚᱲ ᱵᱮᱱ, ᱪᱮᱫ ᱠᱚ ᱨᱚᱲ ᱨᱮᱭᱟᱜ ᱫᱚᱨᱠᱟᱨ᱾ ᱦᱮᱸ᱾ ᱟᱨ ᱵᱟᱠᱷᱟᱡ, ᱟᱪᱪᱷᱟ, ᱴᱷᱤᱠ ᱜᱮᱭᱟ, ᱛᱟᱦᱚᱞᱮ ᱜᱟᱯᱟ 1ᱴᱟ ᱠᱷᱚᱡ ᱞᱟᱝ ᱨᱚᱯᱚᱲ ᱦᱚᱸᱞᱟᱝ ᱨᱚᱯᱚᱲᱟ, ᱦᱮᱸ? ᱚᱠᱟ ᱠᱷᱚᱡ ᱵᱮᱱ ᱨᱚᱲᱮᱫ ᱛᱟᱦᱮᱸᱫ? ᱱᱚᱜᱼᱚᱭ ᱤᱭᱟᱹ ᱠᱷᱚᱡ, ᱡᱤᱞᱟᱹ ᱠᱷᱚᱡ, ᱤᱭᱟᱹ, ᱵᱚᱨᱫᱷᱚᱢᱟᱱ ᱡᱤᱞᱟᱹ ᱠᱷᱚᱡ᱾ ᱵᱚᱨᱫᱷᱚᱢᱟᱱ᱾ ᱵᱮᱝᱜᱚᱞ ᱠᱷᱚᱡ ᱜᱮ? ᱦᱮᱸ, ᱵᱮᱝᱜᱚᱞ ᱠᱷᱚᱡ, ᱱᱚᱣᱟ ᱤᱭᱟᱹ᱾ ᱵᱚᱞᱮ ᱠᱳᱞᱠᱟᱛᱟ ᱫᱚᱞᱮ ᱡᱷᱟᱹᱞᱩᱜᱼᱟ, ᱤᱭᱟᱹ, ᱡᱷᱟᱹᱞᱟᱹᱜ ᱟᱞᱮ, ᱟᱪᱪᱷᱟ, ᱠᱳᱞᱠᱟᱛᱟ ᱵᱟᱝᱜᱟᱞ ᱜᱮ ᱯᱟᱲᱟᱜ ᱠᱟᱱᱟ ᱥᱮ ᱵᱟᱝ? ᱟᱫᱚ ᱚᱱᱟ ᱜᱮ ᱮᱱᱛᱮᱫ ᱵᱚᱞᱮ, ᱟᱯᱮ ᱜᱮ ᱵᱟᱝ ᱫᱚ ᱪᱤᱠᱤ ᱮᱱᱛᱮᱫ ᱯᱮ ᱵᱤᱨᱳᱫᱮᱫ ᱠᱟᱱ ᱛᱟᱵᱚᱱᱟ, ᱚᱱᱟ ᱛᱮᱜᱮ ᱛᱚ ᱠᱟᱛᱷᱟ ᱨᱟᱠᱟᱵᱚᱜ ᱠᱟᱱᱟ᱾ ᱦᱮᱸ᱾ ᱟᱪᱪᱷᱟ, ᱴᱷᱤᱠ ᱜᱮᱭᱟ᱾ ᱟᱫᱚ ᱤᱧ ᱫᱚ ᱵᱮᱱ, ᱪᱤᱠᱤ ᱫᱚ ᱡᱮᱱᱚ ᱥᱚᱵ ᱥᱚᱢᱚᱭ ᱱᱤᱭᱟᱹ ᱜᱮᱠᱚ ᱪᱟᱯᱟᱣ ᱫᱟᱠᱚ, ᱞᱟᱹᱭ ᱫᱟᱠᱚ ᱡᱮ ᱤᱥᱟᱹᱭ ᱦᱚᱲ ᱜᱮ, ᱤᱥᱟᱹᱭ ᱦᱚᱲ ᱜᱮ, ᱤᱥᱟᱹᱭ ᱦᱚᱲ ᱜᱮ, ᱟᱹᱰᱤ ᱡᱷᱟᱢᱮᱞᱟ ᱥᱮ ᱵᱟᱝ? ᱤᱥᱟᱹᱭ ᱦᱚᱲ ᱫᱚ, ᱟᱫᱚ ᱟᱭᱢᱟ ᱨᱚᱠᱚᱢ ᱤᱥᱟᱹᱭ ᱦᱚᱲ ᱢᱮᱱᱟᱜ ᱠᱚᱣᱟ, ᱱᱚᱜᱼᱚᱭ ᱟᱸᱡᱚᱢ ᱵᱮᱱ, ᱦᱮᱸ, ᱯᱨᱚᱴᱮᱥᱴᱟᱱᱴ ᱠᱚ ᱡᱩᱫᱟᱹ ᱜᱮᱭᱟ ᱠᱚ, ᱟᱨ ᱰᱩᱵᱩᱡ ᱠᱚ ᱡᱩᱫᱟᱹ ᱜᱮᱭᱟ ᱠᱚ, ᱦᱮᱸ, ᱠᱟᱛᱷᱚᱞᱤᱠ ᱠᱚ ᱡᱩᱫᱟᱹ ᱜᱮᱭᱟ ᱠᱚ, ᱦᱮᱸ, ᱛᱟᱨᱯᱚᱨᱮ ᱱᱤᱭᱟᱹ ᱫᱚ ᱵᱟᱲᱟᱭ ᱦᱩᱭᱩᱜᱼᱟ, ᱚᱠᱟ ᱚᱠᱟ ᱤᱭᱟᱹ ᱨᱮᱱ ᱠᱚ, ᱫᱷᱚᱨᱢᱚ ᱨᱮᱱ ᱠᱚ ᱤᱭᱟᱹᱭ ᱫᱟᱠᱚ, ᱵᱤᱨᱳᱫ ᱫᱟᱠᱚ, ᱦᱮᱸ, ᱨᱳᱢᱟᱱ ᱠᱟᱛᱷᱚᱞᱤᱠ ᱥᱮ ᱯᱨᱚᱴᱮᱥᱴᱟᱱᱴ ᱥᱮ ᱰᱩᱵᱩᱡ ᱥᱮ ᱥᱟᱫᱟ ᱤᱥᱟᱹᱭ ᱠᱚ ᱢᱮᱱᱟᱜ ᱠᱚᱣᱟ, ᱚᱱᱟ ᱠᱚ ᱵᱟᱲᱟᱭ ᱦᱩᱭᱩᱜᱼᱟ᱾ ᱫᱤᱭᱮ ᱚᱱᱟ ᱠᱚ ᱵᱟᱲᱟᱭ ᱠᱟᱛᱮ ᱛᱟᱨᱯᱚᱨᱮ ᱰᱟᱭᱨᱮᱠᱴ ᱥᱟᱵ ᱠᱚ ᱦᱩᱭᱩᱜᱼᱟ, ᱪᱮᱫᱟᱜ ᱯᱮ ᱵᱤᱨᱳᱫ ᱫᱟ? ᱟᱨ ᱵᱟᱠᱷᱟᱡ ᱵᱟᱠᱚ ᱥᱩᱨᱩᱜ ᱠᱟᱱ ᱛᱮ᱾ ᱦᱮᱸ? ᱵᱟᱠᱚ ᱥᱩᱨᱩᱜ ᱠᱟᱱ ᱠᱟᱱ ᱥᱟᱵᱮᱭᱟ᱾ ᱧᱮᱞ ᱫᱟᱢ? ᱱᱚᱜᱼᱚᱭ ᱪᱮᱫ ᱞᱮᱠᱟ ᱫᱷᱚᱨᱢᱚ ᱨᱮ ᱚᱞ ᱟᱠᱟᱱᱟ, ᱫᱷᱚᱨᱢᱚ ᱨᱮ ᱪᱮᱫ ᱞᱮᱠᱟ ᱚᱞ ᱠᱟᱱᱟ? ᱡᱟᱦᱟᱸᱭ ᱢᱤᱫ ᱦᱚᱲ ᱢᱚᱡᱟᱜ ᱰᱟᱦᱟᱨᱮ ᱯᱟᱸᱡᱟᱭᱟ, ᱦᱮᱸ, ᱥᱮ ᱡᱟᱦᱟᱸᱴᱟᱜ ᱰᱟᱦᱟᱨᱮ ᱯᱟᱸᱡᱟᱭᱟ, ᱚᱱᱟ ᱰᱟᱦᱟᱨ ᱨᱮ ᱨᱚᱲ ᱨᱚᱲ ᱛᱮ ᱥᱮ ᱠᱩᱞᱤ ᱠᱩᱞᱤ ᱥᱮ ᱟᱸᱡᱚᱢ ᱟᱸᱡᱚᱢ ᱛᱮ ᱩᱱᱤ ᱵᱟᱰᱟᱭ ᱡᱟᱱᱟᱢᱮᱭᱟ᱾ ᱵᱟᱰᱟᱭ ᱡᱟᱱᱟᱢᱟᱭ ᱠᱷᱟᱡ ᱫᱚ ᱫᱤᱭᱮ ᱚᱱᱟ ᱰᱟᱦᱟᱨ ᱠᱷᱚᱡ ᱜᱮ, ᱚᱱᱟ ᱜᱨᱩᱯ ᱠᱷᱚᱡ ᱜᱮ ᱩᱱᱤ ᱢᱤᱫ ᱦᱚᱲ ᱫᱚ ᱥᱮ ᱵᱟᱨ ᱦᱚᱲ ᱩᱱᱠᱤᱱ ᱜᱚᱱᱰᱚᱜᱳᱞ ᱠᱤᱱ ᱮᱦᱚᱵᱟ᱾ ᱦᱮᱸ, ᱫᱤᱭᱮ ᱚᱱᱟ ᱜᱚᱱᱰᱚᱜᱳᱞ ᱮᱦᱚᱵ ᱨᱮᱱᱟᱜ ᱫᱚ ᱵᱟᱨ ᱦᱚᱲ ᱠᱤᱱ ᱜᱚᱱᱰᱚᱜᱳᱞ ᱠᱟᱱᱟ, ᱟᱨ ᱵᱟᱨ ᱦᱚᱲ ᱠᱟᱱ ᱛᱮ ᱡᱚᱛᱚ ᱦᱚᱲ ᱠᱚ ᱵᱚᱫᱱᱟᱢᱚᱜᱼᱟ᱾ ᱟᱫᱚ ᱫᱤᱭᱮ ᱥᱚᱴᱷᱤᱠ ᱠᱩᱞᱤ ᱠᱚ ᱦᱩᱭᱩᱜᱼᱟ᱾ ᱦᱮᱸ, ᱥᱮ ᱮᱴᱟᱜ ᱮᱴᱟᱜ ᱰᱟᱦᱟᱨ ᱨᱮᱱ ᱠᱚ ᱤᱭᱟᱹ ᱫᱚᱠᱚ ᱵᱤᱨᱳᱫ ᱠᱚ, ᱵᱚᱞᱮ ᱠᱚ ᱵᱚᱱᱫᱚᱭ ᱫᱟᱠᱚ ᱥᱮ ᱠᱚ ᱚᱱᱠᱟ ᱠᱚ ᱵᱷᱟᱥᱟ ᱠᱚ ᱠᱷᱟᱨᱟᱯ ᱫᱟ᱾ ᱟᱫᱚ ᱢᱚᱡᱽ ᱛᱮ ᱠᱩᱞᱤ ᱴᱷᱤᱠ ᱠᱚ ᱦᱩᱭᱩᱜᱼᱟ, ᱚᱠᱟᱴᱟᱜ ᱰᱟᱦᱟᱨ ᱨᱮᱱ ᱠᱟᱱᱟ ᱯᱮ? ᱦᱮᱸ, ᱟᱨ ᱵᱟᱠᱷᱟᱡ, ᱦᱮᱸ, ᱤᱥᱟᱹᱭ ᱰᱟᱦᱟᱨ ᱨᱮᱫᱚ ᱡᱚᱛᱚ ᱵᱷᱟᱥᱟ ᱛᱮᱠᱚ ᱯᱟᱲᱦᱟᱣᱮᱫ ᱠᱚᱣᱟ᱾ ᱡᱟᱦᱟᱸᱭ ᱯᱟᱲᱦᱟᱜ ᱫᱚᱨᱠᱟᱨ, ᱪᱮᱫ ᱮ ᱠᱟᱱ ᱠᱷᱟᱡ ᱡᱚᱛᱚ ᱵᱷᱟᱥᱟ ᱛᱮᱜᱮ ᱪᱮᱫᱟ᱾ ᱮᱱᱠᱷᱟᱱ ᱩᱱᱠᱩ ᱫᱚ, ᱟᱫᱚ ᱵᱟᱠᱚ ᱞᱟᱹᱭ ᱠᱟᱫᱟ, ᱩᱱᱤ ᱡᱟᱦᱟᱸᱭ ᱵᱤᱨᱩᱫᱷᱮᱫ ᱠᱟᱱ, ᱡᱟᱦᱟᱸᱭ ᱵᱟᱭ ᱞᱟᱹᱭᱫᱟ ᱡᱮ ᱟᱞᱮ ᱫᱚ ᱯᱨᱚᱴᱮᱥᱴᱟᱱᱴ ᱠᱟᱱᱟᱞᱮ, ᱱᱤᱭᱟᱹ ᱵᱟᱞᱮ ᱠᱩᱥᱤᱭᱟᱜ ᱠᱟᱱᱟ, ᱟᱞᱮ ᱫᱚ ᱰᱩᱵᱩᱡ ᱠᱟᱱᱟᱞᱮ, ᱱᱤᱭᱟᱹ ᱵᱟᱞᱮ ᱠᱩᱥᱤᱭᱟᱜ ᱠᱟᱱᱟ, ᱥᱮ ᱟᱞᱮ ᱫᱚ ᱤᱭᱟᱹ ᱠᱟᱱᱟ, ᱥᱟᱨᱱᱟ ᱨᱮᱱ ᱠᱟᱱᱟ ᱥᱮ ᱦᱟᱱᱟ ᱨᱮᱱ ᱠᱟᱱᱟᱞᱮ, ᱱᱤᱭᱟᱹ ᱵᱷᱟᱥᱟ ᱵᱟᱞᱮ ᱠᱩᱥᱤᱭᱟᱜ ᱠᱟᱱᱟ᱾ ᱟᱫᱚ ᱚᱱᱟᱛᱮ ᱪᱮᱫ ᱪᱤᱠᱟᱹᱜ ᱠᱟᱱᱟ? ᱱᱚᱛᱮ ᱟᱸᱡᱚᱢ ᱵᱮᱱ ᱜᱚᱢᱠᱮ᱾ ᱦᱮᱸ, ᱦᱮᱸ᱾ ᱵᱚᱞᱮ ᱢᱤᱫᱴᱮᱡ ᱦᱚᱲ ᱡᱟᱦᱟᱱᱟᱜ ᱮ ᱠᱟᱹᱢᱤ ᱠᱷᱟᱡ, ᱟᱡ ᱵᱟᱹᱲᱤᱡ ᱡᱩᱫᱤ ᱠᱟᱹᱢᱤ ᱠᱷᱟᱡ, ᱟᱭᱟᱜ ᱮᱰᱨᱮᱥ ᱫᱚ ᱵᱟᱭ ᱞᱟᱹᱭ ᱛᱟᱭᱟ, ᱞᱟᱹᱭᱟᱭ? ᱦᱮᱸ, ᱟᱪᱪᱷᱟ, ᱴᱷᱤᱠ ᱜᱮᱭᱟ, ᱚᱱᱟ ᱜᱮᱛᱚ᱾ ᱟᱫᱚ ᱵᱚᱞᱮ ᱢᱤᱫᱴᱮᱡ ᱱᱚᱛᱮ ᱟᱸᱡᱚᱢ ᱵᱮᱱ, ᱡᱮᱱᱚ ᱢᱤᱫᱴᱮᱡ ᱠᱩᱢᱵᱽᱲᱩᱭ ᱪᱟᱞᱟᱣ ᱠᱟᱱᱟ, ᱩᱱᱤ ᱫᱚ ᱡᱮ, ᱩᱱᱤ ᱞᱟᱹᱭᱟ ᱡᱮ ᱤᱧ ᱠᱩᱢᱵᱽᱲᱩᱧ ᱪᱟᱞᱟᱜᱼᱟ ᱫᱷᱤᱱᱟᱹᱱ ᱥᱮ ᱱᱚᱣᱟᱧ ᱠᱩᱢᱵᱽᱲᱩᱭᱟ ᱥᱮ ᱱᱚᱰᱮᱱᱤᱡ ᱠᱟᱹᱱᱟᱹᱧ, ᱚᱱᱠᱟᱭ ᱞᱟᱹᱭᱟ? ᱵᱟᱭ ᱞᱟᱹᱭᱟ᱾ ᱟᱪᱪᱷᱟ, ᱱᱤᱭᱟᱹ ᱫᱚ ᱵᱟᱲᱟᱭ ᱦᱩᱭᱩᱜᱼᱟ, ᱱᱚᱜᱼᱚᱭ ᱱᱤᱭᱟᱹ ᱫᱚ ᱵᱟᱲᱟᱭ ᱦᱩᱭᱩᱜᱼᱟ, ᱚᱠᱟ ᱛᱚᱨᱚᱯ ᱠᱷᱚᱡ ᱱᱩᱭ, ᱚᱠᱟᱴᱟᱜ ᱰᱟᱦᱟᱨ ᱛᱚᱨᱚᱯ ᱠᱷᱚᱡ ᱠᱟᱱᱟᱭ᱾ ᱟᱨ ᱡᱩᱫᱤ ᱱᱚᱛᱮ ᱜᱚᱢᱠᱮ ᱟᱸᱡᱚᱢ ᱵᱮᱱ, ᱚᱱᱟ ᱫᱚ ᱢᱟᱞᱤᱧ ᱯᱨᱚᱥᱱᱚ ᱠᱮᱫ ᱵᱮᱱᱟ, ᱟᱵᱮᱱ ᱱᱤᱛᱚᱜ ᱞᱤᱧ ᱯᱨᱚᱥᱱᱚ ᱠᱮᱫ ᱵᱮᱱᱟ ᱡᱮ ᱚᱠᱚᱭ ᱵᱟᱹᱲᱤᱡ ᱦᱚᱲ ᱫᱚ ᱟᱭᱟᱜ ᱮᱰᱨᱮᱥ ᱫᱚ ᱵᱟᱭ ᱞᱟᱹᱭ ᱛᱟᱭᱟ, ᱩᱱᱠᱩ ᱫᱚ ᱟᱠᱚ ᱵᱚᱫᱱᱟᱢᱮᱫ ᱠᱟᱱ ᱛᱮᱫᱚ ᱟᱠᱚᱣᱟᱜ ᱫᱷᱚᱨᱚᱢ ᱫᱚ ᱵᱟᱠᱚ ᱞᱟᱹᱭ ᱛᱟᱠᱚᱣᱟ, ᱵᱩᱡᱷᱟᱹᱣ? ᱦᱮᱸ᱾ ᱵᱟᱵᱮᱱ ᱵᱩᱡᱷᱟᱹᱣ ᱫᱟ? ᱦᱮᱸ, ᱵᱩᱡᱷᱟᱹᱣᱮᱫ ᱠᱟᱱ ᱜᱮᱭᱟᱞᱤᱧ᱾ ᱟᱪᱪᱷᱟ, ᱡᱟᱦᱟᱸᱭᱮ ᱵᱤᱨᱩᱫᱷᱮᱫ ᱠᱟᱱ, ᱦᱮᱸ, ᱩᱱᱤ ᱠᱩᱞᱤᱭᱮᱭᱟ, ᱡᱮᱱᱚ ᱚᱱᱟ ᱵᱟᱴ ᱨᱮ, ᱚᱱᱟ ᱟᱰᱮ ᱯᱟᱥᱮ ᱨᱮᱱ ᱦᱚᱲ ᱡᱮᱱᱚ ᱠᱚ ᱠᱩᱞᱤᱭᱮ, ᱟᱢ ᱫᱚ ᱱᱤᱭᱟᱹ ᱰᱟᱦᱟᱨ ᱪᱮᱫᱟᱜ ᱮᱢ ᱵᱚᱫᱱᱟᱢ ᱫᱟ, ᱱᱚᱝᱠᱟᱭ ᱫᱟ, ᱱᱤᱭᱟᱹ ᱰᱟᱦᱟᱨ ᱢᱮᱱ ᱠᱟᱛᱮ ᱱᱚᱝᱠᱟ ᱚᱞ ᱪᱤᱠᱤᱢ ᱵᱚᱱᱫᱚᱭᱮᱫᱟ᱾ ᱩᱱᱠᱩ ᱟᱰᱮ ᱯᱟᱥᱮ ᱨᱮᱱ ᱦᱚᱲ ᱩᱱᱤ ᱜᱮ ᱢᱮᱛᱟᱭ ᱦᱩᱭᱩᱜᱼᱟ᱾ ᱟᱨ ᱵᱟᱠᱷᱟᱡ ᱪᱮᱫᱟᱜ, ᱢᱤᱫ ᱦᱚᱲ ᱠᱟᱠᱷᱟᱱ ᱛᱮ ᱡᱚᱛᱚ ᱤᱥᱟᱹᱲ ᱠᱚ ᱵᱚᱫᱱᱟᱢᱚᱜ ᱠᱟᱱᱟ ᱠᱚ᱾ ᱵᱩᱡᱷᱟᱹᱣ? ᱦᱮᱸ, ᱟᱨ ᱵᱟᱠᱷᱟᱱ ᱱᱚᱜᱼᱚᱭ ᱤᱧ ᱯᱨᱟᱭ ᱞᱮᱠᱟᱧ ᱧᱮᱞ ᱵᱟᱲᱟᱭᱮᱫ ᱠᱟᱱ ᱜᱮᱭᱟ ᱥᱮ ᱵᱟᱝ, ᱠᱟᱹᱴᱤᱡ ᱤᱧ ᱧᱮᱞ ᱮᱫᱟ, ᱠᱟᱹᱴᱤᱡ ᱧᱮᱞ ᱮᱫᱟ ᱤᱥᱟᱹᱭ ᱦᱚᱲ ᱫᱚᱠᱚ ᱤᱝᱨᱮᱡᱽ ᱠᱟᱱᱟ ᱠᱚ, ᱦᱮᱸ, ᱤᱥᱟᱹᱭ ᱦᱚᱲ ᱠᱚᱠᱚ ᱵᱤᱨᱩᱫᱷ ᱮᱫᱟ᱾ ᱱᱚᱛᱮ ᱟᱸᱡᱚᱢ ᱵᱮᱱ, ᱦᱮᱸ᱾ ᱦᱮᱸ, ᱦᱮᱸ᱾ ᱟᱹᱰᱤ ᱵᱮᱱ ᱞᱟᱹᱭ ᱠᱮᱫᱟ, ᱪᱮᱫ ᱞᱮᱠᱟ ᱪᱚᱝ ᱵᱮᱱ ᱞᱟᱹᱭ ᱮᱫᱟ, ᱟᱵᱮᱱ ᱠᱷᱨᱤᱥᱴᱟᱱ ᱠᱟᱱᱟ ᱵᱟᱝ? ᱦᱮᱸ, ᱦᱮᱸ᱾ ᱪᱤᱞᱤ ᱠᱷᱨᱤᱥᱴᱟᱱ ᱠᱟᱱᱟ ᱵᱮᱱ? ᱠᱟᱛᱷᱚᱞᱤ᱾ ᱠᱟᱛᱷᱚᱞᱤ, ᱦᱟᱝ? ᱦᱮᱸ᱾ ᱡᱮ ᱟᱯᱮᱭᱟᱜ ᱫᱷᱚᱨᱚᱢ ᱢᱟᱞᱟ ᱨᱮ ᱢᱮᱱᱟᱜᱼᱟ, ᱦᱮᱸ ᱥᱮ ᱵᱟᱝ? ᱛᱤᱱᱟᱹᱜ ᱜᱩᱴᱤ ᱛᱟᱦᱮᱱᱟ? ᱫᱷᱚᱨᱚᱢ? ᱫᱷᱚᱨᱚᱢ ᱚᱱᱮ ᱡᱮ ᱢᱟᱞᱟ ᱦᱮᱱᱟᱜ ᱛᱟᱯᱮᱭᱟ, ᱟᱯᱮᱭᱟᱜ ᱢᱟᱞᱟ ᱦᱮᱱᱟᱜ ᱛᱟᱯᱮᱭᱟ, ᱚᱱᱟ ᱤᱭᱟᱹ ᱢᱟᱞᱟ ᱨᱮ ᱛᱤᱱᱟᱹᱜ ᱜᱩᱴᱤ ᱛᱟᱦᱮᱱᱟ? ᱚ, ᱛᱤᱱᱟᱹᱜ ᱜᱩᱴᱤ? ᱟᱞᱚᱵᱮᱱ ᱦᱤᱥᱟᱹᱵᱟ, ᱟᱭᱰᱤᱭᱟ ᱛᱮ ᱴᱷᱚᱜ ᱜᱮ ᱞᱟᱹᱭ ᱵᱮᱱ᱾ ᱚ, 40ᱴᱤ ᱢᱮᱱᱟᱜᱼᱟ᱾ 40ᱴᱤ, ᱟᱨ ᱱᱚᱛᱮ, ᱦᱮᱸ, 40ᱴᱤ, ᱟᱨ ᱱᱚᱛᱮ ᱯᱟᱸᱪᱴᱤ᱾ ᱛᱤᱱᱟᱹᱜ ᱦᱩᱭᱩᱜᱼᱟ ᱛᱚᱵᱮ? ᱦᱮᱸ, 40ᱴᱤ ᱟᱨ ᱯᱟᱸᱪᱴᱤ᱾ ᱟᱨ ᱛᱟᱦᱞᱮ ᱛᱚ ᱢᱚᱡᱽ ᱛᱮ ᱧᱮᱞ ᱞᱮᱠᱷᱟᱡ ᱟᱨ ᱱᱚᱣᱟ ᱵᱷᱮᱫ ᱞᱟᱜᱟᱭ ᱡᱟᱹᱱᱤᱡ᱾ ᱟᱵᱮᱱ ᱢᱟ ᱦᱤᱥᱟᱹᱵᱮᱫ ᱠᱟᱱ ᱡᱟᱹᱱᱤᱡ᱾ ᱟᱹᱞᱤᱧ ᱞᱤᱧ ᱦᱤᱥᱟᱹᱵ ᱮᱫᱟ᱾ ᱟᱫᱚ ᱪᱮᱫ ᱚᱱᱟ ᱫᱚ ᱦᱚᱭᱛᱳ, ᱟᱪᱪᱷᱟ ᱴᱷᱤᱠ ᱜᱮᱭᱟ, ᱢᱳᱴ ᱠᱚᱨᱮ ᱞᱤᱧ ᱞᱟᱹᱭ ᱠᱮᱫᱟ 40ᱴᱤ᱾ ᱟᱫᱚ ᱠᱷᱟᱹᱴᱤ ᱠᱷᱟᱹᱴᱤ ᱜᱮ ᱵᱟᱹᱧ ᱵᱩᱡᱷᱟᱹᱣᱮᱫ ᱵᱮᱱ᱾ ᱵᱟᱝ, ᱯᱩᱨᱟᱹ 40ᱴᱤ ᱢᱮᱱᱟᱜᱼᱟ᱾ ᱯᱩᱨᱟᱹ? ᱦᱮᱸ, ᱯᱩᱨᱟᱹ ᱫᱚ ᱴᱷᱤᱠ ᱴᱷᱟᱠ ᱵᱟᱹᱞᱤᱧ ᱞᱟᱹᱭ ᱫᱟᱲᱮᱭᱟᱜ ᱠᱟᱱᱟ, ᱟᱨᱦᱚᱸ ᱞᱮᱠᱷᱟ ᱦᱩᱭᱩᱜᱼᱟ᱾ ᱪᱮᱫᱟᱜ? ᱦᱚᱭᱛᱳ 50ᱴᱤ ᱜᱟᱱ ᱦᱩᱭ ᱫᱟᱲᱮᱭᱟᱜᱼᱟ᱾ ᱚᱱᱟ ᱜᱮᱪᱚ ᱞᱟᱹᱭ ᱰᱩᱯᱞᱤᱠᱮᱴ ᱰᱩᱯᱞᱤᱠᱮᱴ ᱥᱮᱫ ᱞᱤᱧ ᱠᱚᱭᱚᱜ ᱠᱮᱫ᱾ ᱩᱯᱷ᱾ ᱮᱭ ᱨᱮ ᱱᱩᱠᱩ ᱜᱮᱰᱮ ᱦᱚᱸ ᱵᱟᱝ᱾ ᱞᱟᱹᱭ ᱵᱮᱱ᱾ ᱟᱵᱮᱱᱟᱜ ᱵᱟᱞᱟ ᱨᱮᱱᱟᱜ ᱤᱭᱟᱹ ᱡᱚᱛᱚ ᱵᱟᱵᱮᱱ ᱞᱟᱹᱭ ᱫᱟᱲᱮᱭᱟᱜ ᱠᱟᱱᱟ᱾ ᱟᱫᱚ ᱟᱹᱞᱤᱧ ᱫᱚ, ᱦᱮᱸ, ᱚᱠᱚᱭ ᱛᱤᱱᱟᱹᱜ ᱢᱮᱱᱟᱜᱼᱟ? 40ᱴᱤ ᱢᱮᱱᱟᱜᱼᱟ, ᱟᱨ ᱱᱚᱛᱮ ᱡᱟᱹᱱᱤᱡ 50ᱴᱤ ᱜᱮ, ᱡᱳᱲ 50ᱴᱤ ᱢᱟ᱾ 50ᱴᱤ? ᱦᱮᱸ, 50ᱴᱤ᱾ ᱡᱚᱛᱚ ᱛᱮ ᱴᱳᱴᱟᱞ? ᱦᱮᱸ, ᱦᱮᱸ, ᱴᱳᱴᱟᱞ᱾ ᱵᱚᱞᱮ ᱴᱳᱴᱟᱞ ᱛᱟᱦᱞᱮ ᱱᱤᱛᱚᱜ ᱫᱚ 50ᱴᱤ᱾ ᱥᱮ 52ᱴᱤ ᱦᱮᱱᱟᱜ? ᱦᱮᱸ? 52ᱴᱤ ᱡᱟᱹᱱᱤᱡ ᱢᱮᱱᱟᱜ᱾ ᱚ, 52ᱴᱤ? ᱦᱮᱸ᱾ ᱚ, ᱴᱷᱤᱠ ᱜᱮᱭᱟ, ᱛᱟᱦᱞᱮ ᱚᱱᱟ ᱵᱷᱩᱞ ᱦᱚᱸ ᱦᱩᱭ ᱫᱟᱲᱮᱭᱟᱜᱼᱟ᱾ ᱪᱮᱫᱟᱜ, ᱟᱹᱞᱤᱧ ᱫᱚ ᱩᱱᱟᱹᱜ ᱫᱚ ᱵᱟᱹᱞᱤᱧ ᱵᱟᱲᱟᱭᱟ ᱛᱚ, ᱚᱱᱟ ᱨᱚᱡᱟᱞᱤ ᱢᱟᱞᱟ ᱵᱤᱱᱛᱤ ᱛᱚ, ᱦᱮᱸ, ᱟᱫᱚ ᱡᱟᱦᱟᱸᱭ ᱥᱚᱵ ᱥᱚᱢᱚᱭ ᱠᱚ ᱥᱟᱵ, ᱩᱱᱠᱩ ᱠᱚ ᱞᱟᱹᱭ ᱫᱟᱲᱮᱭᱟᱜᱼᱟ᱾ ᱟᱫᱚ ᱵᱮᱱ ᱤᱥᱟᱹᱭ ᱠᱟᱱ ᱵᱚᱭᱦᱟ ᱟᱵᱮᱱ ᱢᱟ᱾ ᱦᱮᱸ, ᱟᱫᱚᱞᱤᱧ ᱤᱥᱟᱹᱭ ᱠᱟᱱᱟ, ᱴᱷᱤᱠ ᱜᱮᱭᱟ᱾ ᱟᱫᱚ, ᱦᱮᱸ, ᱟᱹᱞᱤᱧ ᱫᱚ ᱡᱟᱦᱟᱸᱭ ᱠᱚ ᱞᱮᱠᱟ, ᱵᱷᱮᱫ ᱠᱚ ᱤᱭᱟᱹ ᱠᱚ ᱵᱟᱹᱞᱤᱧ ᱞᱟᱹᱭ ᱫᱟᱲᱮᱭᱟᱜ ᱛᱮ ᱵᱟᱹᱞᱤᱧ ᱠᱩᱨᱩᱢᱩᱴᱩ ᱞᱮᱫᱟ᱾ ᱟᱨ ᱡᱮᱢᱚᱱ ᱠᱚ ᱵᱟᱲᱟᱭ ᱞᱮᱫᱟ, ᱟᱹᱞᱤᱧ ᱨᱮᱱ ᱜᱚᱜᱚ ᱵᱟᱵᱟ, ᱩᱱᱠᱩ ᱠᱚ ᱵᱟᱲᱟᱭ ᱞᱮᱫᱟ, ᱩᱱᱠᱩ ᱠᱚ ᱤᱭᱟᱹ ᱵᱟᱲᱟ ᱠᱮᱫᱟ, ᱵᱤᱱᱛᱤ ᱵᱟᱲᱟ ᱠᱮᱫᱟ ᱠᱚ, ᱵᱟᱥ, ᱟᱨ ᱱᱤᱛᱚᱜ ᱵᱟᱹᱱᱩᱜ ᱠᱚᱣᱟ, ᱟᱫᱚ ᱟᱹᱞᱤᱧ ᱦᱚᱸ ᱵᱟᱹᱞᱤᱧ ᱠᱩᱨᱩᱢᱩᱴᱩ ᱞᱮᱫᱟ᱾ ᱢᱟ᱾ ᱟᱨ ᱥᱮᱫᱟᱭ ᱫᱚ ᱟᱯᱮ ᱫᱚ ᱪᱮᱫ ᱨᱮᱯᱮ ᱛᱟᱦᱮᱸ ᱠᱟᱱᱟ? ᱥᱮᱫᱟᱭ ᱫᱚ ᱱᱚᱜᱼᱚ ᱱᱤᱭᱟᱹ ᱢᱟᱨᱮ ᱰᱟᱦᱟᱨ ᱜᱮ᱾ ᱦᱮᱸ, ᱢᱟᱨᱮ ᱰᱟᱦᱟᱨ᱾ ᱦᱮᱸ, ᱢᱟᱨᱮ ᱰᱟᱦᱟᱨ ᱟᱫᱚ ᱜᱮ᱾ ᱚᱱᱮ ᱚᱸᱰᱮ ᱠᱷᱚᱡ ᱜᱮᱵᱚ ᱩᱯᱨᱩᱢᱟ ᱟᱵᱚ ᱫᱚ, ᱚᱠᱟᱴᱟᱜ ᱫᱚ ᱞᱟᱦᱟᱣᱟ᱾ ᱦᱮᱸ, ᱦᱮᱸ, ᱦᱮᱸ᱾ ᱦᱮᱸ? ᱟᱫᱚ, ᱦᱮᱸ, ᱟᱫᱚ ᱱᱤᱭᱟᱹ ᱜᱮ, ᱟᱨ ᱟᱵᱮᱱ ᱦᱚᱸ ᱵᱟᱵᱮᱱ ᱵᱩᱡᱷᱟᱹᱣ ᱫᱟ, ᱤᱱᱟᱹ ᱢᱤᱫᱴᱮᱡ ᱠᱟᱛᱷᱟ ᱜᱮ ᱟᱹᱞᱤᱧ ᱦᱚᱸᱞᱤᱧ ᱨᱚᱲ ᱮᱫᱟ᱾ ᱛᱚᱠᱷᱚᱱ ᱫᱚ ᱫᱷᱚᱨᱢᱚ ᱫᱚ ᱵᱟᱝ ᱛᱟᱦᱮᱸ ᱠᱟᱱᱟ᱾ ᱟᱫᱚ ᱞᱟᱦᱟ ᱫᱚ ᱟᱵᱚ ᱦᱚᱲ ᱦᱚᱯᱚᱱ ᱜᱮᱵᱚᱱ ᱞᱟᱦᱟᱣᱟ᱾ ᱦᱮᱸ ᱛᱚ ᱵᱚᱞᱮ᱾ ᱦᱮᱸ, ᱦᱚᱲ ᱦᱚᱯᱚᱱ ᱵᱚᱱ ᱞᱟᱦᱟᱣᱟ᱾ ᱟᱵᱚ ᱢᱟᱨᱮ ᱰᱟᱦᱟᱨ ᱨᱮᱵᱚᱱ ᱛᱟᱦᱮᱸ ᱠᱟᱱᱟ, ᱦᱳᱭ, ᱢᱟᱨᱮ ᱰᱟᱦᱟᱨ ᱜᱮ ᱞᱟᱦᱟᱣᱟ᱾ ᱞᱟᱦᱟ ᱫᱷᱚᱨᱚᱢ ᱫᱚ ᱚᱱᱟ ᱠᱟᱱ ᱜᱮᱭᱟ᱾ ᱟᱫᱚ ᱟᱯᱮ ᱢᱟ ᱮᱱᱛᱮ, ᱟᱯᱮ ᱵᱟᱯᱮ ᱠᱩᱥᱤᱭᱟᱫᱟ᱾ ᱚᱱᱮ ᱠᱚ ᱢᱮᱱᱟ, ᱟᱵᱮᱱ ᱨᱮᱱ ᱜᱚᱜᱚ ᱵᱟᱵᱟ ᱵᱮᱱ ᱵᱟᱹᱜᱤ ᱦᱚᱴᱚ ᱠᱟᱜ ᱠᱷᱟᱱ ᱜᱚᱜᱚ ᱵᱟᱵᱟ, ᱮᱴᱟᱜ ᱜᱚᱜᱚ ᱵᱟᱵᱟ ᱴᱷᱮᱡ ᱵᱮᱱ ᱪᱟᱞᱟᱣ ᱮᱱᱟ ᱫᱚ᱾ ᱟᱫᱚ ᱪᱮᱫ ᱞᱮ ᱢᱮᱛᱟ ᱵᱮᱱᱟ ᱮᱱᱛᱮ? ᱟᱫᱚ ᱢᱮᱱ ᱠᱷᱟᱡ ᱫᱚ ᱮᱱᱛᱮ ᱮᱫᱽᱨᱮ ᱯᱮ ᱟᱹᱭᱠᱟᱹᱣᱟ ᱟᱯᱮ ᱦᱚᱸ᱾ ᱵᱟᱝ, ᱵᱟᱝ, ᱟᱫᱚᱢ ᱟᱫᱚᱢ ᱠᱚ ᱢᱮᱱᱟ ᱦᱚᱭᱛᱳ ᱠᱚ ᱨᱟᱸᱜᱟᱣ ᱜᱚᱫᱚᱜᱼᱟ, ᱟᱫᱚ ᱩᱱᱠᱩ ᱫᱚ ᱵᱟᱠᱚ ᱨᱟᱸᱜᱟᱜ ᱟᱠᱚ, ᱥᱮ ᱵᱟᱝ? ᱟᱫᱚ ᱩᱱᱠᱩ ᱫᱚᱠᱚ ᱞᱟᱹᱭᱟ, "ᱢᱟ ᱛᱟᱦᱞᱮ ᱥᱟᱹᱨᱤᱭᱟᱜ ᱵᱚᱱ ᱧᱟᱢ ᱟᱵᱚᱱ᱾" ᱦᱮᱸ, ᱪᱮᱫᱟᱜ ᱥᱟᱹᱨᱤᱭᱟᱜ ᱨᱮᱜᱮ ᱡᱚᱛᱚ ᱦᱚᱲ ᱜᱮ ᱢᱮᱱᱟᱜ ᱵᱚᱱᱟ᱾ ᱡᱮᱢᱚᱱ ᱢᱤᱫᱴᱮᱡ ᱤᱥᱟᱹᱭ ᱦᱚᱲᱤᱧ ᱠᱩᱞᱤᱭᱮᱫᱮᱭᱟ, ᱢᱮᱛᱟᱭ ᱠᱟᱹᱱᱟᱹᱧ, ᱟᱵᱚ ᱫᱚ ᱪᱮᱫ ᱢᱟᱨᱮ ᱰᱟᱦᱟᱨ ᱵᱚ ᱤᱭᱟᱹ ᱠᱟᱫᱟ, ᱚᱪᱚᱜ ᱜᱤᱰᱤ ᱠᱟᱫᱟ? ᱚᱸᱰᱮ ᱵᱟᱝ, ᱢᱮᱱᱫᱟ ᱟᱵᱚ ᱫᱚ ᱢᱟᱨᱮ ᱰᱟᱦᱟᱨ ᱨᱮᱜᱮ ᱢᱮᱱᱟᱜ ᱵᱚᱱᱟ ᱟᱨ ᱛᱟᱦᱮᱱ ᱠᱟᱱ ᱜᱮᱭᱟ ᱵᱚᱱ, ᱪᱮᱫᱟᱜ ᱢᱟᱹᱞᱤᱠ ᱫᱚ ᱢᱤᱫᱴᱮᱡ ᱜᱮᱛᱟ ᱵᱚᱱᱟ᱾ ᱢᱟᱹᱞᱤᱠ ᱫᱚ ᱵᱟᱭ ᱢᱤᱫᱴᱮᱡᱼᱟ ᱵᱚᱭᱦᱟ᱾ ᱪᱮᱠᱟᱛᱮ ᱟᱞᱮ ᱨᱮᱱ ᱫᱚ ᱵᱟᱭ ᱧᱮᱞ ᱧᱟᱢᱚᱜᱼᱟ, ᱟᱯᱮ ᱨᱮᱱ ᱫᱚ ᱪᱮᱠᱟᱛᱮ ᱧᱮᱞ ᱧᱟᱢᱚᱜ ᱠᱟᱱᱟ ᱛᱚᱵᱮ? ᱵᱟᱝ, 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 ᱟᱞᱮ ᱨᱮᱱ ᱦᱚᱸ ᱵᱟᱭ ᱧᱮᱞ ᱧᱟᱢᱚᱜ ᱜᱮᱭᱟ᱾ ᱟᱨ ᱛᱚᱵᱮ ᱪᱤᱠᱟᱹ ᱛᱮᱫᱚ ᱛᱚᱵᱮ ᱯᱷᱳᱴᱳ ᱫᱚᱯᱮ ᱧᱟᱢ ᱠᱮᱫ ᱛᱮ? ᱚᱠᱟᱨᱮ? ᱚ, ᱯᱷᱳᱴᱳ ᱨᱮ? ᱦᱮᱸ, ᱚᱠᱟᱨᱮ, ᱚᱠᱟ ᱠᱷᱚᱡ ᱦᱮᱡ ᱮᱱᱟ ᱛᱚᱵᱮ ᱯᱷᱳᱴᱳ ᱫᱚ? ᱟᱡᱛᱮ ᱯᱷᱳᱴᱳᱭᱮᱱᱟ? ᱦᱮᱸ᱾ ᱟᱫᱚ ᱯᱷᱳᱴᱳ ᱫᱚ ᱦᱩᱭᱩᱜ ᱠᱟᱱᱟ, ᱦᱮᱸ᱾ ᱟᱪᱪᱷᱟ, ᱟᱞᱮ ᱨᱮᱱ ᱡᱩᱫᱤ ᱢᱟᱨᱟᱝ ᱵᱩᱨᱩ ᱟᱨ ᱡᱟᱦᱮᱨ ᱟᱭᱳ ᱵᱮᱱ ᱧᱮᱞ ᱠᱟᱜ ᱯᱷᱳᱴᱳ? ᱵᱟᱝ, ᱧᱮᱞ ᱠᱟᱫᱟᱹᱧ, ᱤᱧ ᱫᱚᱧ ᱧᱮᱞ ᱠᱟᱫᱟ ᱠᱟᱹᱴᱤᱡ ᱚᱱᱟ ᱡᱟᱦᱮᱨ ᱛᱷᱟᱱ ᱨᱮ ᱚᱱᱟ ᱯᱮᱭᱟ ᱯᱮ ᱮᱢ ᱠᱟᱫᱟ, ᱦᱮᱸ, ᱯᱮᱭᱟ ᱫᱷᱤᱨᱤ ᱯᱮ ᱮᱢ ᱠᱟᱫᱟ᱾ ᱟᱫᱚ ᱚᱱᱟ ᱢᱟ ᱫᱷᱤᱨᱤ ᱠᱟᱱ, ᱛᱷᱚᱲᱮ ᱠᱟᱱᱟ ᱵᱚᱸᱜᱟ ᱫᱚ, ᱵᱚᱸᱜᱟ ᱫᱚ ᱵᱟᱭ ᱧᱮᱞ ᱧᱟᱢᱚᱜᱼᱟ᱾ ᱦᱮᱸ, ᱚᱱᱠᱟ ᱜᱮ, ᱦᱮᱸ᱾ ᱚᱠᱚᱭ ᱵᱚᱞᱮ ᱵᱟᱭ ᱧᱮᱞ ᱧᱟᱢᱚᱜ, ᱩᱱᱤ ᱜᱮ ᱵᱚᱸᱜᱟ ᱠᱟᱱᱟᱭ᱾ ᱧᱮᱞ ᱧᱟᱢᱚᱜ ᱫᱚ ᱢᱤᱫᱴᱮᱡ ᱤᱭᱟᱹ ᱠᱟᱱᱟᱭ, ᱤᱱᱥᱟᱱ ᱞᱮᱠᱟᱱᱤᱡ ᱠᱟᱱᱟᱭ ᱥᱮ? ᱦᱮᱸ, ᱦᱮᱸ, ᱦᱮᱸ᱾ ᱦᱮᱸ, ᱵᱚᱞᱮ ᱤᱱᱥᱟᱱ ᱞᱮᱠᱟᱱᱟᱜ ᱠᱟᱱᱟ ᱛᱚ, ᱞᱟᱹᱭ ᱫᱟᱢ, ᱟᱞᱮ ᱦᱚᱸ ᱵᱮᱜᱚᱨ ᱧᱮᱞ ᱧᱟᱢᱚᱜ ᱦᱚᱲ ᱢᱮᱱᱟᱜ ᱠᱚ ᱛᱟᱞᱮᱭᱟ᱾ ᱪᱮᱫᱟᱜ? ᱩᱱᱤ ᱡᱤᱥᱩ ᱟᱸᱡᱚᱢ ᱵᱮᱱ, ᱢᱮᱛᱟᱭ ᱠᱟᱱ, ᱦᱮᱸ, ᱟᱸᱡᱚᱢ ᱵᱮᱱ, ᱟᱸᱡᱚᱢ ᱵᱮᱱ, ᱡᱮᱴᱟ ᱡᱤᱥᱩ ᱵᱮᱱ ᱢᱮᱛᱟᱭ ᱠᱟᱱ, ᱩᱱᱤ ᱫᱚ ᱱᱤᱭᱟᱹ ᱫᱷᱟᱹᱨᱛᱤ ᱵᱮᱱᱟᱣ ᱞᱟᱦᱟ ᱠᱷᱚᱡ ᱜᱮ ᱢᱮᱱᱟᱭᱟ᱾ ᱢᱩᱴᱷᱟᱹᱱ ᱫᱚ ᱵᱟᱝ ᱛᱟᱦᱮᱸ ᱠᱟᱱ ᱛᱟᱭᱟ᱾ ᱩᱱᱤ ᱦᱮᱡ ᱠᱟᱱᱟ 2000 ᱵᱟᱫ ᱠᱟᱛᱮ 2000 ᱥᱟᱞ ᱨᱮ ᱦᱮᱡ ᱠᱟᱱᱟ ᱡᱤᱥᱩ ᱫᱚ, 2000 ᱥᱟᱞ ᱨᱮ᱾ ᱟᱨ ᱛᱤᱱᱟᱹᱜ ᱫᱤᱱ ᱨᱮ ᱞᱟᱦᱟ ᱫᱚ ᱛᱟᱦᱮᱸ ᱠᱟᱱᱟ? ᱦᱮᱸ, ᱟᱪᱪᱷᱟ, ᱟᱪᱪᱷᱟ, ᱟᱪᱪᱷᱟ᱾ ᱦᱮᱸ, ᱦᱮᱸ, ᱦᱮᱸ᱾ ᱛᱤᱱᱟᱹᱜ ᱫᱤᱱ ᱞᱟᱦᱟ ᱨᱮᱫᱚᱭ ᱛᱟᱦᱮᱸ ᱠᱟᱱᱟ? ᱩᱱᱤ? ᱦᱮᱸ᱾ ᱩᱱᱤ ᱛᱟᱦᱮᱸ ᱠᱟᱱᱟ ᱱᱤᱭᱟᱹ ᱫᱷᱟᱹᱨᱛᱤ ᱵᱟᱹᱱᱩᱜ ᱠᱷᱚᱡ ᱢᱮᱱᱟᱭᱟ᱾ ᱵᱟᱹᱱᱩᱜ ᱠᱷᱚᱡ ᱜᱮ ᱢᱮᱱᱟᱭᱟ? ᱦᱮᱸ, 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 ᱡᱤᱥᱩ ᱫᱚ᱾ ᱡᱤᱥᱩ, ᱦᱮᱸ᱾ ᱱᱚᱜᱼᱚ ᱡᱤᱥᱩ, ᱥᱚᱱᱚᱛ ᱟᱛᱢᱟ ᱟᱨ ᱱᱤᱭᱟᱹ ᱫᱷᱟᱹᱨᱛᱤ ᱡᱟᱦᱟᱸᱭ ᱡᱩᱛ ᱠᱟᱫ ᱫᱷᱩᱲᱤ ᱫᱷᱟᱹᱨᱛᱤ, ᱩᱱᱠᱩ ᱯᱮᱱᱮ ᱢᱤᱫ ᱤᱥᱥᱚᱨ, ᱯᱮᱱᱮ ᱢᱤᱫ ᱤᱥᱥᱚᱨ ᱫᱚ ᱵᱟᱠᱚ ᱧᱮᱞ ᱧᱟᱢᱚᱜᱼᱟ᱾ ᱟᱪᱪᱷᱟ᱾ ᱞᱟᱦᱟ ᱠᱷᱚᱡ ᱡᱩᱫᱤ ᱛᱟᱦᱮᱸ ᱠᱟᱱᱟ, ᱩᱱᱤ ᱵᱟᱭ ᱧᱮᱞ ᱧᱟᱢᱚᱜᱼᱟ, ᱛᱚᱵᱮ ᱩᱱᱠᱩᱣᱟᱜ ᱯᱷᱳᱴᱳ ᱫᱚ ᱪᱤᱠᱟᱛᱮ ᱧᱮᱞ ᱧᱟᱢᱚᱜ ᱠᱟᱱᱟ ᱱᱤᱛᱚᱜ ᱫᱚ? ᱟᱪᱪᱷᱟ, ᱧᱮᱞ ᱧᱟᱢ᱾ ᱮᱱᱟ ᱨᱮ ᱪᱮᱫ ᱞᱤᱧ ᱞᱟᱹᱭ ᱠᱮᱫᱟ, ᱮᱠᱫᱚᱢ ᱞᱟᱹᱴᱩ ᱞᱟᱹᱴᱩ ᱠᱟᱛᱷᱟ ᱠᱚ ᱯᱨᱚᱥᱱᱚ ᱠᱚ ᱨᱟᱠᱟᱵᱚᱜᱼᱟ, ᱴᱟᱭᱤᱢ ᱧᱟᱢ ᱠᱷᱟᱱ ᱢᱚᱡᱽ ᱛᱮ ᱜᱟᱞᱢᱟᱨᱟᱣ ᱠᱮᱭᱟ᱾ ᱦᱮᱸ, ᱟᱫᱚ ᱥᱚᱨᱠᱟᱨ ᱛᱮᱞᱤᱧ ᱞᱟᱹᱭᱫᱟ᱾ ᱥᱚᱨᱠᱟᱨ ᱛᱮᱵᱮᱱ ᱞᱟᱹᱭᱫᱟ᱾ ᱦᱮᱸ, ᱥᱚᱨᱠᱟᱨ ᱛᱮ᱾ ᱥᱚᱨᱠᱟᱨ ᱫᱚ ᱪᱮᱫ ᱞᱮᱠᱟ, ᱡᱚᱠᱷᱚᱱ ᱱᱤᱭᱟᱹ ᱫᱷᱟᱹᱨᱛᱤ ᱯᱟᱯ ᱛᱮ ᱯᱮᱨᱮᱡ ᱮᱱᱟ, ᱫᱤᱭᱮ ᱛᱚᱠᱷᱚᱱ ᱤᱱᱟᱹ ᱠᱷᱚᱱ ᱞᱟᱦᱟᱨᱮ ᱞᱟᱹᱭ ᱠᱮᱫᱟᱭ, ᱢᱮᱱᱫᱟ, ᱟᱯᱮ ᱢᱟᱱᱣᱟ ᱧᱩᱛᱩᱢ ᱛᱮ ᱤᱧ ᱥᱟᱶᱛᱮ ᱦᱚᱯᱚᱱᱤᱡ ᱢᱮᱱᱟᱭ, ᱦᱚᱯᱚᱱ ᱤᱥᱥᱚᱨ ᱢᱮᱱᱟᱭ, ᱩᱱᱤᱧ ᱠᱩᱞ ᱟᱯᱮᱭᱟ᱾ ᱦᱮᱸ, ᱤᱧ ᱥᱟᱶᱛᱮ ᱦᱚᱯᱚᱱ ᱤᱥᱥᱚᱨ ᱢᱮᱱᱟᱭ, ᱩᱱᱤᱧ ᱠᱩᱞ ᱟᱯᱮᱭᱟ, ᱩᱱᱤ ᱵᱮᱜᱚᱨ ᱧᱮᱞ ᱧᱟᱢᱚᱜ ᱞᱮᱠᱟᱛᱮ ᱢᱮᱱᱟᱭᱟ᱾ ᱧᱮᱞ ᱧᱟᱢᱚᱜ ᱞᱮᱠᱟ ᱛᱮᱫᱚ, ᱧᱮᱞ ᱧᱟᱢᱚᱜ ᱞᱮᱠᱟᱛᱮ ᱜᱤᱫᱽᱨᱟᱹ ᱢᱩᱴᱷᱟᱹᱱ ᱞᱮᱠᱟ, ᱞᱟᱹᱴᱩ ᱦᱚᱲ ᱢᱩᱴᱷᱟᱹᱱ ᱞᱮᱠᱟ ᱩᱱᱤᱧ ᱮᱢᱟ ᱯᱮᱭᱟ, ᱟᱫᱚ ᱩᱱᱤᱭᱮ ᱵᱟᱧᱪᱟᱣ ᱤᱫᱤ ᱯᱮᱭᱟ᱾ ᱟᱪᱪᱷᱟ᱾ ᱥᱚᱨᱠᱟᱨ ᱛᱮᱧ ᱞᱟᱹᱭ ᱠᱮᱫᱟ, ᱥᱚᱨᱠᱟᱨ ᱛᱮ᱾ ᱟᱫᱚ ᱩᱱᱤ ᱥᱚᱨᱴᱠᱟᱴ ᱢᱟ, ᱚᱱᱟ ᱟᱹᱞᱤᱧ ᱦᱚᱸ ᱥᱚᱨᱴᱠᱟᱴ ᱛᱮᱞᱤᱧ ᱠᱩᱞᱤ ᱵᱮᱱᱟ᱾ ᱟᱫᱚ ᱵᱚᱞᱮ ᱚᱱᱟ ᱢᱟ ᱴᱷᱤᱠ ᱠᱟᱛᱷᱟ ᱵᱮᱱ ᱞᱟᱹᱭ ᱠᱟᱜᱼᱟ, ᱩᱱᱤ ᱚᱱᱠᱟ ᱠᱩᱞ ᱠᱟᱛᱮ ᱦᱮᱡ ᱮᱱᱟ᱾ ᱟᱫᱚ ᱡᱮ ᱩᱱᱤ ᱢᱟ ᱢᱤᱫᱴᱮᱡ ᱵᱷᱚᱜᱚᱵᱟᱱ ᱞᱮᱠᱟᱱᱤᱡ ᱠᱟᱱᱟᱭ, ᱦᱮᱸ ᱥᱮ ᱵᱟᱝ? ᱟᱫᱚ ᱢᱟᱹᱱᱢᱤ ᱨᱩᱯ ᱛᱮ ᱩᱱᱤ ᱫᱚ ᱢᱮᱱᱟᱭᱟ, ᱦᱮᱸ ᱥᱮ ᱵᱟᱝ? ᱟᱫᱚ ᱩᱱᱤ ᱦᱮᱡ ᱮᱱᱟ ᱫᱷᱟᱹᱨᱛᱤ ᱯᱩᱨᱤ 2000 ᱵᱚᱪᱷᱚᱨ ᱯᱟᱨᱚᱢ ᱮᱱᱟ, ᱟᱫᱚ ᱦᱮᱡ ᱮᱱᱟ, ᱦᱮᱸ ᱥᱮ ᱵᱟᱝ? ᱱᱤᱛ ᱦᱚᱸ ᱥᱮ 2000 ᱵᱚᱪᱷᱚᱨ ᱯᱟᱨᱚᱢ ᱮᱱᱟ, ᱱᱤᱛ ᱨᱮ ᱦᱮᱡ ᱮᱱᱟ᱾ ᱵᱚᱞᱮ 2000 ᱨᱮ ᱦᱮᱡ ᱮᱱᱟ ᱥᱟᱞ ᱨᱮ᱾ ᱟᱫᱚ ᱦᱮᱸ ᱛᱚ ᱵᱚᱞᱮ ᱦᱮᱡ ᱞᱮᱱᱟᱭ, ᱟᱫᱚ ᱦᱮᱡ ᱞᱮᱱᱟᱭ, ᱟᱫᱚ ᱚᱱᱛᱮ ᱢᱟᱱᱣᱟ ᱠᱚ ᱥᱤᱨᱡᱟᱹᱣ ᱞᱟᱹᱜᱤᱫ ᱛᱮ ᱚᱱᱠᱟ ᱥᱟᱨᱦᱟᱣ ᱤᱭᱟᱹ ᱠᱚ ᱞᱟᱹᱜᱤᱫ ᱵᱚᱞᱮ ᱪᱮᱫ ᱞᱮᱠᱟ ᱠᱚ ᱢᱮᱱ ᱠᱮᱭᱟ, ᱩᱱᱠᱩ ᱵᱩᱡᱷᱟᱹᱣ ᱠᱚ ᱞᱟᱹᱜᱤᱫ ᱡᱮᱢᱚᱱ ᱚᱱᱠᱟ ᱟᱞᱚᱯᱮ ᱠᱟᱹᱢᱤᱭᱟ, ᱱᱚᱝᱠᱟ ᱟᱞᱚᱯᱮ ᱠᱟᱹᱢᱤᱭᱟ, ᱟᱞᱚᱯᱮ ᱪᱤᱠᱟᱹᱭᱟ, ᱦᱮᱸ ᱥᱮ ᱵᱟᱝ? ᱛᱚ ᱚᱱᱠᱟᱛᱮ ᱦᱮᱡ ᱞᱮᱱᱟ ᱩᱱᱤ ᱡᱤᱥᱩ᱾ ᱩᱱᱤ ᱦᱮᱡ ᱞᱮᱱᱟ ᱪᱮᱫ ᱠᱚ ᱜᱟᱹᱞᱛᱤ, ᱪᱤᱞᱤ ᱠᱚ ᱪᱮᱫ ᱤᱭᱟᱹ, ᱪᱮᱫ ᱠᱚᱭ ᱜᱟᱹᱞᱛᱤ ᱞᱮᱫ ᱛᱮ ᱛᱚᱵᱮ ᱠᱚ ᱠᱩᱨᱩᱥ ᱠᱮᱫᱮᱭᱟ? ᱦᱮᱸ, ᱠᱩᱨᱩᱥ ᱠᱮᱫᱮ ᱠᱚ ᱡᱮ ᱪᱮᱫ ᱜᱟᱹᱞᱛᱤ ᱞᱮᱫᱟᱭ ᱫᱚ? ᱦᱮᱸ, ᱟᱫᱚ ᱩᱱᱤ ᱢᱚᱡᱽ ᱮ ᱠᱟᱹᱢᱤ ᱫᱟ ᱥᱮ, ᱢᱚᱡᱽ ᱮ ᱠᱟᱹᱢᱤ ᱫᱟ᱾ ᱠᱤᱪᱷᱩᱴᱟ ᱵᱩᱡᱷᱟᱹᱣ ᱨᱮᱭᱟᱜ ᱵᱮᱱ ᱠᱩᱨᱩᱢᱩᱴᱩ ᱞᱮᱠᱷᱟᱡ, ᱦᱮᱸ, ᱵᱚᱞᱮ ᱠᱤᱪᱷᱩᱴᱟ ᱵᱚᱞᱮ ᱢᱤᱫ ᱛᱷᱚᱠ ᱢᱤᱫ ᱛᱷᱚᱠ ᱵᱮᱱ ᱥᱟᱵ ᱫᱟᱲᱮ ᱞᱤᱧᱟ᱾ ᱟᱨ ᱵᱟᱵᱮᱱ, ᱢᱚᱡᱽ ᱠᱚᱨᱮ ᱵᱷᱚᱠᱛᱤ ᱥᱚᱠᱛᱤ ᱫᱟᱭᱟ ᱫᱩᱞᱟᱹᱲ ᱵᱩᱡᱷᱟᱹᱣ ᱦᱩᱭᱩᱜᱼᱟ᱾ ᱚᱱᱟ ᱠᱚ ᱵᱩᱡᱷᱟᱹᱣ ᱠᱟᱛᱮ ᱛᱟᱨᱯᱚᱨᱮ ᱡᱟᱦᱟᱸᱭ ᱫᱚ ᱯᱨᱚᱥᱱᱚ ᱦᱩᱭᱩᱜᱼᱟ, ᱵᱟᱠᱷᱟᱡ ᱵᱮᱱ ᱢᱮᱱᱟ ᱡᱮ ᱟᱹᱣᱲᱤ ᱜᱮ ᱨᱚᱲ ᱜᱤᱰᱤ ᱠᱟᱜ ᱠᱟᱱᱟ᱾ ᱟᱫᱚ ᱚᱱᱟ ᱵᱟᱹᱞᱤᱧ ᱢᱮᱱ ᱠᱟᱜ ᱟᱹᱣᱲᱤ ᱜᱮᱵᱮᱱ ᱨᱚᱲ ᱜᱤᱰᱤ ᱠᱟᱜ ᱠᱟᱱᱟ, ᱟᱫᱚ ᱚᱱᱟ ᱠᱷᱟᱹᱞᱤ ᱞᱤᱧ ᱠᱩᱞᱤᱭᱮᱫ ᱵᱮᱱ ᱟᱵᱮᱱ ᱢᱟ, ᱵᱟᱪᱚ ᱞᱤᱧ ᱤᱭᱟᱹᱭᱮᱫ ᱵᱮᱱ᱾ ᱦᱳᱭ᱾ ᱟᱫᱚ ᱠᱩᱞᱤ ᱫᱚ ᱪᱮᱫ ᱞᱮᱠᱟ? ᱠᱩᱞᱤ ᱫᱚ ᱵᱟᱝ ᱡᱟᱹᱨᱩᱲ ᱛᱮ ᱠᱩᱞᱤ ᱫᱚ᱾ ᱟᱪᱪᱷᱟ, ᱴᱷᱤᱠ ᱜᱮᱭᱟ, ᱛᱟᱦᱞᱮ ᱱᱚᱜᱼᱚᱭ, ᱦᱮᱸ, ᱜᱟᱯᱟ ᱦᱟᱸᱜ ᱢᱚᱡᱽ ᱛᱮᱞᱤᱧ ᱠᱩᱞᱤ ᱵᱮᱱᱟ ᱟᱵᱮᱱ ᱦᱚᱸ ᱟᱨᱦᱚᱸ ᱦᱟᱸᱜ, ᱦᱮᱸ, ᱵᱚᱞᱮ ᱥᱚᱢᱚᱭ ᱧᱟᱢ ᱠᱟᱛᱮ᱾ ᱟᱹᱞᱤᱧ ᱫᱚ ᱡᱮᱛᱱᱟ ᱵᱮᱱ ᱠᱩᱞᱤ ᱫᱟᱲᱮᱭᱟᱞᱤᱧᱟ, ᱴᱷᱤᱠ ᱜᱮᱭᱟ, ᱟᱹᱞᱤᱧ ᱯᱩᱨᱟᱹ ᱵᱮᱱ ᱠᱩᱞᱤ ᱫᱟᱲᱮᱭᱟᱞᱤᱧᱟ᱾ ᱦᱮᱸ, ᱦᱮᱸ, ᱦᱮᱸ᱾ ᱦᱮᱸ, ᱟᱵᱮᱱ ᱦᱚᱸ ᱟᱹᱞᱤᱧ ᱪᱮᱫ ᱞᱮᱠᱟ ᱵᱮᱱ ᱠᱩᱞᱤᱧᱟ, ᱟᱵᱮᱱ ᱦᱚᱸ ᱚᱱᱠᱟ ᱞᱤᱧ ᱠᱩᱞᱤ ᱵᱮᱱᱟ, ᱞᱟᱹᱭ ᱡᱟᱹᱨᱩᱲ ᱛᱟᱵᱮᱱᱟ ᱥᱮ᱾ ᱦᱮᱸ, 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 ᱦᱮᱸ᱾ ᱟᱫᱚᱭ ᱢᱮᱱᱫᱟᱭ, ᱱᱤᱭᱟᱹ ᱫᱷᱟᱹᱨᱛᱤ ᱯᱟᱯ ᱛᱮ ᱯᱮᱨᱮᱡ ᱠᱟᱱᱟ᱾ ᱦᱮᱸ, ᱤᱥᱚᱨᱮ ᱞᱟᱹᱭ ᱠᱟᱱᱟ, ᱱᱤᱭᱟᱹ ᱫᱷᱟᱹᱨᱛᱤ ᱯᱟᱯ ᱛᱮ ᱯᱮᱨᱮᱡᱚᱜ ᱠᱟᱱᱟ᱾ ᱟᱨ ᱤᱧ ᱫᱚ ᱱᱟᱹᱵᱤ ᱠᱚᱠᱚ ᱛᱟᱦᱮᱸ ᱠᱟᱱᱟ, ᱱᱟᱹᱵᱤ ᱵᱚᱞᱮ ᱩᱱᱤ ᱨᱮᱱ ᱰᱚᱵᱚᱜ ᱡᱚᱦᱟᱨ ᱦᱚᱲ ᱦᱚᱛᱮᱡ ᱛᱮ, ᱟᱨ ᱚᱱᱟ ᱢᱟᱨᱮ ᱱᱤᱭᱚᱢ ᱵᱟᱭᱵᱮᱞ ᱨᱮ ᱵᱚᱞᱮ ᱚᱞ ᱞᱮᱫᱟ, ᱩᱱᱠᱩ ᱱᱟᱹᱵᱤ ᱠᱚ ᱡᱟᱦᱟᱸᱭ ᱠᱚ ᱫᱷᱚᱨᱢᱚ ᱠᱚᱠᱚ ᱯᱨᱚᱪᱟᱨ, ᱩᱱᱠᱩᱭ ᱵᱟᱲᱟᱭ ᱦᱚᱪᱚ ᱞᱮᱫ ᱠᱚᱣᱟ, ᱢᱮᱛᱟ ᱠᱚ ᱠᱟᱱᱟ ᱡᱮ ᱢᱤᱫ ᱦᱚᱲᱤᱧ ᱠᱩᱞᱮᱭᱟ, ᱩᱱᱤ ᱦᱚᱲ ᱫᱚ ᱟᱯᱮᱭᱟᱜ ᱵᱟᱹᱲᱤᱡ ᱠᱟᱹᱢᱤ ᱟᱡ ᱮ ᱞᱟᱫᱮ ᱡᱚᱝᱚᱜ ᱟᱭ, ᱫᱤᱭᱮ ᱚᱱᱟ ᱵᱟᱹᱲᱤᱡ ᱠᱟᱹᱢᱤ ᱛᱮᱜᱮ ᱩᱱᱤᱭᱮ ᱜᱚᱡᱚᱜᱼᱟ, ᱟᱨ ᱫᱚᱥᱟᱨ ᱫᱤᱱ ᱦᱤᱞᱳᱜ ᱡᱤᱣᱤ ᱵᱮᱨᱮᱫᱚᱜᱼᱟ᱾ ᱟᱵᱟᱨ ᱫᱤᱭᱮ ᱟᱡ ᱫᱚ ᱥᱚᱱᱚᱛ ᱟᱛᱢᱟᱭ ᱠᱩᱞ ᱟᱯᱮᱭᱟ, ᱥᱚᱱᱚᱛ ᱟᱛᱢᱟ ᱜᱮ ᱩᱱᱤ ᱜᱮ ᱟᱨᱦᱚᱸᱭ ᱯᱨᱚᱪᱟᱨ ᱦᱚᱪᱚ ᱯᱮᱭᱟ᱾ ᱠᱩᱞᱟᱭ ᱮᱱᱛᱮ᱾ ᱦᱮᱸ, ᱥᱚᱱᱚᱛ ᱟᱛᱢᱟᱭ ᱠᱩᱞ ᱟᱯᱮᱭᱟ᱾ ᱥᱚᱱᱚᱛ ᱟᱛᱢᱟ ᱫᱚ ᱩᱱᱤ ᱫᱚ ᱵᱚᱞᱮ ᱟᱛᱢᱟ ᱠᱟᱱᱟᱭ, ᱱᱤᱨᱟᱹ ᱟᱛᱢᱟ ᱠᱟᱱᱟᱭ᱾ ᱟᱡ ᱦᱚᱸ ᱟᱛᱢᱟ ᱢᱟ ᱛᱟᱦᱮᱸ ᱠᱟᱱ ᱜᱮ᱾ ᱟᱫᱚ ᱚᱱᱮ ᱢᱟᱹᱨᱤᱭᱟᱢ ᱴᱷᱮᱡ ᱠᱷᱚᱡ ᱡᱚᱱᱢᱚᱭᱮᱱᱟ, ᱚᱱᱮ ᱮᱱᱛᱮ ᱵᱚᱞᱮ ᱢᱟᱹᱨᱤᱭᱟᱢ ᱴᱷᱮᱡ ᱠᱷᱚᱡ ᱢᱤᱫᱴᱮᱡ ᱨᱩᱯᱮ ᱦᱟᱛᱟᱣ ᱠᱮᱫᱟ, ᱦᱚᱲ ᱨᱩᱯᱮ ᱦᱟᱛᱟᱣ ᱠᱮᱫᱟ, ᱦᱚᱲ ᱜᱤᱫᱽᱨᱟᱹ ᱞᱮᱠᱟᱛᱮ ᱦᱮᱡ ᱮᱱᱟ, ᱞᱟᱹᱴᱩ ᱦᱚᱲ ᱞᱮᱠᱟᱛᱮ᱾ ᱟᱫᱚ ᱚᱱᱮ ᱯᱨᱚᱪᱟᱨ ᱠᱮᱫᱟ᱾ ᱚᱱᱟ ᱠᱚ ᱞᱟᱹᱭ ᱫᱟᱠᱚ, ᱢᱮᱱ ᱫᱟᱠᱚ ᱡᱤᱥᱩ ᱫᱚ ᱱᱚᱣᱟ ᱫᱷᱟᱹᱨᱛᱤ ᱨᱮᱫᱚ ᱡᱚᱛᱚ ᱨᱚᱠᱚᱢ ᱛᱮ ᱨᱩᱯ ᱛᱮ ᱦᱮᱡ ᱠᱚᱜᱼᱟ᱾ ᱟᱫᱚᱭ ᱢᱮᱱᱫᱟ, ᱢᱟᱱᱣᱟ ᱵᱟᱧᱪᱟᱣ ᱞᱟᱹᱜᱤᱫ ᱛᱮ ᱚᱱᱟ ᱤᱭᱟᱹᱛᱮ ᱢᱟᱱᱣᱟ ᱨᱩᱯ ᱛᱮ ᱦᱮᱡ ᱮᱱᱟ, ᱚᱱᱟ ᱤᱭᱟᱹᱛᱮ ᱡᱚᱛᱚ ᱜᱮ ᱫᱩᱞᱟᱹᱲ ᱠᱮᱫ ᱠᱚᱣᱟ᱾ ᱦᱮᱸ, ᱵᱚᱞᱮ ᱡᱚᱛᱚ ᱜᱮ ᱤᱭᱟᱹ ᱠᱮᱫ ᱠᱚᱣᱟᱭ, ᱫᱩᱞᱟᱹᱲ ᱠᱚᱭ ᱞᱟᱹᱭᱟᱫ ᱠᱚᱣᱟ ᱢᱟᱱᱣᱟ ᱨᱩᱯ ᱛᱮ ᱦᱮᱡ ᱠᱟᱛᱮ᱾ ᱛᱟᱨᱯᱚᱨᱮ ᱵᱤᱨ ᱵᱩᱨᱩ ᱠᱚᱨᱮ ᱦᱚᱭᱛᱳ ᱫᱟᱬᱟ ᱠᱟᱫᱟ, ᱥᱮ ᱦᱚᱲ ᱞᱮᱠᱟ ᱜᱮ ᱡᱚᱢ ᱧᱩ ᱠᱟᱫᱟᱭ, ᱥᱮ ᱟᱡ ᱜᱚᱜᱚ ᱵᱟᱵᱟ, ᱡᱳᱥᱮᱯ ᱟᱡ ᱵᱟᱵᱟ, ᱡᱤᱥᱩ ᱟᱡ ᱵᱟᱵᱟ ᱤᱭᱟᱹ ᱛᱟᱦᱮᱸ ᱠᱟᱱᱟ, ᱠᱟᱴ ᱢᱤᱥᱛᱨᱤ ᱛᱟᱦᱮᱸ ᱠᱟᱱᱟ, ᱚᱸᱰᱮ ᱜᱮ ᱡᱤᱥᱩ ᱚᱸᱰᱮ ᱠᱟᱹᱢᱤ ᱠᱟᱹᱢᱤ ᱠᱟᱛᱮ ᱡᱚᱢᱮᱫ ᱠᱟᱱ ᱛᱟᱦᱮᱸ᱾ ᱦᱮᱸ, ᱵᱚᱞᱮ ᱚᱱᱠᱟ ᱵᱚᱞᱮ ᱰᱟᱦᱟᱨᱮ ᱩᱫᱩᱜ ᱦᱚᱴᱚ ᱟᱠᱟᱫ ᱞᱮᱭᱟ᱾ ᱢᱮᱱᱫᱟᱭ, ᱱᱚᱜᱼᱚ ᱱᱚᱝᱠᱟ ᱠᱟᱹᱢᱤ ᱯᱮ, ᱱᱚᱜᱼᱚ ᱱᱚᱝᱠᱟ ᱠᱟᱹᱢᱤ ᱠᱟᱛᱮ ᱟᱹᱥᱩᱞᱚᱜ ᱯᱮ, ᱟᱨ ᱱᱚᱜᱼᱚ ᱱᱚᱝᱠᱟ ᱦᱚᱲ ᱠᱚ ᱵᱚᱞᱮ ᱫᱩᱞᱟᱹᱲ ᱠᱚ ᱮᱢᱟ ᱠᱚᱯᱮ᱾ ᱟᱫᱚ ᱜᱚᱝᱠᱮ, ᱚᱱᱟ ᱢᱟ, ᱩᱱᱤ ᱢᱟ ᱢᱤᱫᱴᱮᱡ ᱵᱷᱚᱜᱚᱵᱟᱱ ᱞᱮᱠᱟᱱ ᱡᱤᱱᱤᱥ ᱠᱟᱱᱟᱭ ᱥᱮ, ᱩᱱᱤᱭᱟᱜ ᱢᱟᱱᱮ ᱦᱚᱲᱟᱜ ᱟᱛᱢᱟ ᱨᱮ ᱢᱮᱱᱟᱭᱟ, ᱟᱫᱚ ᱩᱱᱤ ᱫᱚ ᱪᱤᱠᱟᱛᱮᱭ ᱠᱟᱹᱢᱤᱭᱟ ᱠᱟᱹᱢᱤ ᱫᱚ? ᱩᱱᱤ ᱫᱚ ᱵᱷᱚᱜᱚᱵᱟᱱ ᱫᱚ ᱛᱷᱚᱲᱮ ᱠᱟᱹᱢᱤᱭᱟ᱾ ᱦᱮᱸ, ᱟᱫᱚ ᱦᱮᱸ, ᱥᱤᱱᱟᱹᱭ ᱵᱩᱨᱩ ᱨᱮ ᱢᱩᱥᱟᱹ ᱱᱟᱵᱤ ᱢᱮᱛᱟᱭ ᱠᱟᱱ ᱛᱟᱦᱮᱸ, ᱦᱮᱸ, ᱢᱮᱛᱟᱭ ᱠᱟᱱᱟᱭ, "ᱦᱮ ᱤᱥᱥᱚᱨ, ᱦᱮᱸ, ᱟᱢ ᱢᱟ ᱱᱚᱜᱼᱚᱭ ᱵᱟᱢ ᱧᱮᱞ ᱧᱟᱢᱚᱜ ᱠᱟᱱ, ᱦᱮᱸ, ᱟᱢ ᱫᱚ ᱪᱮᱫ ᱞᱮᱠᱟᱱᱟᱢ, ᱦᱮᱸ, ᱥᱮ ᱪᱮᱫ ᱞᱮᱠᱟ ᱢᱮᱱᱟᱢᱟ, ᱟᱞᱮ ᱪᱤᱠᱟᱞᱮ ᱵᱟᱲᱟᱭᱟ, ᱪᱤᱠᱟᱞᱮ ᱧᱮᱞ ᱢᱮᱭᱟ?" ᱟᱫᱚᱭ ᱢᱮᱱᱫᱟ, "ᱤᱧ ᱦᱟᱸᱜ ᱢᱤᱫ ᱫᱤᱱ ᱤᱧᱟᱹᱜ ᱢᱩᱴᱷᱟᱹᱱ, ᱤᱧᱟᱹᱜ ᱨᱩᱯᱤᱧ ᱤᱭᱟᱹ ᱯᱮᱭᱟ, ᱟᱯᱮ ᱞᱮᱠᱟ ᱜᱮ ᱢᱤᱱᱟᱹᱧᱟ᱾" सामने से आता है और इसमें लगाओ, तेरा पिंपल है ना, हाँ, इसका निकाल के ऐसा लगाओ। खत्म हो जाएगा। क्या बात? पहले नहीं करता है। ऐसा करता है? आपने लगाया? मैं पहले बहुत लगाया। इसके लिए। अच्छा, कहाँ पे मिला ये? इधर। बहुत है, कुछ नहीं बोलते हैं। बोलेगा वो लोग, देखिएगा तो बोले। छुपा के लाए। खाता था पहले ये पूरा। खाता था? निकाल के, इसको पूरा निकाल के अंदर पूरा खाया। ᱟᱪᱪᱷᱟ, ᱦᱮᱸ, ᱨᱚᱲ ᱛᱟᱞᱟᱝ ᱢᱮ ᱜᱚᱢᱠᱮ᱾ ᱟᱫᱚᱭ ᱢᱮᱱᱫᱟ, ᱩᱱᱤ ᱡᱚᱠᱷᱚᱱ ᱤᱥᱥᱚᱨᱮ ᱞᱟᱹᱭ ᱠᱮᱫᱟ, ᱢᱮᱱ ᱠᱮᱫᱟᱭ ᱡᱮ, "ᱤᱧ ᱢᱟ ᱵᱮᱜᱚᱨ ᱧᱮᱞ ᱧᱟᱢᱚᱜ ᱞᱮᱠᱟᱛᱮ ᱢᱮᱱᱟᱹᱧ, ᱱᱤᱨᱟᱹ ᱟᱛᱢᱟ ᱜᱮ ᱢᱮᱱᱟᱹᱧ᱾" ᱦᱮᱸ, ᱢᱮᱱᱫᱟᱭ, "ᱢᱤᱫ ᱫᱤᱱ ᱤᱧᱟᱹᱜ ᱢᱩᱴᱷᱟᱹᱱᱤᱧ ᱩᱫᱩᱜ ᱯᱮᱭᱟ, ᱮᱭᱠᱷᱟᱹ ᱟᱯᱮ ᱫᱚ, ᱤᱧ ᱫᱚ ᱟᱯᱮ ᱫᱚ ᱵᱟᱯᱮ ᱧᱮᱞ ᱧᱟᱢᱤᱧᱟ, ᱤᱧᱟᱹᱜ ᱩᱢᱩᱞ ᱟᱨ ᱟᱯᱮ ᱞᱮᱠᱟ ᱢᱩᱴᱷᱟᱹᱱ ᱯᱮ ᱧᱮᱞ ᱛᱤᱧᱟ᱾ ᱮᱭᱠᱷᱟᱹ ᱵᱚᱞᱮ ᱤᱧ ᱱᱤᱭᱟᱹ ᱫᱷᱩᱲᱤ ᱫᱷᱟᱹᱨᱛᱤᱧ ᱡᱩᱛ ᱠᱮᱫᱟ, ᱤᱧ ᱫᱚ ᱢᱤᱱᱟᱹᱧ ᱜᱮᱭᱟ, ᱵᱮᱜᱚᱨ ᱧᱮᱞ ᱧᱟᱢᱚᱜ ᱞᱮᱠᱟᱛᱮ ᱢᱤᱱᱟᱹᱧᱟ, ᱟᱨ ᱧᱮᱞ ᱧᱟᱢᱚᱜ ᱞᱮᱠᱟᱛᱮ ᱫᱚ ᱢᱤᱫ ᱦᱚᱲ ᱟᱯᱮ ᱴᱷᱮᱱ ᱠᱩᱞᱤᱭᱟ, ᱟᱯᱮ ᱠᱚ ᱛᱟᱞᱟᱨᱮᱧ ᱠᱩᱞ ᱠᱟᱭᱟ, ᱩᱱᱤ ᱦᱚᱲᱮ ᱵᱟᱧᱪᱟᱣ ᱯᱮᱭᱟ᱾" ᱦᱮᱸ, ᱟᱫᱚ ᱫᱤᱭᱮ ᱚᱱᱮ ᱦᱟᱱᱮ ᱢᱟᱨᱮ ᱱᱤᱭᱚᱢ ᱨᱮ ᱩᱱᱤ ᱠᱚ ᱡᱚᱛᱚ ᱱᱟᱵᱤ ᱞᱟᱹᱭᱟᱫ ᱠᱚ ᱛᱟᱦᱮᱸᱫ, ᱢᱮᱱᱫᱟᱭ ᱡᱮ ᱤᱧ ᱡᱚᱠᱷᱚᱱ ᱱᱤᱭᱟᱹ ᱫᱷᱟᱹᱨᱛᱤ ᱛᱮᱧ ᱯᱷᱮᱰᱚᱜᱼᱟ ᱢᱟᱱᱣᱟ ᱨᱩᱯ ᱛᱮ, ᱛᱚᱠᱷᱚᱱ ᱤᱧ ᱯᱮ ᱧᱮᱞᱤᱧᱟ᱾ ᱮᱠᱷᱟᱹ ᱤᱧ ᱱᱤᱡᱮ ᱟᱥᱚᱞ ᱨᱩᱯ ᱫᱚ ᱵᱚᱞᱮ ᱵᱟᱹᱱᱩᱜ ᱛᱤᱧᱟ, ᱵᱚᱞᱮ ᱫᱷᱩᱲᱤ ᱫᱷᱟᱹᱨᱛᱤ ᱡᱩᱛ ᱠᱟᱫᱟ ᱛᱚ, ᱟᱫᱚ ᱩᱱᱤᱭᱟᱜ ᱫᱚ ᱨᱩᱯ ᱫᱚ ᱵᱟᱹᱱᱩᱜ ᱛᱟᱭᱟ᱾ ᱟᱫᱚ ᱚᱱᱟᱛᱮ ᱞᱟᱹᱭ ᱠᱮᱫᱟ, ᱢᱮᱱ ᱠᱮᱫᱟᱭ, "ᱤᱧ ᱦᱟᱸᱜ ᱯᱮ ᱧᱮᱞᱤᱧᱟ, ᱤᱧᱟᱹᱜ ᱩᱢᱩᱞ ᱟᱨ ᱤᱧᱟᱹᱜ ᱤᱭᱟᱹ ᱯᱮ ᱧᱮᱞ ᱧᱟᱢᱟ, ᱢᱩᱴᱷᱟᱹᱱ ᱞᱮᱠᱟ ᱯᱮ ᱧᱮᱞ ᱧᱟᱢᱟ, ᱚᱱᱟᱜᱮ ᱤᱧᱤᱧ ᱦᱤᱡᱩᱜᱼᱟ, ᱦᱮᱸ, ᱟᱯᱮ ᱛᱟᱞᱟᱨᱮ ᱦᱤᱡᱩᱜᱼᱟ ᱟᱨ ᱯᱮ ᱤᱭᱟᱹᱭᱤᱧᱟ, ᱵᱚᱞᱮ ᱟᱯᱮᱧ ᱵᱟᱧᱪᱟᱣ ᱤᱫᱤ ᱯᱮᱭᱟ, ᱡᱟᱦᱟᱸᱭ ᱵᱟᱹᱲᱤᱡ ᱠᱚ ᱠᱟᱹᱢᱤ ᱟᱠᱟᱫ ᱩᱱᱠᱩᱧ ᱵᱟᱧᱪᱟᱣ ᱤᱫᱤ ᱠᱚᱣᱟ, ᱡᱟᱦᱟᱸᱭ ᱠᱚ ᱢᱚᱡᱽ ᱠᱟᱜ ᱩᱱᱠᱩ ᱥᱮᱨᱢᱟ ᱛᱮ ᱨᱟᱠᱟᱵ ᱤᱫᱤ ᱠᱚᱣᱟᱹᱧ᱾" ᱦᱮᱸ᱾ ᱟᱫᱚ ᱛᱚᱵᱮ ᱚᱠᱚᱭ ᱢᱚᱡᱽ ᱠᱚ ᱠᱟᱹᱢᱤ ᱩᱱᱠᱩ ᱥᱮᱨᱢᱟ ᱨᱮᱠᱚ ᱪᱟᱞᱟᱜᱼᱟ᱾ ᱦᱮᱸ, ᱟᱨ ᱟᱨ ᱩᱱᱠᱩ ᱡᱟᱦᱟᱸᱭ ᱵᱟᱹᱲᱤᱡ ᱠᱚ ᱠᱟᱹᱢᱤ ᱠᱚᱣᱟ, ᱩᱱᱠᱩ ᱦᱚᱸ ᱥᱮᱨᱢᱟ ᱨᱮᱠᱚ ᱪᱟᱞᱟᱜᱼᱟ᱾ ᱟᱫᱚ ᱚᱱᱮ ᱤᱭᱟᱹ ᱠᱚᱣᱟᱭ, ᱵᱤᱪᱟᱹᱨ ᱠᱚᱣᱟᱭ, ᱟᱨ ᱡᱟᱦᱟᱸᱭ ᱵᱟᱹᱲᱤᱡ ᱮ ᱠᱟᱹᱢᱤ ᱠᱷᱟᱡ ᱫᱚ ᱵᱟᱹᱲᱤᱡ ᱯᱷᱚᱞᱮ ᱧᱟᱢ ᱠᱮᱫᱟ, ᱡᱟᱦᱟᱸᱭ ᱢᱚᱡᱽ ᱮ ᱠᱟᱹᱢᱤ ᱠᱷᱟᱡ ᱫᱚ ᱢᱚᱡᱽ ᱯᱷᱚᱞᱮ ᱧᱟᱢ ᱠᱮᱫᱟᱭ᱾ ᱚᱱᱟ ᱠᱟᱱᱟ᱾ ᱟᱫᱚ ᱚᱱᱟ ᱜᱮᱞᱤᱧ ᱜᱩᱱᱟᱹᱱᱚᱜᱼᱟ ᱜᱚᱢᱠᱮ, ᱥᱮᱨᱢᱟ ᱨᱮᱢᱟ ᱮᱠᱮᱱ ᱨᱤᱢᱤᱞ ᱜᱮ ᱩᱰᱟᱹᱣ ᱵᱟᱲᱟᱭᱟ, ᱚᱠᱟᱨᱮᱢ ᱴᱟᱨᱦᱟᱜᱼᱟ ᱟᱫᱚ? ᱦᱚᱸ᱾ ᱚᱱᱟ ᱜᱮ ᱞᱤᱧ ᱜᱩᱱᱟᱹᱱᱚᱜᱼᱟ, ᱟᱹᱰᱤ ᱦᱟᱦᱟᱲᱟ ᱞᱤᱧ ᱟᱹᱭᱠᱟᱹᱣᱟ, ᱥᱮᱨᱢᱟ ᱨᱮᱫᱚ ᱚᱠᱟᱨᱮᱢ ᱴᱟᱨᱦᱟᱜᱼᱟ? ᱦᱮᱸ᱾ ᱦᱮᱸ? ᱦᱮᱸ, ᱚᱱᱟ ᱜᱮᱛᱚ, ᱚᱱᱟᱜᱮ, ᱚᱱᱟ ᱫᱚ ᱪᱮᱫ ᱞᱤᱧ ᱞᱟᱹᱭ ᱠᱮᱫᱟ? ᱦᱮᱸ, ᱥᱮᱨᱢᱟ ᱡᱤᱭᱚᱱ ᱫᱚ ᱟᱵᱚ ᱴᱷᱮᱱ ᱢᱮᱱᱟᱜᱼᱟ, ᱦᱮᱸ, ᱟᱨ ᱫᱩᱠ ᱡᱤᱭᱚᱱ ᱦᱚᱸ ᱟᱵᱚ ᱴᱷᱮᱱ ᱢᱮᱱᱟᱜᱼᱟ᱾ ᱦᱮᱸ, ᱟᱵᱚ ᱪᱮᱫ ᱞᱮᱠᱟ ᱵᱚᱱ, ᱱᱚᱜᱼᱚᱭ ᱱᱚᱣᱟ ᱪᱮᱫ ᱞᱮᱠᱟ ᱵᱚᱱ ᱠᱟᱹᱢᱤᱭᱮᱫ ᱠᱟᱱ, ᱚᱱᱠᱟ ᱜᱮ ᱯᱷᱚᱞ ᱵᱚᱱ ᱧᱟᱢ ᱮᱫᱟ᱾ ᱵᱟᱠᱚ ᱞᱟᱹᱭᱟ, ᱫᱷᱟᱹᱨᱛᱤ ᱢᱟ ᱠᱮᱴᱮᱡ ᱮᱱ, ᱥᱮᱨᱢᱟ ᱢᱟ ᱪᱚᱴ ᱮᱱ, ᱥᱮ ᱵᱟᱝ? ᱵᱟᱠᱚ ᱞᱟᱹᱭ ᱜᱮᱭᱟ? ᱦᱮᱸ, ᱱᱚᱜᱼᱚ ᱱᱚᱝᱠᱟ ᱜᱮ᱾ ᱚᱱᱟ ᱱᱚᱜᱼᱚ ᱱᱚᱝᱠᱟ ᱜᱮ ᱥᱮᱨᱢᱟ ᱡᱤᱭᱚᱱ᱾ ᱟᱸᱡᱚᱢ ᱵᱮᱱ ᱜᱚᱢᱠᱮ᱾ ᱦᱮᱸ᱾ ᱵᱚᱞᱮ ᱠᱚ ᱢᱮᱱᱟ, ᱚᱱᱠᱟ ᱛᱮ ᱵᱮᱱ ᱞᱟᱹᱭᱫᱟ ᱵᱟᱝ? ᱦᱮᱸ, ᱦᱮᱸ᱾ ᱟᱵᱮᱱᱟᱜ ᱞᱟᱹᱭ ᱛᱮ ᱥᱮᱨᱢᱟ ᱨᱮᱢ ᱛᱟᱦᱮᱱᱟ, ᱢᱚᱡᱽ ᱮᱢ ᱠᱟᱹᱢᱤ ᱞᱮᱠᱷᱟᱱ᱾ ᱦᱮᱸ᱾ ᱦᱮᱸ ᱥᱮ ᱵᱟᱝ? ᱦᱮᱸ, ᱦᱮᱸ᱾ ᱢᱚᱡᱽ ᱮᱢ ᱛᱟᱦᱮᱱᱟ, ᱟᱫᱚ ᱥᱮᱨᱢᱟ ᱫᱚ ᱚᱠᱟᱨᱮᱢ ᱛᱟᱦᱮᱱᱟ? ᱦᱮᱸ᱾ ᱚᱱᱟ ᱢᱟ ᱞᱟᱯᱷᱟᱝ ᱜᱮᱞᱤᱧ ᱧᱮᱞ ᱮᱫᱟ, ᱪᱮᱬᱮ ᱞᱮᱠᱟᱢ ᱩᱰᱟᱹᱣ ᱵᱟᱲᱟᱭᱟ᱾ ᱦᱮᱸ᱾ ᱟᱫᱚ ᱡᱤᱥᱩᱭ ᱞᱟᱹᱭ ᱠᱮᱫᱟ, ᱟᱨ ᱡᱤᱥᱩᱭ ᱞᱟᱹᱭ ᱠᱮᱫᱟ, ᱱᱤᱛᱚᱜ ᱱᱚᱜᱼᱚᱭ ᱤᱧ 3 ᱢᱟᱦᱟ ᱫᱤᱱ ᱨᱮᱧ ᱵᱮᱨᱮᱫ ᱨᱩᱣᱟᱹᱲᱮᱱ, ᱱᱤᱛᱚᱜ ᱤᱧ ᱵᱟᱵᱟ ᱤᱥᱚᱨ ᱴᱷᱮᱱ ᱤᱧ ᱪᱟᱞᱟᱜ ᱠᱟᱱᱟ, ᱥᱮᱨᱢᱟ ᱛᱤᱧ ᱪᱟᱞᱟᱜ ᱠᱟᱱᱟ, ᱥᱮᱨᱢᱟ ᱨᱮ ᱟᱯᱮ ᱞᱟᱹᱜᱤᱫ ᱡᱟᱭᱜᱟᱧ ᱵᱮᱱᱟᱣᱟ, ᱚᱸᱰᱮ ᱦᱤᱦᱤᱲᱤ ᱯᱤᱯᱤᱲᱤ ᱢᱚᱡᱽ ᱜᱮᱯᱮ ᱛᱟᱦᱮᱱᱟ᱾ ᱦᱮᱸ, ᱵᱟᱦᱟ ᱵᱟᱜᱟᱱ ᱨᱮ ᱢᱚᱡᱽ ᱜᱮᱯᱮ ᱛᱟᱦᱮᱱᱟ᱾ ᱢᱮᱱᱫᱟ, ᱡᱤᱥᱩᱭ ᱞᱟᱹᱭ ᱦᱚᱴᱚ ᱠᱟᱫᱟ, ᱟᱯᱮ ᱞᱟᱹᱜᱤᱫ ᱤᱧ ᱡᱟᱭᱜᱟᱧ ᱵᱮᱱᱟᱣ ᱫᱟᱹᱧ᱾ ᱪᱚᱴ ᱨᱮ ᱵᱟᱦᱟ ᱵᱟᱜᱟᱱ ᱛᱟᱦᱮᱱᱟ, ᱢᱮᱱᱟᱜᱼᱟ᱾ ᱟᱫᱚ ᱚᱱᱟ ᱫᱚ ᱵᱟᱭᱵᱮᱞ ᱛᱚᱨᱚᱯ ᱠᱷᱚᱱ ᱚᱞ ᱠᱟᱱᱟ ᱛᱚ, ᱟᱫᱚᱭ ᱢᱮᱱᱫᱟ ᱡᱮ ᱟᱯᱮ ᱞᱟᱹᱜᱤᱫ ᱤᱧᱤᱧ ᱥᱮᱨᱢᱟ ᱨᱤᱧ ᱵᱮᱱᱟᱣᱟ᱾ ᱥᱮᱨᱢᱟ ᱫᱚ ᱢᱟᱱᱮ ᱛᱤᱱᱟᱹᱜ ᱤᱭᱟᱹ ᱥᱮ ᱵᱟᱝ? ᱚᱱᱟ ᱫᱚ ᱠᱟᱛᱷᱟ ᱫᱚ ᱦᱩᱭᱩᱜ ᱠᱟᱱᱟ ᱡᱮ ᱟᱵᱚ ᱟᱵᱚ ᱴᱷᱮᱡ ᱜᱮ ᱥᱩᱠ ᱡᱤᱭᱚᱱ ᱢᱮᱱᱟᱜᱼᱟ, ᱟᱵᱚ ᱟᱵᱚ ᱴᱷᱮᱡ ᱜᱮ ᱨᱟᱹᱥᱠᱟᱹ ᱠᱚ ᱥᱮ ᱵᱟᱝ? ᱚᱱᱟ ᱤᱭᱟᱹᱛᱮ ᱞᱟᱹᱭ ᱠᱮᱫᱟ ᱤᱧ ᱫᱚ ᱥᱮᱨᱢᱟ ᱨᱤᱧ ᱵᱮᱱᱟᱣᱟ᱾ ᱦᱮᱸ, ᱟᱨ ᱛᱟᱨᱯᱚᱨᱮ ᱩᱱᱤ ᱦᱚᱸᱭ ᱞᱟᱹᱭ ᱠᱮᱫᱟ, ᱢᱮᱱ ᱠᱮᱫᱟᱭ, ᱵᱟᱵᱟ ᱤᱥᱚᱨ ᱤᱧ ᱫᱚ ᱥᱮᱨᱢᱟ ᱨᱮ ᱟᱯᱮ ᱞᱟᱹᱜᱤᱫ ᱮ ᱵᱟᱦᱟ ᱵᱟᱜᱟᱱ ᱠᱚ ᱵᱮᱱᱟᱣᱟᱹᱧ, ᱛᱟᱨᱯᱚᱨᱮ ᱠᱩᱥᱤ ᱨᱟᱹᱥᱠᱟᱹ ᱛᱮ ᱡᱮᱱᱚ ᱯᱮ ᱛᱟᱦᱮᱱ᱾ ᱦᱮᱸ, ᱟᱨ ᱵᱟᱠᱷᱟᱡ ᱟᱢ ᱫᱚ ᱡᱮ ᱜᱚᱴᱟᱢ ᱠᱩᱞᱤᱭᱮᱫᱤᱧᱟ ᱱᱟᱥᱛᱤᱠ ᱞᱮᱠᱟ᱾ ᱪᱮᱫ ᱞᱮᱠᱟ? ᱱᱟᱥᱛᱤᱠ, ᱱᱟᱥᱛᱤᱠ ᱫᱚ ᱪᱤᱞᱤ ᱠᱚ ᱢᱮᱛᱟ ᱠᱚᱣᱟ? ᱡᱟᱦᱟᱸᱭ ᱵᱟᱠᱚ ᱯᱟᱹᱛᱭᱟᱹᱜᱼᱟ᱾ ᱟᱨ ᱟᱥᱛᱤᱠ ᱫᱚᱠᱚ ᱢᱮᱛᱟ ᱠᱚᱣᱟ ᱡᱟᱦᱟᱸᱭ ᱟᱡ ᱱᱤᱡᱮᱭ ᱯᱟᱹᱛᱭᱟᱹᱜ ᱠᱟᱱ᱾ ᱚᱱᱟ ᱢᱟ ᱮᱱᱛᱮᱫ ᱯᱟᱹᱛᱭᱟᱹᱣ ᱦᱮᱸ ᱥᱮ ᱵᱤᱥᱣᱟᱹᱥ ᱦᱚᱸ ᱮᱱᱛᱮᱫ ᱵᱟᱹᱞᱤᱧ ᱟᱹᱭᱠᱟᱹᱣᱮᱫ ᱠᱟᱱᱟ ᱟᱹᱞᱤᱧ ᱢᱟ ᱚᱱᱟ ᱠᱚᱢᱟ᱾ ᱚᱱᱟ ᱛᱮᱜᱮ ᱢᱟᱞᱤᱧ ᱠᱩᱞᱤᱭᱮᱫ ᱵᱮᱱ᱾ ᱟᱵᱮᱱ ᱛᱮᱜᱮ ᱪᱚᱝ ᱵᱮᱱ ᱵᱩᱡᱷᱟᱹᱣ ᱫᱟᱲᱮᱭᱟᱜ ᱠᱟᱱ ᱜᱮᱭᱟ ᱵᱟᱝ, ᱪᱮᱫ ᱞᱮᱠᱟ ᱫᱚ᱾ ᱦᱮᱸ, ᱟᱫᱚ ᱠᱚ ᱞᱟᱹᱭ ᱠᱮᱫᱟ ᱠᱚ, ᱫᱩᱠ ᱵᱤᱯᱚᱫ ᱨᱮᱭᱟᱜ ᱫᱚ ᱟᱵᱚ ᱴᱷᱮᱡ ᱜᱮ ᱢᱮᱱᱟᱜᱼᱟ, ᱟᱨ ᱥᱮᱨᱢᱟ ᱡᱤᱭᱚᱱ ᱫᱚ ᱟᱵᱚ ᱴᱷᱮᱡ ᱜᱮ ᱢᱮᱱᱟᱜᱼᱟ᱾ ᱡᱮᱢᱚᱱ ᱡᱟᱦᱟᱸᱭ ᱵᱟᱹᱲᱤᱡ ᱡᱤᱱᱤᱥ ᱮ ᱠᱟᱹᱢᱤ ᱞᱮᱠᱷᱟᱱ ᱩᱱᱤ ᱫᱚ ᱫᱩᱠ ᱠᱚᱥᱴᱚ ᱦᱟᱨᱠᱮᱛ ᱥᱟᱥᱮᱛ ᱮ ᱧᱟᱢ ᱠᱮᱫᱟᱭ, ᱟᱨ ᱡᱟᱦᱟᱸᱭ ᱢᱚᱡᱽ ᱮ ᱠᱟᱹᱢᱤ ᱠᱮᱫ ᱩᱱᱤ ᱫᱚ ᱡᱟᱡᱩᱜᱽ ᱥᱩᱞᱩᱠ ᱱᱤᱨᱟᱹᱭ ᱥᱮ ᱩᱢᱩᱞ ᱡᱩᱰᱟᱹᱥᱤ ᱧᱟᱢ ᱠᱮᱫᱟ᱾ ᱱᱚᱜᱼᱚ ᱟᱫᱚ ᱚᱱᱟ ᱜᱮᱞᱤᱧ ᱠᱩᱞᱤ ᱫᱚᱦᱲᱟ ᱠᱮᱫᱟ᱾ ᱦᱮᱸ, ᱟᱵᱮᱱ ᱢᱟᱵᱮᱱ ᱟᱹᱰᱤ ᱰᱷᱮᱨ ᱵᱮᱱ ᱞᱟᱹᱭ ᱠᱮᱫᱟ, ᱡᱟᱹᱱᱤᱡ ᱟᱨᱦᱚᱸ ᱵᱮᱱ ᱫᱟᱲᱮᱭᱟᱜᱼᱟ, ᱟᱨ ᱵᱮᱱ ᱞᱟᱹᱭ ᱫᱟᱲᱮᱭᱟᱜᱼᱟ ᱵᱚᱞᱮ ᱵᱤᱥᱣᱟᱹᱥ ᱪᱟ ᱞᱤᱧ ᱫᱚᱦᱚᱭᱟ, ᱵᱚᱞᱮ ᱢᱮᱱ ᱠᱮᱫᱟ ᱫᱷᱟᱹᱨᱛᱤ ᱥᱮᱨᱢᱟ ᱯᱩᱨᱤ ᱨᱮᱵᱚᱱ ᱛᱟᱦᱮᱱᱟ, ᱡᱮᱱᱚ ᱵᱟᱝ ᱜᱚᱡ ᱞᱮᱱᱠᱷᱟᱱ ᱥᱮᱨᱢᱟ ᱯᱩᱨᱤ ᱨᱮ ᱤᱭᱟᱹ ᱨᱮᱢ ᱛᱟᱦᱮᱱᱟ, ᱟᱢ ᱥᱚᱱᱚᱛ ᱜᱮ ᱠᱷᱟᱡ ᱮᱢ ᱥᱮᱨᱢᱟ ᱯᱩᱨᱤ ᱨᱮᱢ ᱛᱟᱦᱮᱱᱟ᱾ ᱦᱮᱸ, ᱦᱮᱸ᱾ ᱥᱮᱨᱢᱟ ᱯᱩᱨᱤ ᱪᱮᱫ ᱦᱚᱸ ᱵᱟᱹᱱᱩᱜᱼᱟ, ᱫᱷᱟᱹᱨᱛᱤ ᱢᱟ ᱜᱳᱞ ᱜᱮ, ᱟᱫᱚ ᱫᱷᱟᱹᱨᱛᱤ ᱢᱟ ᱜᱳᱞ ᱜᱮ, ᱟᱫᱚ ᱪᱮᱛᱟᱱ ᱢᱟ ᱮᱠᱮᱱ ᱚᱱᱟ ᱥᱮᱨᱢᱟ ᱡᱩᱫᱤ ᱤᱭᱟᱹ ᱯᱟᱨᱚᱢ ᱞᱮᱱᱠᱷᱟᱱ ᱢᱟ ᱪᱮᱛᱟᱱ ᱢᱟ ᱠᱷᱟᱹᱞᱤ ᱤᱭᱟᱹ ᱜᱮ ᱢᱮᱱᱟᱜᱼᱟ, ᱫᱟᱜ ᱟᱨ ᱫᱟᱜ ᱜᱚᱴᱟ ᱜᱮ, ᱚᱱᱟ ᱜᱳᱞ ᱜᱮ᱾ ᱦᱮᱸ, ᱦᱮᱸ, ᱜᱳᱞ ᱜᱮ᱾ ᱱᱤᱭᱟᱹ ᱯᱨᱤᱛᱷᱤᱵᱤ ᱨᱮ, ᱱᱤᱭᱟᱹ ᱫᱷᱟᱹᱨᱛᱤ ᱢᱟ ᱯᱩᱨᱟ ᱜᱳᱞ ᱜᱮᱭᱟ᱾ ᱟᱨ ᱪᱮᱛᱟᱱ ᱡᱩᱫᱤ ᱛᱟᱵ ᱪᱟᱞᱟᱣ ᱞᱮᱱᱠᱷᱟᱱ ᱢᱟ ᱪᱮᱫ ᱦᱚᱸ ᱞᱟᱝᱰᱟᱝ ᱜᱮ ᱪᱮᱫ ᱦᱚᱸ ᱵᱟᱹᱱᱩᱜᱼᱟ᱾ ᱦᱮᱸ, ᱦᱮᱸ, ᱪᱮᱫ ᱜᱮ ᱵᱟᱹᱱᱩᱜᱼᱟ᱾ ᱪᱮᱛᱟᱱ ᱨᱮᱢ ᱛᱟᱵ ᱪᱮᱫ ᱜᱮ ᱪᱮᱫ ᱵᱟᱹᱱᱩᱜᱼᱟ, ᱧᱩᱛ ᱜᱮᱭᱟ, ᱦᱮᱸ ᱥᱮ ᱵᱟᱝ? ᱧᱩᱛ ᱜᱮᱭᱟ ᱵᱟᱝ? ᱟᱨ ᱯᱷᱮᱰ ᱥᱮᱫ ᱫᱚ ᱫᱟᱜ ᱟᱨ ᱫᱟᱜ ᱢᱮᱱᱟᱜᱼᱟ᱾ ᱟᱫᱚ ᱛᱚᱵᱮ ᱚᱠᱟ ᱨᱮ ᱛᱚᱵᱮ ᱩᱱᱠᱩ ᱫᱚ ᱛᱟᱦᱮᱱ ᱠᱟᱱᱟ? ᱟᱪᱪᱷᱟ, ᱴᱷᱤᱠ ᱜᱮᱭᱟ᱾ ᱟᱫᱚ ᱪᱮᱫᱟᱜ ᱢᱟᱨᱮ ᱰᱟᱦᱟᱨ ᱨᱮ ᱵᱟᱠᱚ ᱞᱟᱹᱭ ᱠᱮᱫᱟ? ᱥᱮᱨᱢᱟ ᱠᱚ ᱱᱚᱨᱚᱠ ᱠᱚ ᱢᱮᱱᱟᱜᱼᱟ, ᱢᱟᱨᱮ ᱰᱟᱦᱟᱨ ᱨᱮ ᱵᱟᱠᱚ ᱞᱟᱹᱭ ᱠᱟᱫ ᱛᱮ? ᱦᱮᱸ, ᱦᱮᱸ, ᱢᱮᱱᱟᱜᱼᱟ᱾ ᱦᱮᱸ, ᱚᱱᱠᱟ ᱠᱚ ᱞᱟᱹᱭ ᱠᱮᱫᱟ ᱛᱚ᱾ ᱚᱱᱟ ᱠᱚᱫᱚ ᱦᱩᱭᱩᱜ ᱠᱟᱱᱟ ᱟᱵᱚ ᱱᱤᱡᱮ ᱴᱷᱮᱡ ᱜᱮ ᱢᱮᱱᱟᱜᱼᱟ ᱟᱨ ᱟᱵᱚ ᱴᱷᱮᱡ ᱜᱮ ᱢᱮᱱᱟᱜᱼᱟ᱾ ᱩᱱᱤ ᱡᱚᱠᱷᱚᱱᱮ ᱫᱷᱟᱹᱨᱛᱤ ᱢᱩᱪᱟᱹᱫ ᱫᱤᱱᱮ ᱦᱤᱡᱩᱜᱼᱟ, ᱩᱱᱤ ᱚᱱᱠᱟ ᱜᱮ ᱟᱵᱚᱭᱟᱜ ᱥᱩᱞᱩᱠ ᱛᱮ ᱫᱚᱦᱚ ᱵᱚᱱᱟ ᱟᱨ ᱡᱤᱨᱟᱹᱣ ᱠᱟᱵᱚᱱᱟ᱾ ᱦᱮᱸ, ᱟᱫᱚ ᱚᱱᱮ ᱞᱟᱹᱭ ᱠᱟᱫᱟ ᱛᱚ, ᱤᱧ ᱫᱚ ᱟᱯᱮ ᱞᱟᱹᱜᱤᱫ ᱤᱧ ᱵᱮᱱᱟᱣ ᱫᱟᱹᱧ ᱛᱟᱦᱮᱸ ᱴᱷᱟᱹᱭ᱾ ᱯᱟᱥᱮᱡ ᱱᱚᱝᱠᱟ ᱟᱹᱞᱤᱧ ᱢᱟᱞᱤᱧ ᱟᱭᱰᱤᱭᱟᱭᱮᱫ ᱠᱟᱱ᱾ ᱟᱹᱞᱤᱧᱟᱜ ᱟᱭᱰᱤᱭᱟ ᱫᱚ ᱱᱚᱝᱠᱟ ᱵᱚᱞᱮ ᱞᱤᱧ ᱢᱮᱱ ᱠᱮᱭᱟ ᱠᱤ, ᱵᱟᱵᱟ ᱵᱚᱱ ᱜᱚᱡ ᱮᱱᱟ ᱥᱮ ᱵᱟᱝ? ᱦᱮᱸ᱾ ᱜᱚᱡ ᱯᱚᱨᱮ ᱠᱟᱛᱮ ᱫᱚ ᱪᱮᱫ ᱞᱮᱠᱟ ᱵᱚᱱ ᱛᱟᱦᱮᱱᱟ, ᱚᱱᱟ ᱫᱚ ᱠᱷᱩᱞᱟᱹᱥᱟ ᱜᱮᱵᱚᱱ ᱛᱟᱦᱮᱱᱟ᱾ ᱪᱮᱫ ᱦᱚᱸ ᱯᱟᱯ ᱵᱟᱹᱱᱩᱜᱼᱟ, ᱪᱮᱫ ᱦᱚᱸ ᱫᱷᱚᱨᱚᱢ ᱵᱟᱹᱱᱩᱜᱼᱟ, ᱪᱮᱫ ᱦᱚᱸ ᱢᱟᱱᱮ ᱵᱟᱝ ᱫᱚ ᱟᱹᱰᱤ ᱫᱷᱚᱨᱚᱢᱮᱢ ᱛᱟᱦᱮᱱ, ᱵᱟᱝ ᱫᱚ ᱟᱹᱰᱤ ᱥᱩᱠ ᱛᱮᱢ ᱛᱟᱦᱮᱱ, ᱵᱟᱝ ᱫᱚ ᱟᱹᱰᱤ ᱫᱩᱠ ᱛᱮᱢ ᱛᱟᱦᱮᱱ, ᱪᱮᱫ ᱞᱮᱠᱟ ᱜᱮ ᱵᱟᱢ ᱛᱟᱦᱮᱱᱟ, ᱮᱱᱦᱚᱸ ᱦᱟᱱᱟ ᱯᱩᱨᱤ ᱥᱮ ᱪᱮᱫ ᱞᱮᱠᱟ ᱜᱚᱡ ᱞᱮᱱᱠᱷᱟᱡ ᱜᱮ ᱥᱟᱱᱛᱤ ᱜᱮᱢ ᱛᱟᱦᱮᱱᱟ ᱥᱮ ᱪᱮᱫ ᱞᱮᱠᱟᱢ ᱛᱟᱦᱮᱱᱟ, ᱢᱚᱴᱷᱚ ᱛᱮ ᱟᱢ ᱜᱚᱡ ᱮᱱᱟᱢ᱾ ᱦᱮᱸ᱾ ᱚᱱᱟ ᱫᱚ ᱪᱮᱫ ᱞᱮᱠᱟᱱ ᱛᱟᱦᱮᱱᱟ, ᱢᱟᱱᱮ ᱢᱤᱫᱴᱮᱡ ᱵᱚᱸᱜᱟ ᱞᱮᱠᱟᱱ ᱛᱟᱦᱮᱱᱟ ᱟᱢ ᱫᱚ, ᱦᱟᱯᱲᱟᱢ ᱵᱚᱸᱜᱟ ᱞᱮᱠᱟᱱ ᱛᱟᱦᱮᱱᱟ ᱟᱢ ᱫᱚ᱾ ᱟᱢ ᱫᱚ ᱵᱟᱠᱚ ᱧᱮᱞ ᱧᱟᱢᱟ, ᱢᱟᱱᱣᱟ ᱫᱚ ᱵᱟᱠᱚ ᱧᱮᱞ ᱧᱟᱢ ᱢᱮᱭᱟ ᱟᱢ ᱫᱚ᱾ ᱟᱢ ᱫᱚ ᱫᱷᱟᱹᱨᱛᱤ ᱯᱩᱨᱤ ᱨᱮᱜᱮᱢ ᱛᱟᱦᱮᱱᱟ, ᱦᱟᱱᱟ ᱥᱮᱨᱢᱟ ᱠᱚᱨᱮ ᱫᱚ ᱵᱟᱢ ᱛᱟᱦᱮᱱᱟ, ᱚᱱᱠᱟ ᱤᱧ ᱟᱭᱰᱤᱭᱟ ᱠᱟᱱ ᱛᱤᱧ᱾ ᱚ, ᱟᱪᱪᱷᱟ, ᱴᱷᱤᱠ ᱜᱮᱭᱟ᱾ ᱱᱤᱭᱟᱹ ᱫᱚ ᱟᱵᱮᱱᱟᱜ ᱦᱩᱫᱤᱥ᱾ ᱟᱨ ᱛᱟᱨᱯᱚᱨ ᱟᱞᱮᱭᱟᱜ ᱟᱭᱰᱤᱭᱟ ᱛᱮ, ᱦᱮᱸ, ᱟᱭᱰᱤᱭᱟ ᱛᱮ, ᱦᱳᱭ, ᱚᱱᱠᱟ ᱵᱚᱱ ᱡᱟᱹᱱᱤᱡ ᱵᱚᱱ ᱛᱟᱦᱮᱱᱟ, ᱟᱹᱞᱤᱧᱟᱜ ᱟᱭᱰᱤᱭᱟ ᱛᱮ ᱩᱱᱤ ᱢᱮᱱᱫᱟ᱾ ᱥᱮ ᱚᱱᱠᱟ ᱠᱟᱱ ᱜᱮᱭᱟ ᱥᱮ ᱵᱟᱝ? ᱦᱮᱸ, ᱩᱱᱤ ᱵᱩᱫᱽᱫᱷᱚ ᱫᱷᱚᱨᱢᱚ ᱨᱮᱱ ᱢᱤᱫᱴᱮᱡ, ᱩᱱᱤ ᱵᱩᱫᱽᱫᱷᱚ ᱞᱟᱹᱭ ᱠᱟᱫᱟᱭ, ᱢᱮᱱ ᱠᱟᱫᱟᱭ ᱡᱮ ᱥᱮᱨᱢᱟ ᱡᱤᱭᱚᱱ ᱟᱨ ᱜᱟᱝᱜᱟ ᱰᱟᱹᱵᱽᱨᱟᱹᱜ ᱠᱚᱫᱚ, ᱚᱱᱟ ᱠᱚᱫᱚ ᱪᱮᱫ ᱜᱮ ᱵᱟᱹᱱᱩᱜᱼᱟ, ᱯᱟᱯ ᱦᱚᱸ ᱵᱟᱹᱱᱩᱜᱼᱟ, ᱠᱟᱹᱭ ᱦᱚᱸ ᱵᱟᱹᱱᱩᱜᱼᱟ, ᱵᱟᱹᱲᱤᱡ ᱠᱟᱹᱢᱤ ᱠᱚᱦᱚᱸ ᱵᱟᱹᱱᱩᱜᱼᱟ, ᱮᱠᱫᱚᱢ ᱟᱞᱚᱯᱮ ᱥᱮᱱᱟ, ᱚᱱᱟ ᱠᱚ ᱩᱱᱤ ᱞᱟᱹᱭ ᱩᱛᱟᱹᱨ ᱠᱟᱫᱟ᱾ ᱛᱟᱦᱞᱮ ᱦᱮᱸ, ᱟᱵᱮᱱ ᱦᱚᱸ ᱚᱱᱠᱟ ᱜᱮᱵᱮᱱ ᱠᱩᱞᱤᱭᱮᱫ ᱞᱤᱧᱟ᱾ ᱦᱮᱸ, ᱟᱨ ᱵᱟᱠᱷᱟᱡ ᱠᱚ ᱞᱟᱹᱭ ᱠᱮᱫᱟ ᱥᱮᱨᱢᱟ ᱡᱤᱭᱚᱱ ᱫᱚ ᱦᱟᱱᱮ ᱩᱱᱤ ᱫᱩᱠ ᱠᱚᱥᱴᱚ ᱠᱟᱛᱮ ᱫᱤᱱᱮ ᱠᱷᱮᱢᱟᱣ ᱠᱟᱜ, ᱠᱟᱴᱟᱣ ᱠᱟᱜ, ᱚᱱᱟᱜᱮ ᱥᱟᱹᱨᱤᱭᱟᱜ ᱛᱮ ᱥᱟᱹᱨᱤ ᱡᱤᱭᱚᱱ, ᱥᱟᱹᱨᱤ ᱥᱩᱞᱩᱠᱮ ᱧᱟᱢ ᱠᱟᱫᱟ᱾ ᱟᱨ ᱛᱟᱨᱯᱚᱨᱮ ᱦᱟᱱᱮ ᱱᱩᱭ ᱥᱚᱵ ᱥᱚᱢᱚᱭ ᱫᱩᱠ ᱠᱟᱠᱟ ᱠᱚ, ᱫᱩᱠ ᱦᱚᱪᱚ ᱠᱟᱜ ᱠᱚ, ᱠᱩᱢᱵᱽᱲᱩ ᱠᱟᱜ ᱤᱭᱟᱹ ᱠᱚ, ᱚᱱᱟ ᱤᱭᱟᱹᱛᱮ ᱚᱱᱟ ᱫᱩᱠ ᱨᱮᱱᱟᱜ ᱠᱚᱥᱴᱚᱭ ᱧᱟᱢ ᱠᱟᱫᱟ, ᱚᱱᱟᱛᱮ ᱦᱟᱨᱠᱮᱛ ᱥᱟᱥᱮᱛᱚᱜ ᱠᱟᱱᱟᱭ᱾ ᱦᱮᱸ, ᱱᱚᱜᱼᱚ ᱱᱤᱭᱟᱹ ᱠᱚ ᱢᱮᱛᱟᱜᱼᱟ ᱥᱮᱨᱢᱟ ᱡᱤᱭᱚᱱ᱾ ᱟᱨ ᱵᱟᱠᱷᱟᱡ ᱵᱟᱠᱚ ᱞᱟᱹᱭᱟ, ᱱᱩᱭ ᱫᱚ ᱢᱟᱨᱟᱝ ᱦᱚᱲ ᱜᱮ ᱤᱫᱤ ᱠᱮᱫᱮᱭᱟᱭ, ᱦᱮᱸ, ᱦᱚᱭᱛᱳ ᱦᱟᱱᱠᱟᱭ ᱠᱟᱹᱢᱤ ᱠᱮᱫᱟ, ᱱᱚᱝᱠᱟᱭ ᱠᱟᱹᱢᱤ ᱠᱮᱫᱟ, ᱢᱚᱡᱮ ᱠᱟᱹᱢᱤ ᱠᱮᱫᱟ ᱥᱮ ᱵᱟᱹᱲᱤᱡ ᱮ ᱠᱟᱹᱢᱤ ᱠᱮᱫᱟ, ᱩᱱᱤ ᱫᱚ ᱢᱟᱨᱟᱝ ᱵᱩᱨᱩ ᱴᱷᱮᱡ ᱜᱮ ᱪᱟᱞᱟᱣ ᱮᱱᱟ, ᱥᱮ ᱵᱷᱚᱜᱚᱵᱟᱱ ᱠᱟᱪᱷᱮ ᱜᱤᱭᱮᱪᱷᱮ, ᱦᱮᱸ, ᱥᱮ ᱤᱥᱥᱚᱨ ᱠᱟᱪᱷᱮ ᱜᱤᱭᱮᱪᱷᱮ, ᱠᱟᱹᱴᱤᱡ ᱚᱱᱠᱟ ᱠᱚ ᱞᱟᱹᱭᱟ᱾ ᱟᱨ ᱵᱟᱭᱵᱮᱞ ᱨᱮᱫᱚ ᱚᱞ ᱠᱟᱱᱟ, ᱦᱮᱸ, ᱵᱟᱧᱪᱟᱜ ᱰᱟᱦᱟᱨ ᱥᱮᱫ ᱞᱮᱠᱟᱛᱮ ᱚᱞ ᱠᱟᱱᱟ, ᱱᱤᱭᱟᱹ ᱫᱚ ᱟᱢ ᱫᱚ ᱵᱟᱹᱲᱤᱡ ᱮᱢ ᱠᱟᱹᱢᱤ ᱞᱮᱠᱷᱟᱡ ᱫᱚ ᱱᱚᱨᱚᱠ ᱨᱮ, ᱟᱨ ᱢᱚᱡᱮᱢ ᱠᱟᱹᱢᱤ ᱞᱮᱠᱷᱟᱡ ᱫᱚ ᱥᱮᱨᱢᱟ ᱡᱤᱭᱚᱱ ᱨᱮ ᱥᱩᱠ ᱨᱮ᱾ ᱦᱮᱸ, ᱟᱫᱚ ᱱᱤᱭᱟᱹ ᱫᱚ ᱥᱮᱨᱢᱟ ᱨᱮᱭᱟᱜ ᱱᱮᱭᱟᱢ ᱫᱚ ᱦᱩᱭᱩᱜ ᱠᱟᱱᱟ ᱡᱮ ᱩᱱᱤ ᱱᱤᱭᱟᱹ ᱫᱷᱟᱹᱨᱛᱤ ᱨᱮ ᱛᱤᱱᱟᱹᱜ ᱫᱩᱠ ᱦᱟᱨᱠᱮᱛ ᱥᱟᱥᱮᱛ ᱠᱚᱥᱴᱚᱭ ᱥᱟᱠᱟᱣ ᱠᱟᱫᱟ, ᱚᱱᱟ ᱨᱮᱱᱟᱜ ᱥᱮᱨᱢᱟ ᱡᱤᱭᱚᱱ ᱨᱮᱱᱟᱜ ᱥᱩᱠ ᱮ ᱧᱟᱢ ᱮᱫᱟ, ᱟᱹᱰᱤ ᱡᱳᱨ ᱚᱯᱮᱠᱠᱷᱟ ᱠᱟᱛᱮ ᱥᱮ ᱤᱭᱟᱹ ᱠᱟᱛᱮ, ᱤᱱᱛᱮᱡᱟᱨ ᱠᱟᱛᱮ᱾ ᱟᱨ ᱫᱩᱠ ᱫᱚ ᱦᱩᱭᱩᱜ ᱠᱟᱱᱟ ᱡᱮ ᱦᱟᱱᱮ ᱩᱱᱤ ᱡᱟᱦᱟᱸᱭ ᱠᱚᱣᱟᱜ ᱢᱟᱡᱟᱠ ᱮ ᱩᱵᱽᱨᱟᱹᱣ ᱟᱠᱟᱫ, ᱤᱭᱟᱹ ᱟᱠᱟᱫ, ᱚᱱᱟ ᱨᱮᱱᱟᱜ ᱫᱩᱠ ᱠᱚᱥᱴᱚᱭ ᱧᱟᱢ ᱮᱫᱟᱭ᱾ ᱦᱮᱸ, ᱢᱮᱱᱫᱟᱭ, ᱟᱛᱢᱟ ᱨᱮᱱᱟᱜ ᱢᱤᱫᱴᱮᱡ ᱦᱟᱞᱚᱛ ᱠᱟᱱᱟ, ᱦᱟᱞᱚᱛ᱾ ᱦᱮᱸ, ᱡᱟᱦᱟᱸᱭ, ᱦᱮᱸ, ᱦᱟᱞᱚᱛ ᱠᱟᱱᱟ ᱱᱤᱭᱟᱹ ᱫᱚ, ᱥᱮᱨᱢᱟ ᱡᱤᱭᱚᱱ ᱫᱚᱠᱚ ᱞᱟᱹᱭᱟ ᱟᱛᱢᱟ ᱨᱮᱱᱟᱜ ᱦᱟᱞᱚᱛ᱾ ᱡᱮᱢᱚᱱ ᱩᱱᱤ, ᱦᱮᱸ, ᱡᱮᱢᱚᱱ ᱩᱱᱤ ᱢᱚᱡᱽ ᱮ ᱠᱟᱹᱢᱤ ᱟᱠᱟᱫ ᱠᱷᱟᱡ, ᱩᱱᱤ ᱟᱛᱢᱟ ᱢᱚᱡᱽ ᱨᱮ ᱠᱩᱥᱤ ᱨᱟᱹᱥᱠᱟᱹ ᱨᱮ ᱛᱟᱦᱮᱱ ᱛᱟᱭᱟ᱾ ᱟᱨ ᱡᱮᱢᱚᱱ ᱩᱱᱤ ᱵᱟᱹᱲᱤᱡ ᱮ ᱠᱟᱹᱢᱤ ᱠᱟᱜ, ᱩᱱᱤ ᱟᱛᱢᱟ ᱫᱚ ᱪᱮᱠᱟ? ᱵᱤᱫᱤᱱ ᱰᱟᱦᱟᱨ ᱨᱮ ᱪᱮᱫ ᱠᱚ ᱞᱟᱹᱭᱟ? ᱡᱮᱢᱚᱱ ᱜᱩᱨᱞᱟᱹᱜ ᱠᱷᱟᱡ ᱵᱟᱠᱚ ᱞᱟᱹᱭᱟ, ᱵᱟᱹᱨᱰᱩᱜ ᱠᱷᱟᱡ ᱠᱚ ᱪᱮᱫ ᱠᱚ ᱞᱟᱹᱭᱟ? ᱢᱮᱱᱟ ᱠᱚ, "ᱱᱩᱭ ᱵᱟᱹᱲᱤᱡ ᱟᱛᱢᱟᱭ ᱦᱤᱡᱩᱜ ᱠᱟᱱᱟ, ᱱᱚᱜᱼᱚ ᱱᱚᱝᱠᱟ ᱚᱱᱟ ᱵᱟᱹᱨᱰᱩ ᱦᱚᱭ ᱨᱮ ᱟᱞᱚᱯᱮ ᱛᱟᱦᱮᱱᱟ᱾" ᱦᱮᱸ, ᱥᱮ ᱱᱚᱜᱼᱚ ᱱᱚᱝᱠᱟ ᱥᱤᱛᱩᱝ ᱥᱚᱢᱚᱭ ᱠᱟᱹᱴᱤᱡ ᱠᱟᱹᱴᱤᱡ ᱵᱟᱝ ᱦᱚᱭ ᱵᱟᱝ ᱦᱤᱡᱩᱜ ᱜᱮᱭᱟ, ᱵᱟᱠᱚ ᱞᱟᱹᱭ ᱜᱮᱭᱟ? ᱚᱱᱟ ᱫᱚᱠᱚ ᱞᱟᱹᱭᱟ ᱩᱱᱠᱩ ᱫᱚ ᱵᱟᱹᱲᱤᱡ ᱟᱛᱢᱟ ᱠᱚ ᱤᱭᱟᱹ ᱵᱟᱲᱟᱭ ᱠᱟᱱᱟ ᱠᱚ, ᱢᱟᱨᱟᱣ ᱵᱟᱲᱟᱭ ᱠᱟᱱᱟ ᱠᱚ᱾ ᱟᱨ ᱵᱟᱠᱷᱟᱡ ᱠᱟᱛᱷᱟ ᱠᱚ ᱢᱟᱛᱚ ᱞᱟᱹᱴᱩ ᱞᱟᱹᱴᱩ ᱪᱟᱞᱟᱜ ᱠᱷᱟᱱ᱾ ᱪᱟᱞᱟᱜᱼᱟ, ᱟᱨᱦᱚᱸ ᱟᱹᱰᱤ ᱞᱟᱹᱴᱩ ᱞᱟᱹᱴᱩ ᱠᱟᱛᱷᱟ ᱜᱮ ᱪᱟᱞᱟᱜᱼᱟ᱾ ᱟᱫᱚ ᱦᱮᱸ, ᱦᱮᱸ, ᱦᱮᱸ᱾ ᱚᱱᱟᱛᱤᱧ ᱞᱟᱹᱭ ᱠᱮᱫᱟ, ᱢᱚᱡᱽ ᱜᱮ ᱴᱟᱭᱤᱢ ᱧᱟᱢᱚᱜ ᱠᱷᱟᱡ ᱛᱚ ᱵᱷᱟᱜᱮ ᱜᱮ᱾ ᱟᱫᱚ ᱚᱱᱟ ᱛᱮᱞᱤᱧ ᱢᱮᱱᱟ, ᱦᱮᱸ᱾ ᱦᱮᱸ᱾ ᱵᱟᱝ ᱫᱚᱢ ᱜᱩᱡᱩᱜ, ᱵᱟᱝ ᱫᱚᱢ ᱪᱤᱠᱟᱹᱜ, ᱫᱷᱟᱹᱨᱛᱤ ᱯᱩᱨᱤ ᱨᱮᱜᱮᱢ ᱪᱟᱞᱟᱜᱼᱟ, ᱛᱤᱥ ᱦᱚᱸ ᱥᱮᱨᱢᱟ ᱯᱩᱨᱤ ᱨᱮᱫᱚ ᱵᱟᱢ ᱪᱟᱞᱟᱜᱼᱟ᱾ ᱚᱠᱚᱭ ᱞᱟᱹᱭ ᱠᱮᱫᱟ ᱪᱟᱞᱟᱜᱼᱟ? ᱦᱮᱸ, ᱚᱱᱟ ᱫᱚ ᱮᱱᱟ ᱨᱮ ᱪᱮᱫ ᱤᱧ ᱞᱟᱹᱭ ᱠᱮᱫᱟ, ᱡᱚᱛᱚ ᱦᱚᱲ ᱜᱮ ᱮᱠᱮᱱ ᱱᱤᱡᱮ ᱱᱤᱡᱮ ᱢᱚᱱᱮ ᱛᱟᱵᱚᱱ, ᱱᱤᱡᱮ ᱱᱤᱡᱮ ᱫᱷᱚᱨᱢᱚ ᱛᱟᱵᱚᱱ᱾ ᱦᱮᱸ, ᱮᱱᱟ ᱨᱮ ᱱᱤᱭᱟᱹ ᱠᱚ ᱜᱚᱸᱰᱟ ᱠᱟᱛᱷᱟ ᱫᱚᱧ ᱞᱟᱹᱭ ᱠᱟᱹᱫᱟᱹᱧ᱾ ᱟᱢ ᱥᱮᱨᱢᱟ ᱯᱩᱨᱤ ᱨᱮᱢ ᱪᱟᱞᱟᱜᱼᱟ, ᱚᱠᱟᱨᱮᱢ ᱛᱟᱦᱮᱱᱟ? ᱛᱟᱦᱮᱱ ᱡᱟᱭᱜᱟ ᱢᱮᱱᱟᱜᱼᱟ ᱥᱮ ᱪᱮᱫ? ᱵᱚᱞᱮ ᱟᱢ ᱛᱟᱦᱮᱸ ᱞᱮᱠᱟ ᱵᱩᱰᱷᱟᱹᱣ ᱵᱟᱲᱟᱭᱟ, ᱩᱱᱠᱩ ᱢᱟᱱᱣᱟ ᱞᱮᱠᱟ, ᱟᱢ ᱫᱚ ᱩᱱᱠᱩ ᱥᱟᱶ ᱫᱚ ᱛᱤᱥ ᱦᱚᱸ ᱵᱟᱢ ᱛᱟᱦᱮᱸ ᱫᱟᱲᱮᱭᱟᱜᱼᱟ᱾ ᱡᱮ ᱟᱢ ᱩᱱᱠᱩ ᱵᱷᱚᱜᱚᱵᱟᱱ ᱥᱮ ᱤᱥᱚᱨ ᱡᱤᱥᱩᱢ ᱞᱟᱹᱭᱮᱫ ᱠᱚᱣᱟ ᱥᱮ ᱪᱤᱞᱤ, ᱩᱱᱠᱩ ᱥᱟᱶ ᱫᱚ ᱛᱤᱥ ᱦᱚᱸ ᱵᱟᱢ ᱛᱟᱦᱮᱱᱟ᱾ ᱛᱟᱦᱮᱱᱟᱢ ᱩᱱᱠᱩ ᱥᱟᱶᱛᱮ? ᱟᱪᱪᱷᱟ, ᱴᱷᱤᱠ ᱜᱮᱭᱟ, ᱟᱢ ᱯᱟᱹᱛᱭᱟᱹᱜ ᱠᱟᱱ ᱜᱮᱭᱟ ᱱᱤᱭᱟᱹ ᱵᱟᱹᱲᱤᱡ ᱟᱛᱢᱟ ᱢᱮᱱᱟᱜ ᱜᱮᱭᱟ ᱟᱨ ᱢᱚᱡᱽ ᱟᱛᱢᱟ ᱢᱮᱱᱟᱜ ᱜᱮᱭᱟ, ᱵᱟᱹᱲᱤᱡ ᱯᱟᱹᱛᱭᱟᱹᱜ ᱠᱟᱱ ᱜᱮᱭᱟᱢ? ᱚᱱᱟ ᱵᱟᱹᱲᱤᱡ ᱟᱛᱢᱟ, ᱢᱚᱡᱽ ᱟᱛᱢᱟᱧ ᱯᱟᱹᱛᱭᱟᱹᱜ ᱠᱟᱱ ᱜᱮᱭᱟ᱾ ᱟᱪᱪᱷᱟ, ᱴᱷᱤᱠ ᱜᱮᱭᱟ᱾ ᱦᱮᱸ, ᱵᱚᱸᱜᱟ ᱫᱟᱲᱮ ᱢᱮᱱᱟᱜ ᱜᱮᱭᱟ᱾ ᱦᱮᱸ, ᱮᱴᱟᱜ ᱮᱴᱟᱜ ᱫᱷᱚᱨᱢᱚ ᱛᱮ ᱱᱤᱭᱟᱹ ᱛᱚᱢ ᱯᱟᱹᱛᱭᱟᱹᱜ ᱠᱟᱱ ᱜᱮᱭᱟ ᱥᱮ ᱵᱟᱝ? ᱦᱮᱸ᱾ ᱦᱚᱸᱜᱼᱚ ᱱᱤᱭᱟᱹ ᱜᱮ, ᱱᱚᱜᱼᱚ ᱱᱤᱭᱟᱹ ᱠᱚᱠᱚ ᱢᱮᱛᱟᱜᱼᱟ ᱡᱮ ᱱᱩᱭ ᱫᱚᱭ ᱫᱷᱚᱨᱢᱚ ᱟᱠᱟᱫ ᱛᱮ ᱵᱷᱟᱜᱮ ᱯᱷᱚᱞᱮ ᱧᱟᱢ ᱠᱟᱫᱟ, ᱟᱨ ᱱᱩᱭ ᱫᱚᱭ ᱵᱟᱹᱲᱤᱡ ᱮ ᱠᱟᱹᱢᱤ ᱠᱟᱛᱮ ᱫᱩᱠ ᱯᱷᱚᱞᱮ ᱧᱟᱢ ᱠᱟᱫᱟ᱾ ᱪᱮᱫᱟᱜ? ᱩᱱᱤ ᱫᱚ ᱵᱟᱹᱲᱤᱡ ᱟᱛᱢᱟ ᱦᱩᱭ ᱞᱮᱱᱠᱷᱟᱱ ᱦᱚᱲᱮ ᱵᱚᱛᱚᱨ ᱦᱚᱪᱚ ᱠᱚᱣᱟ, ᱦᱮᱸ, ᱦᱚᱲᱟᱜ ᱢᱚᱱᱮ ᱨᱮ ᱵᱚᱞᱚᱜᱼᱟ, ᱦᱚᱲ ᱠᱚ ᱨᱩᱢ ᱦᱚᱪᱚ ᱠᱚᱣᱟ, ᱠᱷᱟᱨᱟᱯ ᱦᱚᱪᱚ ᱠᱚᱣᱟᱭ᱾ ᱟᱨ ᱡᱟᱦᱟᱸᱭ ᱦᱚᱲ ᱡᱩᱫᱤ ᱢᱚᱡᱽ ᱦᱚᱲᱮ ᱦᱩᱭ ᱞᱮᱱᱠᱷᱟᱱ, ᱩᱱᱤ ᱫᱚ ᱟᱨᱦᱚᱸ ᱟᱡ ᱪᱮᱫ ᱞᱮᱠᱟᱭ ᱯᱩᱡᱟᱹ ᱯᱟᱴᱮᱫ ᱠᱟᱱ ᱛᱟᱦᱮᱸ, ᱚᱱᱠᱟ ᱜᱮ ᱟᱡᱨᱮᱱ ᱜᱤᱫᱽᱨᱟᱹ ᱴᱷᱮᱡ, ᱟᱵᱟᱨ ᱟᱡᱨᱮᱱ ᱜᱤᱫᱽᱨᱟᱹ ᱚᱱᱠᱟ ᱜᱮ ᱢᱚᱡᱽ ᱜᱮ ᱨᱚᱲ ᱦᱚᱪᱚᱭᱮᱭᱟ᱾ ᱦᱮᱸ, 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 ᱚᱱᱟ ᱛᱮᱠᱚ ᱵᱟᱠᱚ ᱞᱟᱹᱭᱟ, ᱱᱤᱭᱟᱹ ᱯᱚᱨᱤᱵᱟᱨ ᱚᱲᱟᱜ ᱨᱮᱱ ᱫᱚ ᱦᱚᱲ ᱫᱚ ᱵᱟᱹᱲᱤᱡ ᱠᱚ ᱠᱟᱹᱢᱤ ᱠᱮᱫ ᱛᱮ ᱵᱟᱹᱲᱤᱡ ᱨᱮᱜᱮ ᱵᱚᱞᱮ ᱠᱚ ᱫᱷᱚᱝᱥᱚ ᱩᱛᱟᱹᱨᱮᱱ ᱛᱟᱠᱚᱣᱟ, ᱟᱨ ᱱᱤᱭᱟᱹᱴᱟᱜ ᱯᱚᱨᱤᱵᱟᱨ ᱨᱮᱱ ᱫᱚ ᱢᱚᱡᱽ ᱠᱚ ᱠᱟᱹᱢᱤ ᱠᱮᱫ ᱛᱮ ᱟᱫᱚ ᱢᱚᱡᱽ ᱜᱮ ᱯᱟᱥᱱᱟᱣ ᱤᱫᱤᱜ ᱠᱟᱱ ᱛᱟᱠᱚᱣᱟ, ᱟᱨ ᱩᱱᱠᱩ ᱨᱮᱱ ᱜᱤᱫᱽᱨᱟᱹ ᱠᱚ ᱵᱚᱞᱮ ᱥᱩᱠ ᱜᱮ ᱢᱮᱱᱟᱜ ᱠᱚᱣᱟ᱾ ᱚᱱᱟ ᱢᱟ ᱴᱷᱤᱠ ᱠᱟᱛᱷᱟ ᱵᱮᱱ ᱞᱟᱹᱭ ᱠᱮᱫᱟ, ᱟᱫᱚ ᱵᱚᱞᱮ ᱢᱮᱱᱟ᱾ ᱥᱮᱨᱢᱟ ᱡᱤᱭᱚᱱ ᱠᱟᱹᱴᱤᱡ, ᱦᱮᱸ, ᱥᱮᱨᱢᱟ ᱥᱮᱫ ᱜᱮ ᱠᱟᱹᱴᱤᱡ ᱵᱮᱱ ᱟᱴᱠᱟᱜ ᱠᱟᱱᱟ᱾ ᱵᱚᱞᱮ ᱞᱤᱧ ᱢᱮᱱᱟ, ᱦᱳᱭ᱾ ᱦᱮᱸ, ᱦᱮᱸ᱾ ᱱᱚᱣᱟ ᱢᱤᱫᱴᱮᱡ ᱫᱷᱚᱨᱚᱢ ᱠᱟᱱᱟ ᱥᱮ, ᱡᱮ ᱪᱮᱫ ᱞᱮᱠᱟ ᱵᱚᱱ ᱛᱟᱦᱮᱱᱟ ᱥᱮ ᱪᱮᱫ ᱞᱮᱠᱟ ᱚᱱᱟ ᱟᱵᱚ ᱵᱟᱵᱚᱱ ᱵᱟᱰᱟᱭᱟ, ᱠᱷᱟᱹᱞᱤ ᱧᱮᱞ ᱠᱟᱜ ᱪᱮᱫᱟᱜ ᱞᱟᱹᱭ ᱟᱹᱜᱩ ᱠᱟᱜ ᱚᱱᱟ ᱜᱮᱵᱚᱱ ᱵᱟᱰᱟᱭᱟ᱾ ᱡᱟᱦᱟᱸ ᱵᱟᱭᱵᱮᱞ ᱨᱮ ᱚᱞ ᱠᱟᱱᱟ ᱚᱱᱟ ᱜᱮᱵᱚᱱ ᱵᱟᱰᱟᱭᱟ ᱥᱮ ᱵᱟᱝ? ᱚᱱᱟ ᱦᱚᱲᱟᱜ ᱞᱟᱹᱭᱟᱜ ᱠᱟᱛᱷᱟ ᱠᱟᱱ ᱜᱮᱭᱟ ᱛᱚ᱾ ᱤᱧ ᱢᱮᱱᱟ ᱵᱚᱞᱮ, ᱟᱵᱚ ᱜᱚᱡᱚᱜ ᱠᱟᱱᱟ ᱥᱮ ᱵᱟᱝ? ᱟᱵᱚ ᱜᱚᱡᱚᱜ ᱠᱟᱱᱟ, ᱚᱠᱟ ᱨᱮᱦᱚᱸ ᱵᱟᱵᱚᱱ ᱛᱟᱦᱮᱱᱟ᱾ ᱟᱵᱚ ᱫᱚ ᱱᱤᱭᱟᱹ ᱫᱷᱟᱹᱨᱛᱤ ᱯᱩᱨᱤ ᱨᱮᱜᱮ ᱵᱚᱱ ᱛᱟᱦᱮᱱᱟ᱾ ᱚᱠᱚᱭ ᱡᱩᱫᱤ ᱵᱟᱹᱲᱤᱡ ᱛᱮ ᱜᱚᱡ ᱟᱠᱟᱱᱟ, ᱩᱱᱤ ᱫᱚ ᱵᱟᱹᱲᱤᱡ ᱤᱭᱟᱹ ᱨᱮᱜᱮ ᱛᱟᱦᱮᱱᱟᱭ᱾ ᱡᱮ ᱚᱠᱚᱭ ᱫᱚ ᱯᱟᱯ ᱠᱟᱛᱮᱢ ᱜᱚᱡᱚᱜ ᱠᱟᱱᱟ, ᱟᱢ ᱡᱮ ᱦᱚᱲᱮᱢ ᱜᱚᱡ ᱠᱮᱫᱮᱭᱟ, ᱨᱮᱯ ᱠᱮᱫᱮᱭᱟᱢ, ᱴᱟᱠᱟᱢ ᱮᱲᱮ ᱠᱮᱫᱮᱭᱟ, ᱦᱟᱱᱟᱢ ᱮᱲᱮ ᱠᱮᱫᱮᱭᱟ, ᱱᱚᱣᱟᱢ ᱮᱲᱮ ᱠᱮᱫᱮᱭᱟ, ᱩᱱᱤ ᱫᱚ ᱟᱡ ᱜᱮ ᱥᱟᱹᱡᱟᱹᱭ ᱧᱟᱢ ᱠᱟᱛᱮ ᱜᱮ ᱜᱩᱡᱩᱜᱼᱟ᱾ ᱡᱮ ᱦᱟᱱᱟ ᱯᱩᱨᱤ ᱨᱮᱦᱚᱸ ᱵᱚᱞᱮ ᱵᱟᱹᱲᱤᱡ ᱱᱤᱭᱚᱢ ᱠᱟᱛᱮ ᱛᱟᱦᱮᱱᱟ, ᱚᱱᱠᱟ ᱫᱚ ᱵᱟᱝ᱾ ᱵᱟᱹᱲᱤᱡ ᱱᱤᱭᱚᱢ ᱫᱚ ᱱᱩᱠᱩ ᱠᱚ ᱛᱟᱦᱮᱱᱟ ᱡᱮ ᱟᱡ ᱛᱮ ᱧᱩ ᱜᱩᱡᱩᱜ ᱠᱟᱱᱟ, ᱟᱡ ᱛᱮ ᱯᱟᱹᱥᱤ ᱜᱩᱡᱩᱜ ᱠᱟᱱᱟ, ᱟᱡ ᱛᱮ ᱫᱚᱱ ᱜᱩᱡᱩᱜ ᱠᱟᱱᱟ, ᱟᱡ ᱛᱮ ᱪᱤᱠᱟ ᱜᱩᱡᱩᱜ ᱠᱟᱱᱟ, ᱟᱡ ᱛᱮ ᱜᱩᱡᱩᱜ ᱠᱟᱱᱟ᱾ ᱛᱤᱥ ᱦᱟᱹᱵᱤᱡ ᱜᱩᱡᱩᱜ ᱫᱤᱱ ᱵᱟᱝ ᱛᱤᱭᱟᱹᱜ ᱠᱟᱱ ᱛᱟᱭᱟ, ᱤᱱ ᱦᱟᱹᱵᱤᱡ ᱫᱚ ᱟᱫᱚ ᱠᱚᱥᱴᱚ ᱨᱮᱜᱮ ᱛᱟᱦᱮᱱᱟ᱾ ᱚᱱᱟ ᱟᱛᱢᱟ ᱜᱮ ᱵᱷᱟᱹᱱᱰᱩ ᱫᱚ ᱩᱰᱟᱹᱣ ᱵᱟᱲᱟᱭᱟ᱾ ᱟᱨ ᱡᱮ ᱵᱚᱞᱮ ᱚᱠᱚᱭ ᱯᱟᱯ ᱠᱟᱛᱮ ᱮ ᱜᱚᱡ ᱱᱟᱭ, ᱜᱚᱡ ᱪᱟᱞᱟᱣ ᱱᱟᱭ, ᱡᱮ ᱚᱱᱟ ᱩᱰᱟᱹᱣ ᱵᱟᱲᱟᱭᱟ, ᱚᱱᱟ ᱠᱟᱛᱷᱟ ᱵᱟᱝ ᱠᱟᱱᱟ᱾ ᱜᱚᱡ ᱠᱟᱛᱮ ᱫᱚ ᱟᱡ ᱡᱮ ᱛᱤᱥ ᱟᱨ ᱫᱷᱟᱹᱨᱛᱤ ᱯᱩᱨᱤ ᱨᱮᱜᱮ ᱟᱭᱟᱜ ᱯᱟᱯ ᱫᱚ ᱫᱷᱟᱹᱨᱛᱤ ᱯᱩᱨᱤ ᱨᱮᱜᱮ ᱢᱮᱴᱟᱣ ᱪᱟᱞᱟᱜ ᱛᱟᱭᱟ᱾ ᱦᱟᱱᱟ ᱯᱩᱨᱤ ᱨᱮᱫᱚ ᱯᱟᱯ ᱥᱮ ᱤᱭᱟᱹ ᱫᱚ ᱵᱟᱝ ᱛᱟᱦᱮᱱᱟ᱾ ᱚᱠᱚᱭ ᱡᱩᱫᱤ ᱫᱤᱱ ᱟᱹᱣᱨᱤ ᱛᱤᱭᱳᱜᱚᱜ ᱛᱮ ᱟᱨᱮ ᱜᱚᱡ ᱮᱱᱟ, ᱟᱡᱛᱮ ᱜᱚᱡ ᱮᱱᱟ, ᱛᱚᱵᱮ ᱩᱱᱤ ᱫᱚ ᱱᱤᱦᱟᱹᱛ ᱟᱡ ᱚᱱᱠᱟ ᱜᱮ ᱛᱟᱦᱮᱱ, ᱠᱚᱥᱴᱚ ᱜᱮ ᱛᱟᱦᱮᱱᱟ᱾ ᱱᱤᱭᱟᱹ ᱯᱟᱹᱛᱭᱟᱹᱜ ᱠᱟᱱᱟ ᱵᱮᱱ ᱥᱮ ᱵᱟᱵᱮᱱ ᱯᱟᱹᱛᱭᱟᱹᱜ ᱠᱟᱱᱟ? ᱟᱵᱮᱱᱟᱜ ᱤᱭᱟᱹ᱾ ᱦᱮᱸ, ᱦᱮᱸ, ᱟᱹᱞᱤᱧ ᱫᱚᱞᱤᱧ ᱵᱟᱲᱟᱭᱟ᱾ ᱦᱮᱸ, ᱵᱚᱞᱮ, ᱦᱮᱸ, ᱴᱷᱤᱠ ᱵᱮᱱ ᱞᱟᱹᱭ ᱠᱮᱫᱟ᱾ ᱢᱤᱫ ᱯᱚᱠᱠᱷᱮ ᱫᱚ ᱪᱮᱫ, ᱡᱟᱦᱟᱸᱭ ᱟᱡ ᱱᱤᱡᱮᱛᱮ ᱜᱚᱡ ᱮᱱᱟ ᱥᱮ ᱵᱩᱞ ᱠᱟᱛᱮ ᱥᱮ, ᱵᱩᱞ ᱠᱟᱛᱮ ᱞᱤᱧ, ᱦᱮᱸ, ᱛᱚ ᱯᱟᱹᱥᱤ ᱜᱚᱡ ᱮᱱᱟ ᱥᱮ ᱨᱟᱱᱮ ᱡᱚᱢ ᱠᱮᱫᱟ, ᱚᱱᱟ ᱫᱚ ᱟᱵᱚᱨᱮᱱ ᱢᱟᱹᱞᱤᱠ, ᱩᱱᱤᱭᱟᱜ ᱟᱛᱢᱟ ᱛᱟᱲᱟᱛᱟᱲᱤ ᱵᱟᱭ ᱟᱛᱟᱝ ᱛᱟᱭᱟ᱾ ᱦᱮᱸ, ᱚᱱᱟᱛᱮ ᱱᱤᱭᱟᱹ ᱫᱷᱟᱹᱨᱛᱤ ᱨᱮ ᱵᱟᱭ ᱟᱛᱟᱝ ᱛᱟᱭᱟ, ᱦᱮᱸ, ᱵᱟᱭ ᱟᱛᱟᱝ ᱛᱟᱭᱟ, ᱦᱮᱸ, ᱦᱮᱸ, ᱵᱟᱭ ᱟᱛᱟᱝ ᱛᱟᱭᱟ, ᱛᱚ ᱚᱱᱟᱛᱮ ᱩᱱᱤ ᱫᱚ ᱱᱤᱭᱟᱹ ᱫᱷᱟᱹᱨᱛᱤ ᱨᱮᱜᱮ ᱢᱟᱸᱰᱨᱟᱣ ᱵᱟᱲᱟᱭᱟᱭ᱾ ᱡᱟᱞᱮ ᱛᱷᱟᱞᱮ ᱛᱟᱦᱮᱱᱟ᱾ ᱦᱮᱸ, ᱦᱮᱸ, ᱡᱟᱞᱮ ᱛᱷᱟᱞᱮ ᱵᱟᱲᱟᱭᱟ᱾ ᱟᱨᱦᱚᱸ ᱡᱩᱫᱤ ᱚᱸᱰᱮ ᱟᱵᱟᱨ ᱢᱤᱫ ᱵᱷᱟᱜᱽ ᱤᱧ ᱵᱟᱹᱜᱤ ᱦᱚᱴᱚᱣᱟᱜ ᱠᱟᱱᱟ, ᱦᱮᱸ, ᱚᱸᱰᱮ ᱫᱚ ᱦᱚᱭᱛᱳ ᱯᱚᱨᱮ ᱛᱮᱞᱟᱝ ᱨᱚᱲᱟ ᱦᱟᱸᱜ᱾ ᱟᱪᱪᱷᱟ, ᱴᱷᱤᱠ ᱜᱮᱭᱟ, ᱛᱟᱨ ᱟᱨᱦᱚᱸ ᱡᱟᱦᱟᱸᱭ ᱢᱚᱡᱽ ᱮ ᱠᱟᱹᱢᱤ ᱟᱠᱟᱫ, ᱦᱮᱸ, ᱩᱱᱤ ᱡᱟᱦᱟᱸᱭ ᱢᱚᱡᱽ ᱮ ᱠᱟᱹᱢᱤ ᱟᱠᱟᱫ, ᱩᱱᱤ ᱫᱚ ᱜᱚᱡ ᱞᱮᱱᱠᱷᱟᱡ ᱩᱱᱤ ᱟᱛᱢᱟ ᱫᱚ ᱵᱟᱵᱟ ᱤᱥᱚᱨ ᱴᱷᱮᱡ ᱪᱟᱞᱟᱜ ᱛᱟᱭᱟ᱾ ᱦᱮᱸ, ᱪᱮᱫᱟᱜ ᱩᱱᱤ ᱫᱚᱭ ᱢᱮᱱᱟ ᱦᱚᱭᱛᱳ ᱩᱱᱤ ᱫᱚ, ᱦᱮᱸ, ᱚᱠᱚᱭ ᱫᱚ ᱮᱠᱥᱤᱰᱮᱱᱴ ᱜᱚᱡ ᱮᱱᱟ, ᱦᱮᱸ, ᱚᱠᱚᱭ ᱫᱚ ᱤᱭᱟᱹᱭᱮᱱᱟ, ᱵᱚᱭᱮᱥ ᱦᱩᱭ ᱠᱟᱛᱮ ᱜᱚᱡ ᱮᱱᱟ, ᱦᱮᱸ, ᱚᱠᱚᱭ ᱫᱚᱠᱚ ᱫᱟᱞ ᱜᱚᱡ ᱠᱮᱫᱮᱭᱟ, ᱚᱱᱟ ᱠᱚᱫᱚ ᱡᱩᱫᱟᱹ ᱜᱮᱛᱟᱭᱟ᱾ ᱩᱱᱤ ᱟᱛᱢᱟ ᱫᱚ ᱦᱟᱹᱱᱤ ᱫᱚᱦᱚ ᱦᱟᱛᱟᱲ ᱠᱟᱛᱟᱭᱟ᱾ ᱦᱮᱸ, ᱟᱨ ᱚᱱᱟ ᱱᱚᱰᱮ ᱜᱮ ᱞᱤᱧ ᱢᱮᱱᱮᱫ ᱛᱟᱦᱮᱸ, ᱱᱚᱛᱮ ᱟᱸᱡᱚᱢ ᱜᱚᱢᱠᱮ᱾ ᱦᱮᱸ, ᱦᱮᱸ᱾ ᱵᱚᱞᱮ ᱚᱠᱚᱭᱴᱟᱜ ᱫᱚ ᱫᱷᱚᱨᱢᱚᱭ ᱠᱟᱹᱢᱤᱭᱟ? ᱟᱪᱪᱷᱟ, ᱱᱤᱭᱟᱹ ᱫᱷᱟᱹᱨᱛᱤ ᱨᱮ ᱟᱵᱮᱱᱟᱜ ᱟᱭᱰᱤᱭᱟ ᱛᱮ ᱡᱟᱦᱟᱸᱭ ᱫᱷᱚᱨᱢᱚ ᱦᱚᱲ ᱦᱮᱱᱟᱜ ᱠᱚᱣᱟ, ᱚᱠᱟ ᱫᱷᱚᱨᱢᱚ ᱠᱚ ᱠᱟᱹᱢᱤᱭᱮᱫᱟ? ᱚᱠᱚᱭᱴᱟᱜ ᱠᱟᱹᱢᱤᱭᱮᱫᱟ? ᱟᱵᱮᱱ ᱞᱟᱹᱭ ᱵᱮᱱ ᱥᱮ ᱱᱚᱣᱟ᱾ ᱫᱷᱚᱨᱢᱚ ᱫᱚ ᱪᱮᱫ ᱞᱮᱠᱟ ᱠᱚ ᱠᱟᱹᱢᱤᱭᱮᱫᱟ? ᱚᱠᱚᱭ ᱫᱚ ᱠᱷᱩᱵ ᱠᱚᱢ ᱠᱚ ᱠᱟᱹᱢᱤᱭᱮᱫᱟ, ᱢᱮᱱᱟᱜ ᱠᱚᱜᱮᱭᱟ ᱟᱹᱰᱤ ᱠᱚᱢ᱾ ᱦᱮᱸ, 1 ᱴᱟᱠᱟ ᱢᱚᱫᱽᱫᱷᱮ ᱨᱮ ᱫᱷᱚᱨᱢᱚ ᱫᱚ ᱪᱮᱫ ᱞᱮᱠᱟ, ᱪᱮᱫᱟᱜ ᱠᱚ ᱢᱮᱛᱟᱜᱼᱟ ᱠᱟᱹᱢᱤ, ᱟᱨ ᱪᱮᱫ ᱞᱮᱠᱟ ᱠᱚ ᱠᱟᱹᱢᱤᱭᱟ ᱫᱷᱚᱨᱢᱚ ᱫᱚ, ᱵᱟᱰᱟᱭ ᱜᱮᱭᱟ ᱵᱮᱱ? ᱫᱷᱚᱨᱢᱚ ᱫᱚ ᱵᱮᱡᱟᱭ ᱵᱟᱹᱧ ᱵᱟᱲᱟᱭᱟ᱾ ᱚᱠᱟ ᱞᱮᱠᱟ ᱠᱟᱹᱢᱤ, ᱫᱷᱚᱨᱢᱚ ᱚᱠᱟ ᱞᱮᱠᱟ ᱠᱟᱹᱢᱤ ᱡᱟᱹᱨᱩᱲᱟ, ᱵᱟᱰᱟᱭ ᱜᱮᱭᱟ ᱵᱮᱱ? ᱦᱮᱸ, ᱱᱚᱜᱼᱚᱭ ᱠᱟᱹᱴᱤᱡ ᱞᱟᱹᱴᱩ ᱦᱚᱲ ᱠᱚ ᱜᱩᱱ ᱢᱟᱱ ᱡᱚᱦᱟᱨ ᱠᱚ ᱮᱢ ᱠᱚ ᱦᱩᱭᱩᱜᱼᱟ, ᱟᱨ ᱡᱟᱦᱟᱸᱭ ᱡᱟᱦᱟᱸᱭᱟᱜ ᱟᱞᱚᱢ ᱠᱩᱢᱵᱽᱲᱩᱭᱟ, ᱦᱮᱸ, ᱛᱟᱨᱯᱚᱨᱮ ᱵᱚᱸᱜᱟ ᱴᱷᱮᱱ ᱧᱩᱛᱩᱢ ᱥᱮ ᱦᱟᱸᱰᱮ ᱱᱟᱰᱮ ᱧᱩᱛᱩᱢ ᱛᱮ ᱵᱷᱤᱰᱤ ᱠᱚ ᱢᱮᱨᱚᱢ ᱠᱚ ᱟᱞᱚᱢ ᱢᱟᱜ ᱠᱚᱣᱟ, ᱟᱞᱚᱢ ᱜᱚᱡ ᱠᱚᱣᱟ, ᱱᱚᱜᱼᱚ ᱱᱤᱭᱟᱹ ᱠᱟᱱᱟ ᱫᱷᱚᱨᱢᱚ᱾ ᱪᱮᱫᱟᱜ? ᱩᱱᱤ ᱵᱮᱪᱟᱨᱟ ᱪᱮᱫ ᱜᱮ ᱵᱟᱭ ᱵᱟᱲᱟᱭᱟ, ᱟᱨ ᱩᱱᱤ ᱟᱢᱮᱢ ᱤᱫᱤ ᱠᱮᱫᱮᱭᱟ ᱚᱸᱰᱮ ᱠᱟᱹᱞᱤ ᱛᱷᱟᱱ ᱥᱮ ᱢᱚᱱᱥᱟ ᱛᱷᱟᱱ ᱨᱮ, ᱟᱨᱮᱢ ᱜᱚᱡ ᱠᱮᱫᱮᱭᱟ, ᱟᱨᱮᱢ ᱢᱮᱱᱫᱟ, ᱤᱧᱟᱹᱜ ᱯᱟᱯ ᱫᱚ ᱤᱭᱟᱹᱭᱮᱱᱟ, ᱠᱟᱴᱟᱣᱱᱟ ᱥᱮ ᱵᱟᱝ? ᱦᱮᱸ, ᱚᱱᱟ ᱜᱚᱜᱚᱡ ᱦᱚᱸ ᱵᱟᱝ ᱜᱟᱱᱚᱜᱼᱟ᱾ ᱱᱚᱜᱼᱚ ᱱᱤᱭᱟᱹ ᱠᱚ ᱢᱮᱛᱟᱜᱼᱟ ᱫᱷᱚᱨᱢᱚ᱾ ᱥᱮ ᱠᱩᱢᱵᱽᱲᱩ ᱦᱚᱸ ᱵᱟᱢ ᱠᱩᱢᱵᱽᱲᱩ ᱫᱟᱲᱮᱭᱟᱜᱼᱟ᱾ ᱠᱩᱢᱵᱽᱲᱩ ᱟᱭᱢᱟ ᱰᱷᱮᱨ ᱢᱮᱱᱟᱜᱼᱟ᱾ ᱦᱮᱸ, ᱢᱮᱱᱟᱜ ᱫᱚ ᱢᱮᱱᱟᱜ ᱜᱮᱭᱟ, ᱟᱭᱢᱟ ᱰᱷᱮᱨ ᱜᱮ᱾ ᱠᱩᱢᱵᱽᱲᱩ ᱠᱚ, ᱟᱢ ᱡᱩᱫᱤ ᱫᱷᱚᱨᱚᱢ ᱠᱟᱹᱢᱤ ᱥᱟᱱᱟᱭᱮᱫ ᱢᱮᱭᱟ ᱵᱟᱝ, ᱱᱚᱛᱮ ᱟᱸᱡᱚᱢ ᱢᱮ᱾ ᱦᱮᱸ᱾ ᱟᱢ ᱡᱩᱫᱤ ᱫᱷᱚᱨᱚᱢ ᱠᱟᱹᱢᱤ ᱥᱟᱱᱟᱭᱮᱫ ᱢᱮᱭᱟ, ᱪᱮᱫ ᱦᱚᱸ ᱫᱟᱠᱟ ᱦᱚᱸ ᱵᱟᱢ ᱡᱚᱢ ᱫᱟᱲᱮᱭᱟᱜᱼᱟ, ᱨᱮᱸᱜᱮᱡ ᱛᱮᱢ ᱜᱚᱡ ᱩᱛᱟᱹᱨᱚᱜᱼᱟ, ᱞᱟᱹᱭᱟᱢ ᱠᱟᱱᱟ᱾ ᱚᱱᱟᱛᱮ ᱚᱠᱚᱭ ᱦᱚᱸ ᱫᱷᱚᱨᱚᱢ ᱵᱟᱠᱚ ᱠᱟᱹᱢᱤᱭᱟ᱾ ᱟᱪᱪᱷᱟ, ᱴᱷᱤᱠ ᱜᱮᱭᱟ᱾ ᱢᱟ ᱛᱚᱵᱮ ᱚᱱᱟᱨᱮ ᱮᱱᱥᱟᱨ ᱠᱩᱞᱤ ᱨᱩᱣᱟᱹᱲᱤᱧ ᱵᱮᱱ, ᱪᱮᱫᱟᱜ? ᱟᱪᱪᱷᱟ, ᱴᱷᱤᱠ ᱜᱮᱭᱟ, ᱤᱧᱟᱹᱜ ᱩᱛᱛᱚᱨ ᱟᱸᱡᱚᱢ ᱵᱮᱱ᱾ ᱠᱤᱪᱷᱩᱴᱟ ᱵᱟᱵᱟ ᱤᱥᱥᱚᱨᱮ ᱮᱢ ᱠᱟᱜ ᱵᱚᱱᱟ, ᱩᱱᱠᱩ ᱡᱚᱢ ᱞᱟᱹᱜᱤᱫ, ᱦᱮᱸ, ᱟᱵᱚ ᱜᱚᱲᱚ ᱞᱟᱹᱜᱤᱫ, ᱟᱨ ᱠᱚ ᱪᱮᱬᱮ ᱠᱚ ᱤᱭᱟᱹ ᱞᱟᱹᱜᱤᱫ, ᱡᱚᱢ ᱞᱟᱹᱜᱤᱫ, ᱟᱨ ᱠᱤᱪᱷᱩᱴᱟ ᱮᱢ ᱠᱟᱜ ᱵᱚᱱᱟ ᱩᱱᱠᱩ, ᱠᱤᱪᱷᱩᱴᱟ ᱮᱢ ᱠᱟᱜ ᱵᱚᱱᱟ ᱩᱱᱠᱩ ᱵᱚᱱ ᱡᱚᱢᱮᱫ ᱠᱚᱣᱟ, ᱟᱨ ᱠᱤᱪᱷᱩᱴᱟ ᱢᱮᱱᱟᱜ, ᱩᱱᱠᱩ ᱴᱷᱮᱱ ᱜᱚᱲᱚ ᱵᱚᱱ ᱧᱟᱢ ᱮᱫᱟ, ᱦᱮᱸ᱾